ᱫᱚ᱾ ᱮᱭ ᱛᱚ ᱥᱟᱹᱨᱤᱜᱮ ᱜᱚᱜᱚ ᱛᱮᱠᱚ ᱥᱮᱛᱟᱜ ᱨᱮ ᱟᱫᱚ ᱵᱮᱨᱮᱫ ᱟᱠᱟᱱ ᱥᱮ ᱢᱟᱹᱰᱳᱞᱤ, ᱟᱨ ᱧᱩᱦᱩᱢ ᱛᱚᱨᱟ ᱨᱮ ᱯᱨᱚᱫᱤᱯ ᱫᱷᱩᱯ ᱫᱷᱩᱱᱟᱹ ᱟᱛᱮ ᱥᱩᱧᱡᱟᱹᱞᱤ᱾ ᱱᱚᱣᱟ ᱫᱚ ᱫᱤᱱ ᱦᱤᱞᱳᱜ ᱜᱮᱵᱚᱱ ᱠᱟᱹᱢᱤᱭᱮᱫᱟ᱾ ᱟᱫᱚ ᱱᱮᱛᱟᱨ ᱢᱟ ᱢᱤᱫ ᱜᱚᱜᱚ ᱛᱮᱠᱚ ᱢᱟ ᱥᱮᱛᱟᱜ ᱨᱮ ᱢᱟᱹᱰᱳᱞᱤ ᱦᱚᱸ ᱵᱟᱠᱚ ᱵᱮᱨᱮᱫᱟ᱾ ᱟᱨᱚ ᱢᱚᱡᱽ ᱜᱮ ᱥᱮᱛᱟᱜ ᱥᱮᱛᱟᱜ ᱢᱟ ᱟᱨᱚ ᱵᱚᱨᱚᱝ ᱚᱱᱟ 100 ᱴᱟᱠᱟ ᱚᱱᱟ ᱪᱟᱫᱚᱨ ᱧᱟᱢ ᱟᱠᱟᱱ, ᱚᱱᱟ ᱛᱮᱠᱚ ᱩᱭᱩ ᱯᱚᱴᱚᱢ ᱡᱩᱛ ᱮᱱ ᱜᱮ᱾ ᱟᱨ ᱥᱮᱛᱟᱜ ᱥᱮᱛᱟᱜ ᱡᱩᱫᱤᱢ ᱡᱟᱹᱯᱤᱫ ᱨᱩᱣᱟᱹᱲᱟ, ᱮᱠᱫᱚᱢ ᱪᱟᱸᱫᱚ ᱵᱟᱭ ᱨᱟᱠᱟᱵ ᱞᱮᱱᱠᱷᱟᱱ ᱟᱫᱚ ᱵᱟᱢ ᱫᱤᱥᱟᱹᱭᱟ᱾ ᱡᱚᱠᱷᱚᱱᱮ ᱚᱴᱟᱝ ᱜᱮ, ᱩᱱ ᱫᱚ ᱧᱮᱞᱟ, ᱳ ᱵᱟᱵᱟ, ᱦᱟᱹᱱᱤ ᱢᱤᱫ ᱛᱟᱞᱮ ᱫᱟᱨᱮ ᱪᱟᱸᱫᱚ ᱢᱟᱭ ᱨᱟᱠᱟᱵ ᱟᱠᱟᱱ᱾ ᱪᱷᱤ, ᱞᱟᱡᱟ ᱯᱟᱲᱟ, ᱱᱤᱛᱚᱜ ᱤᱧ ᱢᱟᱹᱰᱳᱞᱤᱭᱟ, ᱵᱟᱠᱚ ᱢᱮᱱᱟ, ᱯᱷᱟᱱᱱᱟ ᱵᱟᱹᱦᱩ ᱢᱟ ᱪᱟᱸᱫᱚ ᱨᱟᱠᱟᱵ ᱠᱟᱛᱮ ᱮᱢ ᱢᱟᱹᱰᱳᱞᱤ, ᱵᱟᱠᱷᱟᱡ ᱵᱟᱹᱧ ᱢᱟᱹᱰᱳᱞᱤᱭᱟ᱾ ᱛᱟᱦᱚᱞᱮ ᱮᱱ ᱦᱤᱞᱳᱜ ᱫᱚ ᱩᱱᱤ ᱜᱚᱜᱚ ᱴᱷᱮᱱ ᱠᱷᱚᱱ ᱫᱚᱭ ᱮᱲᱮᱭᱮᱱ ᱜᱮ᱾ ᱚᱱᱟᱛᱮ ᱫᱤᱱ ᱦᱤᱞᱳᱜ ᱜᱮ ᱡᱚᱛᱚ ᱜᱚᱜᱚ ᱛᱟᱠᱚ ᱜᱮ ᱥᱮᱛᱟᱜ ᱨᱮ ᱢᱟᱹᱰᱳᱞᱤ ᱟᱨ ᱧᱩᱦᱩᱢ ᱛᱚᱨᱟ ᱨᱮᱫᱚ ᱥᱩᱧᱡᱟᱹᱞᱤ᱾ ᱚᱱᱟ ᱢᱮᱱ ᱠᱮᱫᱛᱮ ᱩᱱᱠᱤᱱ ᱦᱚᱸ ᱮᱠᱫᱚᱢ ᱠᱟᱸᱥᱟ ᱠᱚᱨᱛᱟᱞ ᱞᱮᱠᱟ ᱡᱷᱟᱠ ᱡᱷᱟᱠ ᱠᱤᱱ ᱨᱟᱠᱟᱵ ᱮᱱᱟ᱾ ᱚᱱᱟᱛᱮ ᱩᱱ ᱚᱠᱛᱚ ᱨᱮᱫᱚ ᱠᱟᱛᱷᱟ ᱱᱚᱝᱠᱟ ᱠᱚ ᱥᱮᱨᱮᱧ ᱞᱮᱫᱟ᱾ ᱯᱩᱨᱵᱮ ᱨᱮᱠᱤᱱ ᱨᱟᱠᱟᱵ ᱞᱮᱱᱟ ᱠᱟᱸᱥᱟ ᱪᱟᱸᱫᱚ ᱯᱤᱛᱚᱞ ᱪᱟᱸᱫᱚ, ᱯᱩᱨᱵᱮ ᱨᱮᱠᱤᱱ ᱨᱟᱠᱟᱵ ᱞᱮᱱᱟ ᱠᱟᱸᱥᱟ ᱪᱟᱸᱫᱚ ᱯᱤᱛᱚᱞ ᱪᱟᱸᱫᱚ᱾ ᱫᱤᱥᱚᱢ ᱫᱚᱠᱤᱱ ᱵᱟᱧᱪᱟᱣ, ᱯᱚᱪᱷᱤᱢ ᱨᱮᱠᱤᱱ ᱟᱬᱜᱚ ᱦᱟᱹᱥᱩᱨᱚᱜ᱾ ᱫᱤᱥᱚᱢ ᱫᱚᱠᱤᱱ ᱵᱟᱧᱪᱟᱣ, ᱯᱚᱪᱷᱤᱢ ᱨᱮᱠᱤᱱ ᱟᱬᱜᱚ ᱮᱭ ᱛᱚ, ᱟᱫᱚ ᱚᱱᱠᱟ ᱢᱟᱨᱥᱟᱞ ᱮᱱ ᱠᱷᱟᱱ ᱩᱱᱠᱤᱱ ᱦᱟᱸᱥ ᱦᱟᱸᱥᱤᱞ ᱪᱮᱬᱮ ᱦᱚᱸ ᱟᱫᱚ ᱢᱚᱡᱽ ᱜᱮᱠᱤᱱ ᱵᱮᱸᱜᱮᱫ ᱪᱮᱴᱷᱟᱭᱮᱱᱟ᱾ ᱩᱱᱫᱤᱱ ᱫᱚ ᱮᱱᱛᱮ ᱫᱟᱭᱟ ᱜᱮ ᱠᱟᱬᱟ ᱦᱚᱲ ᱞᱮᱠᱟ ᱠᱤᱱ ᱛᱟᱦᱮᱸ ᱠᱟᱱᱟ᱾ ᱟᱫᱚ ᱢᱚᱡᱽ ᱜᱮ ᱢᱟᱨᱥᱟᱞ ᱮᱱ ᱠᱷᱟᱱ ᱟᱹᱰᱤ ᱱᱟᱯᱟᱭ ᱟᱨ ᱨᱟᱣᱟᱞ ᱜᱮᱠᱤᱱ ᱵᱩᱡᱷᱟᱹᱣ ᱠᱮᱫᱟ᱾ ᱮᱭ ᱛᱚ ᱫᱤᱱ ᱫᱤᱱ ᱛᱮ ᱞᱟᱹᱴᱩ ᱠᱤᱱ ᱦᱟᱨᱟ ᱪᱟᱞᱟᱜ ᱠᱟᱱᱟ ᱠᱤᱱ᱾ ᱠᱟᱨᱟᱢ ᱰᱟᱹᱨ ᱦᱚᱸ ᱢᱟᱸᱰᱮᱨ ᱪᱟᱞᱟᱜ ᱠᱟᱱᱟ, ᱥᱤᱨᱚᱢ ᱫᱟᱹᱫᱷᱤ ᱦᱚᱸ ᱫᱟᱞᱠᱟᱣ ᱪᱟᱞᱟᱜ ᱠᱟᱱᱟ, ᱦᱟᱸᱥ ᱦᱟᱸᱥᱤᱞ ᱪᱮᱬᱮ ᱦᱚᱸᱠᱤᱱ ᱞᱟᱹᱴᱩ ᱤᱫᱤᱭᱮᱱᱟ᱾ ᱮᱭ ᱛᱚ ᱫᱤᱱ ᱫᱤᱱ ᱛᱮᱠᱤᱱ ᱦᱟᱨᱟ ᱞᱟᱹᱴᱩ ᱡᱩᱣᱟᱹᱱ ᱮᱱᱟ, ᱞᱟᱹᱴᱩ ᱩᱢᱮᱨ ᱠᱤᱱ ᱟᱹᱜᱩ ᱠᱮᱫᱟ᱾ ᱞᱟᱹᱴᱩ ᱩᱢᱮᱨ ᱠᱤᱱ ᱟᱹᱜᱩ ᱠᱮᱫ ᱛᱮ ᱠᱟᱛᱷᱟᱭ ᱢᱤᱫ ᱫᱤᱱ ᱫᱚ ᱢᱟᱨᱟᱝ ᱵᱩᱨᱩᱭ ᱧᱮᱞᱮᱫ ᱠᱤᱱ, ᱚᱱᱟ ᱦᱟᱲᱟᱢ ᱦᱟᱲᱟᱢ ᱯᱟᱞᱚᱣᱟᱜ ᱥᱟᱠᱟᱢ ᱠᱚ ᱜᱮᱨ ᱟᱹᱜᱩ ᱠᱟᱛᱮ, ᱯᱮᱴᱮᱡ ᱠᱟᱪᱟ ᱠᱩᱪᱟᱹ ᱠᱟᱛᱮ, ᱥᱤᱨᱚᱢ ᱫᱟᱹᱫᱷᱤ ᱨᱮ ᱛᱩᱠᱟᱹ ᱠᱤᱱ ᱵᱮᱱᱟᱣ ᱮᱫᱟ᱾ ᱮᱭ ᱛᱚ ᱱᱚᱣᱟ ᱠᱷᱚᱵᱚᱨ ᱦᱚᱸ ᱢᱟᱨᱟᱝ ᱵᱩᱨᱩ ᱫᱚ ᱥᱚᱨᱚᱜᱽᱯᱩᱨᱤ ᱪᱟᱞᱟᱣ ᱠᱟᱛᱮ ᱞᱟᱹᱭ ᱠᱮᱫᱟ ᱡᱮ ᱦᱟᱸᱥ ᱦᱟᱸᱥᱤᱞ ᱪᱮᱬᱮ ᱥᱤᱨᱚᱢ ᱫᱟᱹᱫᱷᱤ ᱨᱮ ᱛᱩᱠᱟᱹ ᱠᱤᱱ ᱵᱮᱱᱟᱣ ᱮᱫᱟ᱾ ᱢᱟᱨᱟᱝ ᱵᱩᱨᱩ ᱚᱥᱴᱚ ᱯᱨᱚᱦᱚᱨ ᱨᱮ ᱦᱤᱨᱤ ᱦᱤᱯᱤᱨᱤ ᱠᱤᱱ ᱜᱮᱭᱟ᱾ ᱮᱭ ᱛᱚ ᱵᱮᱱᱟᱣ ᱠᱮᱫᱟ ᱠᱤᱱ ᱟᱹᱰᱤ ᱱᱟᱯᱟᱭ, ᱮᱠᱫᱚᱢ ᱫᱟᱹᱣᱲᱟᱹ ᱞᱮᱠᱟᱱ ᱛᱩᱠᱟᱹ᱾ ᱫᱟᱹᱣᱲᱟᱹ ᱞᱮᱠᱟᱱ ᱛᱩᱠᱟᱹ ᱵᱟᱠᱷᱟᱱ ᱪᱤᱠᱟᱹ ᱛᱮᱠᱤᱱ ᱥᱟᱦᱚᱵᱟ ᱩᱱᱟᱹᱜ ᱞᱟᱹᱴᱩ ᱞᱟᱹᱴᱩ ᱪᱮᱬᱮ? ᱮᱭ ᱛᱚ ᱢᱟᱨᱟᱝ ᱵᱩᱨᱩᱭ ᱦᱤᱨᱤ ᱦᱤᱯᱤᱨᱤ ᱠᱤᱱ ᱜᱮᱭᱟ᱾ ᱫᱤᱱ ᱫᱤᱱ ᱛᱮ ᱢᱤᱫ ᱫᱤᱱ ᱫᱚ ᱦᱮᱡ ᱠᱟᱛᱮ ᱧᱮᱞᱮ ᱦᱟᱹᱥᱤᱞ ᱫᱚ ᱵᱤᱞᱤ, ᱱᱚᱣᱟ ᱵᱤᱞᱤ ᱨᱮ ᱛᱩᱠᱟᱹ ᱨᱮ ᱵᱤᱞᱤ, ᱪᱮᱫ ᱦᱟᱸᱜ? ᱩᱱᱤ ᱦᱟᱥᱤᱞ ᱫᱚ ᱛᱩᱠᱟᱹ ᱨᱮ ᱵᱤᱞᱤ ᱟᱠᱟᱫᱟ, ᱤᱧ ᱫᱚ ᱵᱤᱞᱤ ᱨᱮ ᱛᱩᱠᱟᱹ ᱟᱠᱟᱫᱟ᱾ ᱩᱞᱴᱟᱹ ᱯᱟᱞᱴᱟᱜ ᱠᱟᱱᱟ᱾ ᱚᱱᱠᱟ ᱜᱮ ᱯᱩᱪᱩᱡᱚᱜ ᱜᱮᱭᱟ ᱢᱤᱫ ᱵᱟᱨ ᱠᱟᱛᱷᱟ ᱫᱚ ᱥᱟᱹᱨᱤ ᱜᱮ ᱢᱮᱱ ᱢᱮᱱ ᱛᱮ᱾ ᱟᱫᱚ ᱮᱱᱛᱚ ᱫᱚᱥᱟᱨ ᱦᱤᱞᱳᱜ ᱮ ᱧᱮᱞᱮᱫ ᱫᱚ ᱟᱨᱦᱚᱸ ᱢᱤᱫᱴᱮᱱᱮ ᱵᱤᱞᱤ ᱠᱮᱫᱟ, ᱛᱮᱥᱟᱨ ᱦᱤᱞᱳᱜ ᱮ ᱧᱮᱞᱮᱫ ᱫᱚ ᱟᱨᱦᱚᱸ ᱢᱤᱫᱴᱮᱱᱮ ᱵᱤᱞᱤ ᱠᱮᱫᱟ᱾ ᱮᱱᱛᱚ ᱯᱮ ᱫᱤᱱ ᱛᱮ ᱯᱮᱭᱟᱭ ᱵᱤᱞᱤ ᱠᱮᱫᱟ, ᱵᱚᱞᱮ ᱢᱤᱫ ᱫᱤᱱ ᱛᱮᱫᱚ ᱵᱟᱝ᱾ ᱟᱫᱚ ᱢᱮᱱᱫᱟᱭ, ᱥᱚᱨᱚᱜᱽᱯᱩᱨᱤ ᱨᱮ ᱦᱟᱸᱜ ᱠᱚ ᱢᱤᱛᱟᱹᱧᱟ, ᱵᱟᱝ ᱫᱚ ᱥᱟᱹᱨᱤᱢ ᱦᱤᱨᱤᱭᱮ, ᱵᱟᱝ ᱫᱚ ᱱᱟᱥᱮᱢ ᱦᱤᱨᱤᱭᱮ᱾ ᱚᱱᱟ ᱦᱚᱛᱮᱡ ᱛᱮ ᱢᱤᱫᱴᱮᱱ ᱵᱤᱞᱤ ᱫᱚᱭ ᱥᱟᱵ ᱠᱮᱫᱟ ᱟᱨ ᱥᱚᱨᱚᱜᱽᱯᱩᱨᱤ ᱤᱫᱤ ᱠᱮᱫᱟ ᱩᱫᱩᱜ᱾ ᱢᱮᱱᱫᱟᱭ, ᱦᱟᱸᱜᱼᱟᱭ ᱵᱟᱠᱷᱟᱡ ᱧᱮᱞ ᱯᱮ, ᱵᱟᱠᱷᱟᱡ ᱯᱮ ᱢᱮᱱᱟ ᱵᱟᱢ ᱦᱤᱨᱤᱭᱮᱫᱟ᱾ ᱚᱱᱟ ᱵᱤᱞᱤ ᱧᱮᱞ ᱠᱟᱛᱮ ᱴᱷᱟᱹᱠᱩᱨ ᱵᱟᱵᱟᱭ ᱢᱮᱱ ᱜᱚᱫ ᱠᱮᱫᱟ, ᱤᱥ, ᱪᱮᱫᱟᱜ ᱮᱢ ᱟᱹᱜᱩ ᱠᱮᱫᱟ ᱢᱟᱨᱟᱝ ᱵᱩᱨᱩ? ᱩᱱᱟᱹᱜ ᱥᱟᱺᱜᱤᱧ ᱮᱢ ᱥᱟᱵ ᱟᱹᱜᱩ ᱠᱮᱫ ᱫᱚ, ᱱᱚᱣᱟ ᱵᱤᱞᱤ ᱫᱚ ᱛᱚᱵᱮ ᱵᱟᱝ ᱦᱚᱯᱚᱱᱚᱜᱼᱟ᱾ ᱱᱚᱣᱟ ᱵᱤᱞᱤ ᱫᱚ ᱛᱚᱵᱮ ᱟᱢ ᱜᱮ ᱛᱤᱨᱤᱞ ᱥᱟᱠᱟᱢ ᱨᱮ ᱨᱟᱯᱟᱜ ᱠᱟᱛᱮ ᱡᱚᱢ ᱠᱟᱜ ᱢᱮ᱾ ᱚᱱᱟᱛᱮ ᱠᱟᱛᱷᱟᱭ ᱱᱮᱛᱟᱨ ᱦᱚᱸ ᱯᱩᱭᱞᱟᱹ ᱠᱟᱞᱚᱴ ᱮᱸᱜᱟᱣᱟᱜ ᱯᱩᱭᱞᱟᱹ ᱵᱤᱞᱤ ᱛᱤᱨᱤᱞ ᱥᱟᱠᱟᱢ ᱨᱮ ᱨᱟᱯᱟᱜ ᱠᱟᱛᱮ ᱠᱚ ᱡᱚᱢ ᱜᱮᱭᱟ᱾ ᱮᱸᱰᱮᱠᱷᱟᱱ ᱫᱚ ᱢᱮᱱᱟᱠᱚ, ᱩᱱᱠᱩ ᱮᱸᱜᱟ ᱫᱚ ᱟᱹᱰᱤ ᱠᱚ ᱛᱟᱹᱥᱤᱞᱚᱜᱼᱟ, ᱟᱹᱰᱤ ᱠᱚ ᱨᱟᱹᱜᱤ ᱫᱟᱨᱚᱜᱼᱟ, ᱵᱚᱞᱮ ᱜᱤᱫᱤ ᱠᱚ ᱠᱩᱲᱤᱫ ᱠᱚᱴᱷᱮᱱ ᱦᱚᱯᱚᱱ ᱠᱚ ᱵᱟᱧᱪᱟᱣ ᱫᱟᱲᱮᱭᱟᱠᱚᱣᱟ᱾ ᱟᱫᱚ ᱛᱟᱦᱞᱮ ᱵᱟᱨᱭᱟ ᱵᱤᱞᱤ ᱥᱟᱨᱮᱡ ᱮᱱᱟ᱾ ᱟᱫᱚ ᱥᱚᱨᱚᱜᱽᱯᱩᱨᱤ ᱨᱮᱱ ᱵᱚᱸᱜᱟ ᱵᱩᱨᱩ ᱠᱚ ᱢᱮᱱ ᱮᱫᱟ, ᱛᱚᱵᱮ ᱟᱵᱚ ᱦᱚᱸᱵᱚᱱ ᱧᱮᱞ ᱟᱹᱜᱩᱭ ᱥᱮ, ᱵᱟᱝ ᱫᱚ ᱥᱟᱹᱨᱤ, ᱵᱟᱝ ᱫᱚ ᱱᱟᱥᱮ᱾ ᱟᱫᱚ ᱩᱱᱠᱩ ᱦᱚᱸ ᱚᱱᱟ ᱟᱭᱱᱤ ᱫᱩᱣᱟᱹᱨ ᱵᱟᱭᱱᱤ ᱫᱩᱣᱟᱹᱨ ᱛᱚᱲᱮ ᱥᱩᱛᱟᱹᱢ ᱦᱚᱨᱛᱮ ᱧᱮᱧᱮᱞ ᱠᱚ ᱦᱮᱡ ᱮᱱᱟ᱾ ᱦᱮᱡ ᱠᱟᱛᱮ ᱠᱚ ᱧᱮᱞᱮᱫ ᱫᱚ ᱵᱟᱝ ᱥᱟᱹᱨᱤ ᱜᱮ ᱵᱟᱨᱭᱟ ᱵᱤᱞᱤ ᱫᱚ ᱢᱮᱱᱟᱜᱼᱟ᱾ ᱟᱫᱚ ᱠᱚ ᱧᱮᱞ ᱮᱫᱟ, ᱠᱚᱭᱚᱜ ᱵᱟᱲᱟᱭ ᱫᱟᱠᱚ, ᱢᱮᱱ ᱫᱟᱠᱚ, ᱢᱤᱫᱴᱮᱱ ᱵᱤᱞᱤ ᱫᱚ ᱛᱷᱚᱲᱟ ᱫᱚ ᱡᱷᱟᱹᱞ ᱧᱚᱜ ᱜᱮᱭᱟ, ᱦᱚᱸᱜᱼᱚ ᱱᱚᱣᱟ ᱛᱩᱢᱫᱟᱹᱜ ᱞᱮᱠᱟ᱾ ᱟᱨᱦᱚᱸ ᱠᱚ ᱧᱮᱞᱮᱫ ᱱᱚᱣᱟᱴᱟᱜ ᱵᱤᱞᱤ ᱫᱚ ᱛᱷᱚᱲᱟ ᱜᱳᱞ ᱜᱮᱭᱟ, ᱱᱚᱣᱟ ᱴᱟᱢᱟᱠ ᱞᱮᱠᱟ᱾ ᱟᱫᱚ ᱠᱚ ᱱᱚᱝᱠᱟ ᱠᱚ ᱧᱮᱞ ᱵᱟᱲᱟ ᱠᱮᱫᱟ, ᱦᱮᱸ ᱜᱮᱪᱚ᱾ ᱟᱨ ᱥᱟᱹᱨᱤ ᱚᱱᱠᱟ ᱠᱚ ᱵᱤᱞᱤ ᱜᱮᱭᱟ, ᱛᱷᱚᱲᱟ ᱫᱚ ᱡᱷᱟᱹᱞ ᱧᱚᱜ ᱟᱨ ᱛᱷᱚᱲᱟ ᱫᱚ ᱜᱳᱞ ᱧᱚᱜ᱾ ᱟᱨ ᱜᱚᱜᱚ ᱦᱚᱲ ᱫᱚ ᱡᱷᱟᱹᱞᱟᱜ ᱵᱤᱞᱤ ᱫᱚ ᱵᱟᱢ ᱢᱟᱢᱞᱮ ᱠᱟᱜᱼᱟ? ᱫᱚ ᱪᱤᱞᱤ ᱦᱟᱸᱜ ᱠᱚ ᱡᱟᱱᱟᱢᱚᱜ, ᱵᱟᱠᱷᱟᱡ ᱵᱟᱵᱟ ᱦᱚᱲ ᱠᱚ ᱠᱩᱲᱤᱭᱟᱹ ᱪᱟᱵᱟᱜᱼᱟ᱾ ᱮᱭ ᱛᱚ ᱱᱚᱝᱠᱟ ᱦᱤᱨᱤ ᱵᱟᱲᱟ ᱠᱟᱛᱮ ᱥᱚᱨᱚᱜᱽᱯᱩᱨᱤ ᱟᱨᱦᱚᱸ ᱠᱚ ᱨᱩᱣᱟᱹᱲ ᱪᱟᱞᱟᱣ ᱮᱱᱟ᱾ ᱢᱟᱨᱟᱝ ᱵᱩᱨᱩ ᱫᱚᱭ ᱦᱤᱨᱤ ᱜᱮᱭᱟ, ᱚᱱᱠᱟ ᱨᱮᱸᱜᱮᱡ ᱞᱟᱭ ᱠᱷᱟᱱ ᱫᱟᱜ ᱫᱟᱠᱟ ᱡᱚᱢ ᱦᱚᱸ ᱪᱟᱞᱟᱜ ᱜᱮᱭᱟ᱾ ᱮᱭ ᱛᱚ ᱠᱟᱛᱷᱟᱭ, ᱫᱤᱱ ᱫᱤᱱ ᱛᱮ ᱢᱤᱫ ᱫᱤᱱ ᱫᱚ ᱦᱮᱡ ᱠᱟᱛᱮ ᱟᱨᱦᱚᱸ ᱧᱮᱞᱮᱫ ᱫᱚᱭ ᱢᱤᱫᱴᱮᱱ ᱵᱤᱞᱤ ᱫᱚ ᱵᱟᱹᱱᱩᱜᱼᱟ᱾ ᱮᱭ ᱛᱚ ᱜᱚᱴᱟᱭ ᱠᱚᱭᱚᱜ ᱵᱟᱲᱟ ᱠᱮᱫᱟ, ᱫᱚᱢᱮ ᱵᱷᱟᱵᱽᱱᱟᱭᱮᱱᱟ, ᱢᱮᱱᱫᱟᱭ, "ᱛᱟᱦᱚᱞᱮ ᱚᱠᱚᱭᱮ ᱮᱲᱮ ᱠᱤᱫᱤᱧᱟ? ᱤᱧ ᱛᱚ ᱚᱥᱴᱚ ᱯᱨᱚᱦᱚᱨᱤᱧ ᱦᱤᱨᱤᱭᱮᱫᱟ, ᱥᱚᱨᱚᱜᱽᱯᱩᱨᱤ ᱨᱮᱱ ᱵᱚᱸᱜᱟ ᱵᱩᱨᱩ ᱛᱚᱠᱚ ᱨᱩᱦᱮᱫᱤᱧᱟ᱾" ᱜᱚᱴᱟ ᱠᱚᱭᱚᱜ ᱵᱟᱲᱟ ᱠᱟᱛᱮ ᱧᱮᱞᱮ ᱠᱟᱱ ᱫᱚᱭ ᱢᱤᱫᱴᱮᱱ ᱡᱟᱢᱵᱽᱲᱩ ᱫᱚᱢᱮ ᱡᱳᱨᱮ ᱫᱟᱹᱲ ᱮᱫᱟ᱾ ᱩᱱᱨᱮ ᱢᱟᱨᱟᱝ ᱵᱩᱨᱩ ᱢᱚᱱᱮ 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 ᱠᱮᱫᱟ, ᱴᱷᱤᱠ ᱛᱟᱦᱚᱞᱮ ᱩᱱᱤ ᱜᱮ ᱵᱤᱞᱤ ᱫᱚᱭ ᱠᱩᱢᱵᱽᱲᱩ ᱟᱠᱟᱫᱟ᱾ ᱛᱟᱪᱷᱟᱲᱟ ᱩᱱᱟᱹᱜ ᱨᱮᱥ ᱪᱮᱫᱟᱜ ᱮ ᱫᱟᱹᱲᱟ? ᱮᱢᱚᱱ ᱨᱮᱥ ᱮ ᱫᱟᱹᱲ ᱮᱫᱟ, ᱮᱠᱫᱚᱢ ᱨᱟᱡᱽᱫᱷᱟᱱᱤ ᱮᱠᱥᱯᱨᱮᱥ ᱞᱮᱠᱟ ᱡᱷᱚᱯ ᱡᱷᱚᱯ᱾ ᱩᱱᱨᱮ ᱩᱱᱤ ᱞᱟᱜᱟ ᱥᱟᱵ ᱠᱟᱛᱮ ᱢᱮᱛᱟᱭ ᱠᱟᱱᱟ, "ᱟᱢ ᱵᱤᱞᱤᱢ ᱠᱩᱢᱵᱽᱲᱩ ᱟᱠᱟᱫᱟ?" ᱟᱫᱚ ᱢᱮᱱᱫᱟ, "ᱤᱧ ᱫᱚᱧ ᱵᱟᱝ ᱠᱟᱱᱟ᱾" ᱟᱨ ᱠᱩᱢᱵᱽᱲᱩ ᱦᱚᱲ ᱫᱚ ᱵᱟᱝ ᱜᱮᱠᱚ ᱞᱟᱹᱭᱟ᱾ ᱛᱤᱥ ᱜᱮ ᱦᱮᱸ ᱫᱚ ᱵᱟᱠᱚ ᱦᱮᱸᱭᱟ, ᱥᱚᱡᱷᱮ ᱵᱚᱦᱚᱜ ᱜᱮ ᱦᱩᱛᱢᱟᱹᱭᱮᱫᱟ᱾ ᱩᱱᱨᱮ ᱢᱮᱛᱟᱭ ᱠᱟᱱᱟᱭ, "ᱟᱢ ᱠᱟᱱ ᱜᱮᱭᱟᱢ?" ᱟᱫᱚᱭ ᱢᱮᱱᱫᱟ, "ᱵᱟᱝ ᱠᱟᱹᱱᱟᱹᱧ᱾" ᱟᱨ ᱧᱮᱞᱮᱫ ᱞᱟᱡ ᱨᱮ ᱰᱚᱵ ᱰᱚᱵᱚᱜ ᱩᱴᱠᱩᱭ ᱜᱮ᱾ ᱚᱠᱟᱢ ᱪᱟᱞᱟᱜ? ᱢᱮᱱᱫᱟᱭ, "ᱟᱢ ᱠᱟᱱ ᱜᱮᱭᱟᱢ, ᱞᱟᱹᱭ ᱠᱷᱟᱱ ᱞᱟᱹᱭ ᱜᱚᱫ ᱢᱮ᱾" ᱢᱮᱱᱫᱟᱭ, "ᱵᱟᱝ ᱠᱟᱹᱱᱟᱹᱧ᱾" ᱮᱢᱚᱱ ᱨᱟᱹᱜᱤ ᱛᱮ ᱵᱚᱦᱚᱜ ᱨᱮ ᱛᱷᱟᱯᱟ ᱞᱮᱫᱮᱭᱟ, ᱮᱠᱫᱚᱢ ᱢᱤᱫ ᱛᱷᱟᱯᱟ ᱨᱮ ᱚᱱᱟ ᱵᱚᱦᱚᱜ ᱨᱮᱱᱟᱜ ᱫᱟᱹᱲᱦᱤ ᱛᱮᱫ ᱫᱚᱭ ᱛᱷᱟᱯᱟ ᱧᱩᱨᱩ ᱜᱚᱫ ᱠᱟᱜ ᱛᱟᱭᱟ᱾ ᱚᱱᱟᱛᱮ ᱠᱟᱛᱷᱟᱭ, ᱡᱟᱢᱵᱽᱲᱩ ᱫᱚ ᱵᱟᱠᱚ ᱥᱟᱨᱚᱜᱼᱟ᱾ ᱚᱱᱟ ᱯᱷᱮᱱᱟ ᱛᱮᱫ ᱫᱚᱭ ᱫᱟᱞ ᱧᱩᱨᱩ ᱠᱟᱜ ᱛᱟᱭᱟ᱾ ᱟᱫᱚ ᱧᱮᱞᱮ ᱠᱟᱱᱟ ᱢᱟᱨᱟᱝ ᱵᱩᱨᱩ ᱡᱟᱢᱵᱽᱲᱩ ᱜᱮ ᱡᱚᱢ ᱟᱠᱟᱫᱟ, ᱢᱟᱨᱟᱝ ᱠᱚ ᱰᱚᱵ ᱰᱚᱵᱚ ᱟᱠᱟᱱ ᱛᱟᱭᱟ ᱞᱟᱡ ᱨᱮ᱾ ᱟᱫᱚ ᱪᱮᱫ ᱮ ᱪᱤᱠᱟᱹᱭᱟ? ᱚᱱᱟ ᱪᱟᱹᱨᱠᱤ ᱞᱟᱝ ᱥᱮᱫ ᱠᱷᱚᱱ ᱫᱚ ᱡᱟᱸᱜᱟ ᱛᱮᱫᱚᱭ ᱞᱮᱵᱮᱫ ᱤᱫᱤᱭᱮᱫᱟ᱾ ᱚᱱᱟ ᱜᱳᱞ ᱜᱮᱛᱮ ᱥᱚᱨᱟᱣ ᱪᱟᱞᱟᱜ ᱠᱟᱱᱟ, ᱚᱱᱟ ᱦᱚᱸ ᱯᱟᱸᱪ ᱯᱟᱸᱪ ᱞᱟᱦᱟ ᱪᱟᱞᱟᱜ ᱠᱟᱱᱟ᱾ ᱮᱭ ᱛᱚ ᱞᱟᱦᱟ ᱞᱟᱦᱟᱛᱮ ᱥᱚᱨᱟᱣ ᱥᱚᱨᱟᱣ ᱛᱮ ᱦᱚᱴᱚᱜ ᱫᱚ ᱛᱷᱚᱲᱟ ᱱᱟᱱᱦᱟ ᱜᱮᱛᱮ ᱚᱸᱰᱮ ᱫᱚ ᱰᱷᱟᱝ ᱮᱱᱟ᱾ ᱚᱸᱰᱮ ᱫᱚ ᱠᱟᱛᱷᱟᱭ ᱛᱤ ᱛᱮ ᱦᱚᱫ ᱜᱚᱫ ᱠᱟᱫᱮᱭᱟ, ᱥᱟᱹᱨᱤᱜᱮ ᱡᱟᱢᱵᱽᱲᱩ ᱚᱜ ᱢᱮᱱᱛᱮ ᱩᱞᱟᱹ ᱦᱚᱪᱚ ᱠᱮᱫᱮᱭᱟ᱾ ᱩᱱᱨᱮ ᱢᱟᱨᱟᱝ ᱵᱩᱨᱩ ᱡᱟᱢᱲᱩ ᱨᱟᱹᱜᱤ ᱛᱮ ᱱᱚᱝᱠᱟᱭ ᱢᱮᱛᱟᱭ ᱠᱟᱱᱟ, ᱟᱢ ᱤᱧ ᱚᱥᱴᱚ ᱯᱨᱚᱦᱚᱨ ᱦᱤᱨᱤ ᱦᱤᱯᱤᱨᱤ ᱠᱟᱛᱮᱢ ᱯᱷᱟᱹᱠᱤ ᱞᱤᱫᱤᱧᱟ᱾ ᱱᱚᱣᱟ ᱵᱤᱞᱤ ᱠᱷᱚᱱ ᱡᱟᱦᱟᱱ ᱠᱚᱜᱮ ᱠᱚ ᱡᱟᱱᱟᱢᱚᱜ, ᱦᱟᱨᱛᱟ ᱛᱮᱫ ᱫᱚᱠᱚ ᱪᱷᱟᱞᱚᱴ ᱠᱟᱛᱟᱢᱟ, ᱟᱨ ᱡᱟᱝ ᱛᱮᱫ ᱫᱚᱠᱚ ᱠᱚᱴᱮᱡ ᱵᱷᱮᱜᱟᱨ ᱛᱟᱢᱟ, ᱟᱨ ᱡᱟᱝ ᱟᱨ ᱡᱤᱞ ᱛᱮᱫ ᱵᱷᱮᱜᱟᱨ ᱠᱟᱛᱮ, ᱚᱱᱟ ᱡᱤᱞ ᱛᱮᱫ ᱫᱚ ᱞᱟᱫ ᱠᱟᱛᱮ, ᱨᱟᱯᱟᱜ ᱠᱟᱛᱮ, ᱵᱷᱟᱹᱡᱤ ᱠᱟᱛᱮ, ᱛᱤᱠᱤ ᱠᱟᱛᱮ, ᱵᱤᱱᱟᱹ ᱵᱩᱞᱩᱝ ᱥᱟᱥᱟᱝ ᱠᱟᱛᱮ ᱨᱮᱦᱚᱸ ᱠᱚ ᱡᱚᱢ ᱢᱮᱜᱮᱭᱟ᱾ ᱚᱱᱟᱛᱮ ᱠᱟᱛᱷᱟᱭ ᱡᱟᱢᱲᱩ ᱫᱚᱵᱚᱱ ᱡᱚᱢ ᱠᱚᱜᱮᱭᱟ᱾ ᱟᱫᱚ ᱩᱱ ᱫᱚ ᱥᱟᱥᱟᱝ ᱵᱩᱞᱩᱝ ᱵᱟᱝ ᱛᱟᱦᱮᱸ ᱞᱮᱱᱛᱮ ᱚᱱᱠᱟ ᱠᱚ ᱞᱟᱹᱭ ᱞᱮᱫᱟ᱾ ᱟᱫᱚ ᱱᱤᱛᱚᱜ ᱫᱚ ᱥᱟᱥᱟᱝ ᱵᱩᱞᱩᱝ ᱦᱩᱭ ᱟᱠᱟᱱ ᱛᱮ ᱥᱟᱥᱟᱝ ᱵᱩᱞᱩᱝ, ᱟᱫᱟ, ᱨᱟᱹᱥᱩᱱ, ᱯᱮᱸᱭᱟᱡᱽ ᱞᱟᱜᱟᱣ ᱟᱛᱮ, ᱳ ᱵᱟᱵᱟ ᱨᱮ, ᱟᱹᱰᱤ ᱪᱮᱦᱨᱟ ᱥᱤᱵᱤᱞᱟ᱾ ᱟᱨᱦᱚᱸ ᱠᱚ ᱢᱮᱱᱟ, ᱡᱟᱢᱲᱩ ᱡᱤᱞᱮᱢ ᱡᱚᱢ ᱞᱮᱠᱷᱟᱱ ᱰᱟᱸᱰᱟ ᱦᱟᱹᱥᱩ, ᱜᱩᱱᱴᱷᱤ ᱦᱟᱹᱥᱩ ᱦᱚᱸ ᱪᱟᱵᱟᱜᱼᱟ᱾ ᱟᱨᱦᱚᱸ ᱠᱚ ᱢᱮᱱᱟ, ᱪᱟᱹᱲᱠᱤ ᱞᱚᱞᱚ ᱛᱮᱢ ᱜᱟᱥᱟᱣ ᱞᱮᱠᱷᱟᱱ ᱮᱠᱫᱚᱢ ᱢᱮᱫ ᱥᱩᱫᱽᱫᱷᱟᱹ ᱥᱟᱯᱷᱟ ᱩᱛᱟᱹᱨᱚᱜ ᱛᱟᱢᱟ᱾ ᱢᱟᱱᱮ ᱪᱟᱵᱟ ᱫᱚ ᱵᱟᱝ, ᱢᱮᱫ ᱵᱷᱤᱡᱟᱜ ᱪᱟᱵᱟ ᱩᱛᱟᱹᱨᱚᱜ ᱛᱟᱢᱟ᱾ ᱢᱟᱱᱮ ᱡᱚᱭ ᱵᱟᱝᱞᱟ ᱠᱚ ᱢᱮᱛᱟᱜᱼᱟ᱾ ᱮᱠᱫᱚᱢ ᱵᱟᱪᱷᱟ ᱠᱮ ᱨᱟᱫ ᱨᱟᱫᱟᱣ ᱞᱮᱱᱠᱷᱟᱱ᱾ ᱟᱨ ᱥᱟᱹᱨᱤ ᱜᱮ ᱫᱚᱢᱮ ᱥᱮᱫᱟᱭ ᱫᱚᱠᱚ ᱨᱟᱫ ᱨᱟᱫᱟᱜ ᱠᱟᱱ ᱛᱟᱦᱮᱸ ᱠᱟᱱᱟ᱾ ᱟᱫᱚ ᱱᱚᱜᱼᱚ ᱱᱚᱝᱠᱟ ᱜᱩᱱ ᱦᱚᱸ ᱢᱮᱱᱟᱜ ᱛᱟᱠᱚᱣᱟ᱾ ᱮᱭ ᱛᱚ ᱟᱫᱚ ᱚᱱᱟ ᱵᱤᱞᱤ ᱫᱚ ᱮᱱᱮ ᱜᱮ ᱡᱚᱢ ᱞᱮᱫ ᱛᱮ ᱟᱫᱚ ᱵᱟᱝ ᱵᱟᱹᱲᱤᱡ ᱟᱠᱟᱱᱟ᱾ ᱟᱫᱚ ᱚᱱᱟ ᱫᱚ ᱛᱩᱠᱟᱹ ᱛᱮᱭ ᱤᱫᱤ ᱠᱟᱫᱟ ᱢᱟᱨᱟᱝ ᱵᱩᱨᱩ ᱫᱷᱟᱣᱲᱟ ᱫᱷᱟᱣᱲᱤ ᱟᱨ ᱥᱚᱨᱚᱜᱽᱯᱩᱨᱤ ᱴᱷᱟᱹᱠᱩᱨ ᱵᱟᱵᱟ ᱴᱷᱮᱱ ᱪᱟᱞᱟᱣ ᱠᱟᱛᱮ ᱞᱟᱹᱞᱤᱥ ᱠᱮᱫᱟ ᱡᱮ ᱤᱧ ᱮᱠᱞᱟ ᱫᱚ ᱪᱮᱫ ᱤᱧ ᱪᱤᱠᱟᱹᱭᱟ? ᱱᱚᱜᱼᱚ ᱱᱚᱝᱠᱟ ᱫᱟᱜ ᱫᱟᱠᱟ ᱡᱚᱢᱤᱧ ᱦᱮᱡ ᱞᱮᱱᱟ ᱟᱨ ᱡᱟᱢᱲᱩᱭᱮ ᱮᱲᱮ ᱞᱤᱫᱤᱧᱟ᱾ ᱨᱮ ᱴᱷᱟᱹᱠᱩᱨ ᱵᱟᱵᱟᱭ ᱢᱮᱛᱟᱭ ᱠᱟᱱᱟ, "ᱫᱚ ᱱᱤᱛ ᱜᱮ ᱨᱩᱣᱟᱹᱲ ᱪᱟᱞᱟᱜ ᱢᱮ ᱟᱨ ᱪᱟᱞᱟᱣ ᱠᱟᱛᱮ ᱟᱢᱟᱜ ᱦᱚᱲᱢᱚ ᱨᱮᱱᱟᱜ ᱢᱟᱹᱭᱞᱟᱹ ᱯᱩᱴᱩᱨ ᱡᱟᱣᱨᱟ ᱠᱟᱛᱮ ᱢᱤᱫᱴᱮᱱ ᱪᱮᱬᱮ ᱵᱮᱱᱟᱣᱮᱢ, ᱚᱝ ᱜᱚᱫ ᱠᱟᱭ ᱢᱮ, ᱡᱤᱵ ᱫᱟᱱ ᱮᱢᱟᱭ ᱢᱮ᱾" ᱥᱟᱹᱨᱤᱜᱮ ᱴᱷᱟᱹᱠᱩᱨ ᱵᱟᱵᱟᱣᱟᱜ ᱠᱟᱛᱷᱟ ᱞᱮᱠᱟᱛᱮ ᱢᱟᱨᱟᱝ ᱵᱩᱨᱩ ᱨᱩᱣᱟᱹᱲ ᱦᱮᱡ ᱠᱟᱛᱮ ᱟᱭᱟᱜ ᱦᱚᱲᱢᱚ ᱨᱮᱱᱟᱜ ᱢᱟᱹᱭᱞᱟᱹ ᱯᱩᱴᱩᱨ ᱡᱟᱣᱨᱟ ᱠᱟᱛᱮ ᱢᱤᱫᱴᱮᱱ ᱟᱹᱰᱤ ᱢᱟᱨᱟᱝ ᱩᱥᱩᱞ ᱪᱮᱬᱮᱭ ᱵᱮᱱᱟᱣ ᱠᱮᱫᱮᱭᱟ᱾ ᱟᱹᱰᱤ ᱡᱷᱟᱹᱞ ᱡᱟᱸᱜᱟᱭ ᱵᱮᱱᱟᱣ ᱠᱮᱫ ᱛᱟᱭᱟ, ᱟᱹᱰᱤ ᱡᱷᱟᱹᱞ ᱦᱚᱴᱚᱜ, ᱚᱝ ᱜᱚᱫ ᱠᱟᱫᱮᱭᱟᱭ᱾ ᱡᱤᱣᱤ ᱮᱢᱟᱫᱮᱭᱟ, ᱧᱩᱛᱩᱢ ᱠᱮᱫᱮᱭᱟᱭ ᱜᱟᱱᱰᱟ ᱜᱟᱹᱲᱩᱨ ᱪᱮᱬᱮ᱾ ᱚᱱᱟᱛᱮ ᱜᱟᱱᱰᱟ ᱜᱟᱹᱲᱩᱨ ᱪᱮᱬᱮ ᱡᱩᱫᱤ ᱵᱤᱧ ᱠᱚ ᱧᱟᱢ ᱠᱚᱣᱟ, ᱵᱤᱧᱟᱜ ᱯᱟᱨᱚᱢ ᱜᱚᱛ ᱵᱟᱹᱱᱩᱜ ᱛᱟᱠᱚᱣᱟ᱾ ᱮᱢᱚᱱᱮ ᱰᱟᱹᱜ ᱤᱫᱤ ᱠᱮᱫ ᱜᱮ, ᱮᱠᱫᱚᱢ ᱢᱤᱫ ᱞᱟᱠᱚᱢ ᱨᱮ ᱪᱟᱠᱚ, ᱮᱠᱫᱚᱢ ᱜᱚᱴᱟ ᱛᱮᱜᱮ ᱩᱫ᱾ ᱚᱱᱮ ᱡᱮ ᱵᱤᱧᱮ ᱡᱚᱢ ᱞᱮᱫᱟ ᱵᱤᱞᱤ, ᱚᱱᱠᱟ ᱞᱮᱠᱟᱛᱮ ᱚᱱᱟ ᱞᱮᱠᱟᱱ ᱵᱟᱹᱫᱤ ᱪᱮᱬᱮ ᱜᱮ ᱵᱮᱱᱟᱣ ᱠᱮᱫᱮᱭᱟ᱾ ᱟᱫᱚ ᱮᱭ ᱛᱚ ᱩᱱᱤ ᱜᱟᱱᱰᱟ ᱜᱟᱹᱲᱩᱨ ᱪᱮᱬᱮ ᱚᱱᱟ ᱛᱩᱠᱟᱹ ᱴᱷᱮᱱ ᱦᱚᱨᱦᱚᱭ ᱢᱮᱛᱟ ᱫᱮᱭᱟ, ᱢᱮᱛᱟᱭ ᱠᱟᱱᱟ, "ᱪᱮᱞᱮ ᱦᱚᱸ ᱟᱞᱚᱢ ᱡᱚᱢ ᱦᱚᱪᱚ ᱟᱠᱚᱣᱟ᱾" ᱟᱫᱚ ᱮᱭ ᱛᱚ ᱵᱟᱨ ᱦᱚᱲ ᱠᱤᱱ ᱦᱩᱭᱮᱱᱟ᱾ ᱢᱟᱨᱟᱝ ᱵᱩᱨᱩ ᱛᱟᱭᱚᱢ ᱛᱮᱫᱚᱭ ᱟᱣᱥᱟᱱ ᱮᱱᱟ᱾ ᱟᱫᱚ ᱛᱟᱭᱚᱢ ᱛᱮᱫᱚ ᱠᱷᱟᱹᱛᱤᱨ ᱥᱮᱞᱮᱫ ᱜᱮ ᱫᱟᱜ ᱫᱟᱠᱟ ᱫᱚᱭ ᱡᱚᱢ ᱟᱹᱜᱩᱭᱟ ᱥᱚᱨᱚᱜᱽᱯᱩᱨᱤ ᱪᱟᱞᱟᱣ ᱠᱟᱛᱮ᱾ ᱮᱭ ᱛᱚ ᱠᱟᱞᱚᱴ ᱫᱚᱭ ᱚᱵᱚᱨ ᱛᱟᱹᱠᱤᱱᱟ, ᱥᱟᱺᱰᱤ ᱫᱚ ᱡᱚᱢᱟᱜ ᱥᱮᱸᱫᱽᱨᱟᱭ ᱪᱟᱞᱟᱜᱼᱟ᱾ ᱢᱟᱨᱟᱝ ᱵᱩᱨᱩ ᱚᱥᱴᱚ ᱯᱨᱚᱦᱚᱨ ᱨᱮ ᱦᱤᱨᱤ ᱦᱤᱯᱤᱨᱤ᱾ ᱮᱭ ᱛᱚ ᱫᱤᱱ ᱯᱟᱨᱚᱢᱚᱜ ᱠᱟᱱᱟ, ᱪᱟᱸᱫᱚ ᱯᱟᱨᱚᱢᱚᱜ ᱠᱟᱱᱟ, ᱩᱱᱤ ᱠᱟᱞᱚᱴ ᱦᱚᱸ ᱚᱵᱚᱨ ᱚᱵᱚᱨ ᱛᱮ, ᱚᱵᱚᱨ ᱚᱵᱚᱨ ᱛᱮ ᱞᱚᱞᱚ ᱤᱫᱤ ᱠᱮᱫᱟ᱾ ᱢᱤᱫ ᱫᱤᱱ ᱫᱚ ᱠᱟᱛᱷᱟᱭ ᱚᱱᱟ ᱵᱤᱞᱤ ᱯᱚᱥᱟᱜ ᱠᱟᱛᱮ ᱵᱟᱨᱭᱟ ᱠᱤᱥᱴᱚ ᱡᱤᱵ ᱢᱟᱹᱱᱢᱤ ᱠᱤᱱ ᱡᱟᱱᱟᱢ ᱮᱱᱟ᱾ ᱩᱱᱠᱤᱱ ᱠᱤᱥᱴᱚ ᱡᱤᱵ ᱢᱟᱹᱱᱢᱤ ᱠᱤᱱ ᱡᱟᱱᱟᱢ ᱮᱱᱛᱮ ᱟᱫᱚ ᱫᱚᱢᱮ ᱠᱤᱱ ᱨᱟᱜ ᱮᱫᱟ᱾ ᱪᱮᱫ ᱞᱮᱠᱟ ᱠᱤᱱ ᱨᱟᱜ ᱮᱫᱟ? "ᱳ ᱦᱟᱭ! ᱳ ᱦᱟᱭ!" ᱟᱨ ᱛᱤ ᱠᱚᱦᱚᱸ ᱠᱤᱱ ᱨᱟᱯ ᱨᱟᱯᱟᱭᱮᱫᱟ, ᱡᱟᱸᱜᱟ ᱠᱚᱦᱚᱸ ᱠᱤᱱ ᱰᱷᱤᱝᱠᱩ ᱵᱟᱲᱟᱭᱮᱫᱟ᱾ ᱦᱟᱸᱥ ᱦᱟᱸᱥᱤᱞ ᱪᱮᱬᱮ ᱜᱷᱟᱱᱮ ᱠᱤᱱ ᱥᱩᱨᱩᱜᱼᱟ, ᱜᱷᱟᱱᱮ ᱠᱤᱱ ᱯᱟᱹᱪᱚᱜᱼᱟ᱾ ᱡᱚᱠᱷᱚᱱ ᱛᱤ ᱠᱚᱠᱤᱱ ᱛᱩᱞᱟ, ᱛᱚᱠᱷᱚᱱ ᱫᱚᱠᱤᱱ ᱢᱮᱱᱟ, "ᱟᱞᱟᱝ ᱜᱮᱠᱤᱱ ᱨᱟᱵᱩᱲᱮᱫ ᱞᱟᱝᱟ᱾" ᱡᱚᱠᱷᱚᱱ ᱡᱟᱸᱜᱟ ᱠᱤᱱ ᱞᱟᱲᱟᱣᱟ, ᱛᱚᱠᱷᱚᱱ ᱫᱚᱠᱤᱱ ᱢᱮᱱᱟ, "ᱟᱞᱟᱝ ᱜᱮᱠᱤᱱ ᱯᱷᱟᱸᱫᱟ ᱜᱤᱰᱤ ᱠᱟᱞᱟᱝ ᱠᱟᱱᱟ᱾ ᱮ ᱟᱞᱟᱝ ᱠᱷᱟᱱ ᱪᱮᱬᱮ ᱡᱤᱣᱤ, ᱟᱨ ᱟᱞᱟᱝ ᱨᱮᱱ ᱦᱚᱯᱚᱱ ᱠᱷᱟᱱ ᱠᱤᱥᱴᱚ ᱡᱤᱵ ᱢᱟᱹᱱᱢᱤ, ᱟᱨ ᱟᱞᱟᱝ ᱜᱮᱠᱤᱱ ᱨᱟᱵᱩᱲᱮᱫ ᱞᱟᱝᱟ᱾" ᱩᱱᱠᱤᱱ ᱫᱚ ᱥᱟᱨᱟ ᱫᱤᱱ ᱠᱤᱱ ᱩᱭᱩᱝᱟ, ᱟᱨᱦᱚᱸ ᱠᱤᱱ ᱯᱟᱹᱪᱚᱜᱼᱟ᱾ ᱛᱟᱭᱚᱢ ᱛᱮᱫᱚ ᱧᱮᱞ ᱧᱮᱞ ᱛᱮ, ᱧᱮᱞ ᱧᱮᱞ ᱛᱮᱠᱤᱱ ᱦᱮᱣᱟ ᱤᱫᱤᱭᱮᱱ ᱛᱮ, ᱛᱟᱭᱚᱢ ᱛᱮᱫᱚ ᱠᱤᱱ ᱢᱮᱱ ᱮᱫᱟ, ᱳᱦᱳ, ᱱᱩᱠᱤᱱ ᱫᱚ ᱟᱞᱟᱝ ᱨᱮᱱ ᱠᱟᱱ ᱜᱮᱭᱟ ᱠᱤᱱ, ᱱᱩᱠᱤᱱ ᱫᱚ ᱟᱞᱟᱝ ᱫᱚ ᱵᱟᱝᱠᱤᱱ ᱨᱟᱹᱯᱩᱫᱮᱫ ᱞᱟᱝᱟ, ᱱᱩᱠᱤᱱ ᱫᱚ ᱚᱱᱠᱟ ᱜᱮᱠᱤᱱ ᱞᱟᱲᱟᱜᱼᱟ᱾ ᱟᱫᱚ ᱛᱟᱭᱚᱢ ᱛᱮᱫᱚ ᱠᱤᱱ ᱦᱮᱣᱟ ᱤᱫᱤᱭᱮᱱ ᱛᱮ, ᱟᱫᱚ ᱛᱟᱭᱚᱢ ᱛᱮᱫᱚ ᱠᱤᱱ ᱥᱟᱦᱚᱥ ᱠᱮᱫ ᱛᱮ, ᱟᱫᱚ ᱠᱤᱱ ᱥᱩᱨ ᱤᱫᱤᱭᱮᱱᱟ᱾ ᱮᱭ ᱛᱚ ᱚᱦᱚᱭ ᱚᱦᱚᱭ ᱨᱟᱜ ᱨᱟᱜ ᱛᱮ ᱩᱱᱠᱤᱱ ᱫᱚ ᱦᱟᱱᱛᱮ ᱱᱟᱛᱮ ᱠᱤᱱ ᱟᱢᱟᱲ ᱩᱢᱩᱲ ᱵᱟᱲᱟᱭ ᱠᱟᱱᱟ᱾ ᱥᱤᱨᱡᱟᱹᱣ ᱮᱱ ᱠᱷᱟᱱ ᱩᱱᱠᱤᱱ ᱫᱚ ᱡᱚᱢ ᱞᱟᱹᱜᱤᱫ ᱠᱤᱱ ᱨᱟᱜ ᱮᱫᱟ, ᱦᱟᱱᱛᱮ ᱱᱟᱛᱮ ᱠᱤᱱ ᱪᱟᱦᱟᱵ ᱵᱟᱲᱟᱭᱮᱫᱟ᱾ ᱩᱱᱠᱤᱱ ᱨᱮᱱ ᱮᱸᱜᱟᱛ ᱟᱯᱟᱛ ᱢᱟ ᱪᱮᱬᱮ, ᱚᱠᱟᱨᱮ ᱡᱚᱢᱟᱜ ᱠᱤᱱ ᱧᱟᱢᱟ? ᱚᱱᱟᱛᱮ ᱩᱱᱠᱤᱱ ᱫᱚ ᱫᱚᱢᱮ ᱠᱤᱱ ᱠᱷᱤᱡᱞᱟᱹᱜ ᱠᱟᱱᱟ᱾ ᱮᱭ ᱛᱚ ᱱᱩᱠᱤᱱᱟᱜ ᱨᱟᱜ ᱫᱚ ᱢᱟᱨᱟᱝ ᱵᱩᱨᱩᱭ ᱟᱸᱡᱚᱢ ᱠᱮᱫ ᱛᱟᱹᱠᱤᱱᱟ᱾ ᱧᱮᱞᱮᱫ ᱠᱤᱱ ᱵᱟᱨᱭᱟ ᱠᱤᱥᱴᱚ ᱡᱤᱵᱽ ᱢᱟᱹᱱᱢᱤ ᱠᱤᱱ ᱡᱟᱱᱟᱢ ᱟᱠᱟᱱᱟ᱾ ᱡᱟᱞᱟ ᱛᱟᱞᱟ ᱨᱮ ᱥᱤᱨᱚᱢ ᱫᱟᱹᱫᱷᱤ ᱨᱮ ᱦᱟᱸᱥ ᱦᱟᱸᱥᱤᱞ ᱵᱤᱞᱤ ᱠᱷᱚᱱ ᱢᱟᱹᱱᱢᱤ ᱡᱚᱱᱚᱢ᱾ ᱚᱱᱟᱛᱮ ᱩᱱᱨᱮ ᱠᱟᱛᱷᱟᱭ ᱱᱚᱝᱠᱟ ᱦᱚᱸᱠᱚ ᱥᱮᱨᱮᱧ ᱞᱮᱫᱟ᱾ ᱮᱱᱛᱮ ᱢᱟᱨᱟᱝ ᱵᱩᱨᱩᱭ ᱧᱮᱞᱮᱫ ᱠᱤᱱ, ᱫᱟᱭᱟ ᱜᱮᱠᱤᱱ ᱨᱟᱜ ᱠᱟᱱ, ᱦᱟᱸᱥ ᱦᱟᱸᱥᱤᱞ ᱪᱮᱬᱮ ᱵᱤᱞᱤ ᱠᱷᱚᱱ ᱢᱟᱹᱱᱢᱤ᱾ ᱟᱫᱚ ᱱᱚᱣᱟ ᱠᱷᱚᱵᱚᱨ ᱫᱚ ᱥᱚᱨᱚᱜᱽᱯᱩᱨᱤ ᱪᱟᱞᱟᱣ ᱠᱟᱛᱮ ᱞᱟᱹᱭ ᱠᱮᱫᱟ᱾ ᱞᱟᱹᱭ ᱠᱮᱫ ᱠᱷᱟᱱ ᱥᱟᱱᱟᱢ ᱵᱚᱸᱜᱟ ᱵᱩᱨᱩ ᱠᱚ ᱦᱮᱡ ᱮᱱᱟ ᱧᱮᱧᱮᱞ᱾ ᱧᱮᱞᱮᱫ ᱠᱤᱱ ᱦᱟᱦᱟᱲᱟᱜ ᱥᱤᱨᱡᱚᱱ, ᱩᱱ ᱢᱟᱨᱟᱝ ᱫᱚᱨᱭᱟ ᱨᱮ, ᱥᱤᱨᱚᱢ ᱠᱟᱨᱟᱢ ᱫᱟᱨᱮ ᱨᱮ, ᱦᱟᱸᱥ ᱦᱟᱸᱥᱤᱞ ᱵᱤᱞᱤ ᱠᱷᱚᱱᱟᱜ ᱢᱟᱹᱱᱢᱤ ᱡᱚᱱᱚᱢ, ᱦᱟᱦᱟᱲᱟᱜ ᱥᱤᱨᱡᱚᱱ᱾ ᱦᱟᱱᱮ ᱮᱱᱟᱝ ᱨᱮᱠᱚ ᱞᱟᱹᱭ ᱞᱮᱫ, ᱢᱤᱫᱴᱮᱱ ᱫᱚ ᱡᱷᱟᱹᱞ ᱜᱮᱭᱟ ᱵᱤᱞᱤ, ᱡᱷᱟᱹᱞ ᱵᱤᱞᱤ ᱨᱮᱱ ᱫᱚ ᱡᱟᱱᱟᱢ ᱟᱠᱟᱱᱟ ᱠᱚᱲᱟ ᱜᱤᱫᱽᱨᱟᱹ, ᱟᱨ ᱜᱳᱞᱟᱜ ᱵᱤᱞᱤ ᱨᱮᱱ ᱫᱚ ᱡᱟᱱᱟᱢ ᱟᱠᱟᱱᱟ ᱠᱩᱲᱤ ᱜᱤᱫᱽᱨᱟᱹ᱾ ᱚᱱᱟᱛᱮ ᱵᱟᱵᱟ ᱦᱚᱲ ᱠᱷᱚᱱ ᱜᱚᱜᱚ ᱦᱚᱲ ᱫᱚ ᱛᱷᱚᱲᱟ ᱫᱚᱵᱚ ᱠᱷᱟᱴᱚ ᱧᱚᱜ ᱜᱮᱭᱟ᱾ ᱩᱱ ᱢᱩᱫᱩᱨᱤᱭᱟᱹ ᱜᱮ ᱛᱤᱱ ᱢᱟᱨᱟᱝ, ᱟᱨ ᱤᱧ ᱫᱚ ᱛᱷᱚᱲᱟ ᱜᱮᱲᱟ ᱧᱚᱜ᱾ ᱚᱱᱠᱟ ᱜᱮ ᱵᱟᱵᱟ ᱦᱚᱲ ᱫᱚ ᱛᱷᱚᱲᱟ ᱞᱟᱹᱴᱩ ᱧᱚᱜ, ᱩᱱᱠᱩ ᱫᱚ ᱡᱟᱹᱱᱤᱡ ᱡᱷᱟᱹᱞᱟᱜ ᱵᱤᱞᱤ ᱨᱮᱱ, ᱟᱨ ᱜᱳᱞᱟᱜ ᱨᱮᱱ ᱫᱚ ᱜᱚᱜᱚ ᱦᱚᱲ᱾ ᱚᱱᱟᱛᱮ ᱟᱵᱚ ᱫᱚᱵᱚᱱ ᱪᱷᱮᱯᱚ ᱧᱚᱜ ᱜᱮᱭᱟ᱾ ᱟᱫᱚ ᱮᱱᱛᱮ ᱠᱟᱛᱷᱟᱭ, ᱦᱟᱸᱥ ᱦᱟᱸᱥᱤᱞ ᱵᱤᱞᱤ ᱠᱷᱚᱱ ᱢᱟᱹᱱᱢᱤ ᱡᱚᱱᱚᱢ, ᱵᱟᱝ ᱫᱚᱢ ᱯᱟᱹᱛᱭᱟᱹᱣ, ᱵᱟᱝ ᱫᱚ ᱵᱟᱢ ᱯᱟᱹᱛᱭᱟᱹᱣ, ᱦᱟᱦᱟᱲᱟᱜ ᱥᱤᱨᱡᱚᱱ᱾ ᱟᱨ ᱵᱟᱢ ᱯᱟᱹᱛᱭᱟᱹᱜᱼᱟ ᱪᱤᱠᱟᱹᱛᱮ? ᱪᱤᱠᱟᱹᱛᱮᱵᱚᱱ ᱥᱤᱨᱡᱚᱱ ᱟᱠᱟᱱᱟ? ᱚᱱᱟᱛᱮ ᱩᱱ ᱚᱠᱛᱚ ᱨᱮᱫᱚ ᱱᱚᱝᱠᱟ ᱠᱚ ᱨᱟᱹᱲ ᱞᱮᱫᱟ᱾ ᱡᱟᱞᱟ ᱟᱢᱟ ᱛᱟᱞᱟᱨᱮ ᱥᱮᱨᱚ ᱠᱟᱨᱟᱢ ᱫᱟᱨᱮ ᱨᱮ, ᱟᱵᱚᱨᱮᱭᱟ ᱡᱚᱱᱚᱢ ᱫᱚᱨᱮ ᱦᱟᱸᱥ ᱦᱟᱸᱥᱤᱞ ᱪᱮᱬᱮ ᱵᱤᱞᱤ ᱨᱮ᱾ ᱮᱭ ᱟᱵᱚᱨᱮᱭᱟ ᱡᱚᱱᱚᱢ ᱫᱚᱨᱮ ᱦᱟᱸᱥ ᱦᱟᱸᱥᱤᱞ ᱪᱮᱬᱮ ᱵᱤᱞᱤ ᱨᱮ᱾ ᱜᱟᱹᱭᱟᱜ ᱛᱚᱣᱟ ᱠᱷᱟᱞᱟᱜ ᱛᱮᱭ ᱟᱹᱜᱩᱭᱟ ᱟᱨ ᱛᱩᱞᱟᱹᱢᱮ ᱟᱹᱜᱩᱭᱟ ᱟᱨ ᱛᱩᱞᱟᱹᱢ ᱨᱮ ᱞᱚᱦᱚᱫ ᱠᱟᱛᱮ ᱮ ᱪᱮᱯᱮᱡ ᱟᱫ ᱠᱤᱱᱟᱹ᱾ ᱩᱱᱠᱤᱱ ᱢᱟᱹᱱᱢᱤ ᱦᱚᱯᱚᱱ ᱦᱚᱸ ᱟᱫᱚ ᱪᱮᱯᱮᱡ ᱟᱫ ᱠᱤᱱ ᱛᱮ ᱟᱫᱚ ᱧᱩ ᱧᱩ ᱛᱮᱠᱤᱱ ᱧᱩ ᱵᱤᱭᱮᱱ ᱛᱮ ᱟᱫᱚ ᱛᱟᱭᱚᱢ ᱛᱮᱫᱚ ᱠᱤᱱ ᱛᱷᱤᱨ ᱮᱱᱟ᱾ ᱟᱫᱚ ᱠᱚ ᱢᱮᱱᱫᱟ, ᱛᱚᱵᱮ ᱱᱩᱠᱤᱱ ᱫᱚ ᱪᱤᱞᱤ ᱵᱚᱱ ᱧᱩᱛᱩᱢ ᱠᱤᱱᱟ? ᱦᱚᱦᱚ ᱟᱹᱠᱤᱱ ᱛᱚ ᱦᱩᱭᱩᱜᱼᱟ᱾ ᱟᱫᱚ ᱢᱟᱨᱟᱝ ᱵᱩᱨᱩ ᱜᱮᱠᱚ ᱢᱮᱛᱟᱭ ᱠᱟᱱᱟ, ᱢᱟᱨᱟᱝ ᱵᱩᱨᱩ, ᱢᱟ ᱥᱮ ᱟᱢ ᱜᱮ ᱧᱩᱛᱩᱢ ᱠᱤᱱ ᱢᱮ᱾ ᱟᱫᱚ ᱢᱟᱨᱟᱝ ᱵᱩᱨᱩ ᱫᱚ ᱪᱤᱱᱛᱟᱹ ᱵᱟᱲᱟ ᱠᱟᱛᱮ ᱧᱮᱞ ᱠᱮᱫᱟᱭ, ᱜᱚᱴᱟ ᱠᱮᱫᱟᱭ, ᱠᱚᱲᱟ ᱜᱤᱫᱽᱨᱟᱹ ᱫᱚ ᱧᱩᱛᱩᱢ ᱠᱮᱫᱮᱭᱟ ᱯᱤᱞᱪᱟ ᱟᱨ ᱠᱩᱲᱤ ᱜᱤᱫᱽᱨᱟᱹ ᱫᱚ ᱧᱩᱛᱩᱢ ᱠᱮᱫᱮᱭᱟ ᱯᱤᱞᱪᱤ᱾ ᱜᱤᱫᱽᱨᱟᱹ ᱫᱚ ᱢᱚᱡᱽ ᱢᱚᱡᱽ ᱞᱩᱜᱩᱨ ᱞᱩᱜᱩᱨ ᱞᱩᱠᱩᱲ ᱫᱷᱩᱢᱟᱹ ᱟᱨ ᱧᱩᱛᱩᱢ ᱫᱚ ᱯᱤᱞᱪᱟ ᱟᱨ ᱯᱤᱞᱪᱤ᱾ ᱮᱭ ᱛᱚ ᱯᱤᱞᱪᱟ ᱯᱤᱞᱪᱤ ᱦᱤᱨᱤ ᱵᱟᱲᱟ ᱠᱟᱛᱮ ᱟᱨᱦᱚᱸ ᱚᱱᱠᱟ ᱜᱮ ᱥᱚᱨᱚᱜᱽᱯᱩᱨᱤ ᱠᱚ ᱨᱩᱣᱟᱹᱲ ᱪᱟᱞᱟᱣ ᱮᱱᱟ᱾ ᱮᱭ ᱛᱚ ᱯᱤᱞᱪᱟ ᱯᱤᱞᱪᱤ ᱫᱤᱱ ᱫᱤᱱ ᱛᱮᱠᱤᱱ ᱞᱟᱹᱴᱩ ᱤᱫᱤᱜ ᱠᱟᱱᱟ, ᱦᱟᱨᱟ ᱪᱟᱞᱟᱜ ᱠᱟᱱᱟ ᱠᱤᱱ, ᱟᱠᱟᱲ ᱩᱠᱩᱲᱚᱜ ᱠᱟᱱᱟ ᱠᱤᱱ, ᱪᱟᱯᱟᱫ ᱟᱹᱪᱩᱨᱚᱜ ᱠᱟᱱᱟ ᱠᱤᱱ᱾ ᱪᱟᱯᱟᱫ ᱟᱹᱪᱩᱨᱚᱜ ᱠᱟᱱᱛᱮ ᱩᱱᱠᱤᱱ ᱦᱟᱸᱥ ᱦᱟᱸᱥᱤᱞ ᱪᱮᱬᱮ ᱫᱚᱢᱮ ᱠᱤᱱ ᱵᱷᱟᱵᱽᱱᱟᱜ ᱠᱟᱱᱟ᱾ ᱢᱮᱱᱫᱟᱠᱤᱱ ᱡᱩᱫᱤ ᱠᱤᱱ ᱪᱟᱯᱟᱫ ᱟᱹᱪᱩᱨᱚᱜᱼᱟ ᱟᱨ ᱫᱟᱜ ᱨᱮᱠᱤᱱ ᱧᱩᱨᱩᱜᱼᱟ, ᱛᱟᱦᱚᱞᱮ ᱠᱤᱱ ᱜᱩᱡᱩᱜᱼᱟ ᱟᱨ ᱫᱟᱜ ᱨᱮᱱ ᱡᱤᱭᱟᱹᱞᱤ ᱠᱚ ᱡᱚᱢ ᱠᱤᱱᱟ᱾ ᱩᱱᱠᱤᱱ ᱫᱚ ᱢᱮᱱᱫᱟᱠᱤᱱ, ᱟᱹᱞᱤᱧ ᱠᱷᱟᱱ ᱪᱮᱬᱮ ᱡᱤᱣᱤ ᱟᱨ ᱟᱹᱞᱤᱧ ᱨᱮᱱ ᱦᱚᱯᱚᱱ ᱠᱷᱟᱱ ᱠᱤᱥᱴᱚ ᱡᱤᱵᱽ ᱢᱟᱹᱱᱢᱤ᱾ ᱱᱩᱠᱤᱱ ᱫᱚ ᱱᱩᱱ ᱢᱟᱨᱟᱝ ᱫᱚᱨᱭᱟ ᱛᱟᱞᱟᱨᱮ ᱚᱠᱟ ᱨᱮᱞᱤᱧ ᱫᱚᱦᱚ ᱠᱤᱱᱟᱹ? ᱩᱱᱠᱤᱱ ᱯᱤᱞᱪᱟ ᱯᱤᱞᱪᱤ ᱫᱚᱦᱚ ᱠᱤᱱ ᱞᱟᱹᱜᱤᱫ ᱛᱮ ᱜᱚᱴᱟ ᱡᱟᱞᱟ ᱠᱤᱱ ᱩᱰᱟᱹᱣ ᱞᱮᱱᱟ, ᱜᱚᱴᱟ ᱫᱤᱥᱚᱢ ᱠᱤᱱ ᱢᱟᱸᱰᱨᱟᱣ ᱞᱮᱱᱟ᱾ ᱚᱠᱟ ᱨᱮᱦᱚᱸ ᱫᱷᱩᱲᱤ ᱫᱷᱟᱹᱨᱛᱤ ᱵᱟᱹᱠᱤᱱ ᱧᱟᱢ ᱞᱮᱫᱟ, ᱚᱠᱟ ᱨᱮᱦᱚᱸ ᱨᱚᱦᱚᱲ ᱠᱩᱴᱷᱮᱲ ᱵᱟᱹᱠᱤᱱ ᱧᱟᱢ ᱞᱮᱫᱟ, ᱚᱠᱟ ᱨᱮᱦᱚᱸ ᱫᱷᱩᱲᱤ ᱫᱷᱟᱹᱨᱛᱤ ᱵᱟᱹᱠᱤᱱ ᱧᱟᱢ ᱞᱮᱫ ᱛᱮ ᱩᱱᱠᱤᱱ ᱦᱟᱸᱥ ᱦᱟᱸᱥᱤᱞ ᱪᱮᱬᱮ ᱫᱚ ᱟᱫᱚ ᱫᱚᱢᱮ ᱠᱤᱱ ᱨᱟᱜ ᱦᱚᱢᱚᱨ ᱮᱫᱟ᱾ ᱪᱮᱫ ᱞᱮᱠᱟ ᱠᱤᱱ ᱨᱟᱜ ᱦᱚᱢᱚᱨ ᱮᱫᱟ, ᱚᱱᱟ ᱜᱮ ᱥᱮᱨᱮᱧ ᱨᱟᱹᱲ ᱛᱮᱵᱚᱱ ᱟᱸᱡᱚᱢ ᱜᱚᱫ ᱞᱮᱜᱮ᱾ ᱴᱷᱟᱹᱠᱩᱨ ᱠᱚ ᱠᱷᱚᱡᱽ ᱢᱮ᱾ ᱞᱟᱹᱜᱤᱫ ᱮ ᱠᱷᱚᱡ ᱟᱠᱟᱫᱤᱧᱟᱹ᱾ ᱟᱫᱚ ᱢᱟᱨᱟᱝ ᱵᱩᱨᱩᱭ ᱢᱮᱱᱫᱟ, ᱫᱮᱞᱟᱝ ᱥᱮ, ᱚᱸᱰᱮᱢ ᱪᱟᱞᱟᱣ ᱞᱮᱱᱠᱷᱟᱱ ᱜᱮ ᱦᱟᱸᱜ ᱥᱟᱱᱟᱢᱟᱜ ᱠᱚ ᱞᱟᱹᱭ ᱟᱢᱟ᱾ ᱟᱫᱚ ᱴᱷᱟᱹᱠᱩᱨ ᱠᱚᱠᱚ ᱠᱷᱚᱡ ᱟᱠᱟᱫ ᱛᱮ, ᱥᱮ ᱵᱚᱸᱜᱟ ᱵᱩᱨᱩ ᱠᱚᱠᱚ ᱦᱩᱠᱩᱢ ᱟᱠᱟᱫ ᱛᱮ, ᱦᱤᱡᱩᱜ ᱜᱮ ᱦᱩᱭᱩᱜ ᱠᱟᱱᱟ᱾ ᱮᱭ ᱛᱚ ᱢᱟᱜᱟᱲ ᱨᱟᱡᱽ, ᱦᱤᱡᱩᱜ ᱦᱤᱡᱩᱜ ᱛᱮ ᱧᱮᱞᱮᱫ ᱠᱚᱣᱟᱹᱧ ᱟᱹᱰᱤ ᱩᱛᱟᱹᱨ ᱠᱚ ᱡᱟᱣᱨᱟ ᱟᱠᱟᱱᱟ᱾ ᱟᱨ ᱢᱟᱨᱟᱝ ᱵᱩᱨᱩ ᱥᱚᱦᱚᱨ ᱠᱚᱴᱟᱞᱮ ᱦᱚᱦᱚ ᱤᱫᱤᱧ ᱠᱟᱱᱟ, ᱵᱟᱝ ᱫᱚ ᱱᱟᱦᱟᱜ ᱠᱚ ᱫᱟᱞᱮᱧ ᱞᱟᱹᱜᱤᱫ, ᱵᱟᱝ ᱫᱚ ᱱᱟᱦᱟᱜ ᱠᱚ ᱛᱚᱞᱮᱧ ᱞᱟᱹᱜᱤᱫ, ᱵᱟᱝ ᱫᱚ ᱱᱟᱦᱟᱜ ᱠᱚ ᱪᱤᱠᱟᱹᱧ ᱞᱟᱹᱜᱤᱫ, ᱚᱱᱟᱛᱮ ᱫᱚᱢᱮ ᱵᱚᱛᱚᱨᱚᱜ ᱠᱟᱱᱟ᱾ ᱩᱱᱟᱹᱜ ᱜᱟᱱ ᱦᱚᱲ ᱠᱚ ᱡᱟᱣᱨᱟ ᱴᱷᱤᱠ ᱟᱠᱟᱱᱟ᱾ ᱚᱱᱟᱛᱮ ᱱᱮᱛᱟᱨ ᱦᱚᱸ ᱟᱵᱚ ᱦᱚᱸ ᱢᱟᱹᱡᱷᱤ ᱛᱷᱟᱱ ᱨᱮ ᱡᱩᱫᱤ ᱡᱚᱛᱚ ᱦᱚᱲ ᱠᱚ ᱡᱟᱣᱨᱟ ᱠᱚᱜᱼᱟ ᱟᱨ ᱡᱩᱫᱤ ᱜᱚᱰᱮᱛ ᱮ ᱦᱚᱦᱚᱭᱟ, ᱛᱟᱦᱚᱞᱮ ᱵᱚᱛᱚᱨ ᱫᱚ ᱵᱩᱡᱷᱟᱹᱜ ᱜᱮᱭᱟ᱾ ᱢᱮᱱᱟᱢ ᱪᱮᱫ ᱪᱚᱝ᱾ ᱵᱚᱛᱚᱨ ᱛᱮ ᱠᱟᱱᱟ, ᱛᱷᱟᱨ ᱛᱷᱟᱨᱟᱜ ᱠᱟᱱᱛᱮ ᱪᱟᱞᱟᱣ ᱠᱟᱛᱮ ᱟᱫᱚ ᱡᱚᱦᱟᱨ ᱦᱚᱫ ᱮᱱᱟ᱾ ᱡᱟᱦᱟᱸᱭ ᱜᱮᱠᱚ ᱵᱚᱛᱚᱨᱚᱜᱼᱟ, ᱡᱚᱛᱚ ᱦᱚᱲ ᱠᱚ ᱡᱚᱦᱟᱨᱟ᱾ ᱵᱚᱛᱚᱨ ᱛᱮ ᱪᱮᱫ ᱦᱚᱸ ᱵᱟᱝ ᱨᱚᱲ ᱠᱟᱛᱮ ᱵᱟᱱᱟᱨ ᱛᱤ ᱠᱚ ᱱᱚᱝᱠᱟ ᱤᱫᱤ ᱠᱟᱛᱮ ᱡᱚᱦᱟᱨ ᱦᱚᱫᱟ᱾ ᱟᱫᱚ ᱠᱚ ᱢᱮᱛᱟᱭ ᱠᱟᱱᱟ, "ᱟᱹᱰᱤᱢ ᱵᱚᱛᱚᱨᱚᱜ ᱠᱟᱱ ᱫᱚ ᱢᱟᱜᱟᱲ ᱨᱟᱡᱽ?" ᱫᱟ ᱵᱚᱛᱚᱨ ᱠᱟᱱ ᱜᱮᱭᱟ ᱴᱷᱟᱹᱠᱩᱨ᱾ ᱢᱟᱨᱟᱝ ᱵᱩᱨᱩ ᱥᱚᱦᱚᱨ ᱠᱚᱴᱟᱞ ᱫᱚ ᱫᱟᱠᱟ ᱩᱛᱩ ᱵᱷᱚᱡᱽ ᱡᱚᱢ ᱞᱟᱹᱜᱤᱫ ᱦᱚᱸᱠᱚ ᱦᱚᱦᱚᱭᱟ ᱟᱨ ᱰᱟᱨ ᱯᱷᱩᱨᱟᱹᱱ ᱦᱚᱸᱠᱚ ᱦᱚᱦᱚᱭᱟ᱾ ᱚᱱᱟᱛᱤᱧ ᱵᱚᱛᱚᱨᱚᱜ ᱠᱟᱱ ᱜᱮᱭᱟ᱾ ᱟᱫᱚ ᱠᱚ ᱢᱮᱛᱟᱭ ᱠᱟᱱᱟ, "ᱵᱚᱛᱚᱨ ᱫᱚ ᱪᱮᱫ ᱜᱮ ᱵᱟᱝ, ᱟᱢ ᱫᱚ ᱱᱚᱰᱮᱱᱤᱡ ᱨᱟᱡᱽ ᱠᱟᱱᱟᱢ, ᱜᱚᱴᱟᱢ ᱫᱟᱬᱟᱱᱟ, ᱯᱟᱛᱟᱞ ᱨᱮ ᱪᱮᱫ ᱠᱚ ᱢᱮᱱᱟᱜᱼᱟ ᱵᱟᱰᱟᱭᱟ?" ᱦᱮᱸ ᱴᱷᱟᱹᱠᱩᱨ, ᱵᱟᱰᱟᱭ ᱜᱤᱭᱟᱹᱧ᱾ ᱪᱮᱫ ᱠᱚ ᱢᱮᱱᱟᱜᱼᱟ? ᱦᱟᱥᱟ, ᱞᱚᱥᱚᱫ, ᱫᱷᱤᱨᱤ, ᱥᱚᱱᱟ, ᱨᱩᱯᱟᱹ, ᱟᱨᱦᱚᱸ ᱟᱹᱰᱤ ᱵᱷᱟᱹᱜᱤ ᱵᱷᱟᱹᱜᱤ ᱡᱤᱱᱤᱥ ᱢᱮᱱᱟᱜᱼᱟ᱾ ᱟᱫᱚ ᱠᱚ ᱢᱮᱛᱟᱭ ᱠᱟᱱᱟ, ᱛᱚᱵᱮ ᱯᱟᱛᱟᱞ ᱠᱷᱚᱱᱟᱜ ᱦᱟᱥᱟ ᱨᱟᱠᱟᱵ ᱢᱮ ᱟᱨ ᱡᱟᱞᱟ ᱪᱮᱛᱟᱱ ᱨᱮ ᱫᱷᱩᱲᱤ ᱫᱷᱟᱹᱨᱛᱤ ᱛᱤᱸᱜᱩᱭ ᱢᱮ, ᱫᱟᱲᱮᱭᱟᱜᱼᱟᱢ? ᱟᱫᱚ ᱢᱮᱱᱫᱟ, ᱡᱚᱠᱷᱚᱱ ᱯᱮ ᱢᱤᱛᱟᱹᱧ ᱠᱟᱱᱟ ᱡᱚᱛᱚ ᱠᱚᱛᱮ, ᱛᱚᱵᱮᱧ ᱪᱟᱞᱟᱜᱼᱟ ᱟᱨᱤᱧ ᱛᱤᱸᱜᱩᱭᱟ᱾ ᱢᱟᱱᱮ ᱠᱚᱨᱚᱡ ᱢᱚᱴᱚᱡ ᱧᱚᱜ ᱜᱮ᱾ ᱟᱨ ᱦᱟᱸᱜ ᱵᱟᱝ ᱠᱷᱟᱡ ᱦᱟᱸᱜ ᱠᱚ ᱫᱟᱞᱮ ᱪᱚ ᱠᱚ ᱪᱤᱠᱟᱹᱭ ᱪᱚ ᱠᱚ᱾ ᱚᱱᱟᱛᱮ ᱢᱮᱱᱫᱟ, ᱦᱮᱸ ᱛᱚᱵᱮ᱾ ᱟᱫᱚ ᱢᱟᱜᱟᱲ ᱨᱟᱡᱽ ᱯᱟᱛᱟᱞ ᱛᱮ ᱪᱟᱞᱟᱣ ᱮᱱᱟ ᱦᱟᱥᱟ ᱨᱟᱠᱟᱵ᱾ ᱩᱱ ᱨᱮᱦᱚᱸ ᱚᱱᱠᱟ ᱠᱚ ᱨᱟᱹᱲ ᱞᱮᱫᱟ᱾ ᱢᱟᱜᱟᱲ ᱨᱟᱡᱽ ᱯᱟᱛᱟᱞ ᱨᱮ ᱪᱟᱞᱟᱣ ᱠᱟᱛᱮ ᱫᱚᱢᱮ ᱦᱟᱥᱟ ᱪᱷᱟᱰᱟᱣ ᱮ ᱫᱷᱩᱨᱟᱹᱣ ᱮᱱᱟ, ᱫᱚᱢᱮ ᱦᱟᱥᱟ ᱜᱮᱜᱮᱨ ᱮ ᱫᱷᱩᱨᱟᱹᱣ ᱮᱱᱟ, ᱵᱩᱜᱤ ᱛᱮᱭ ᱩᱴᱟᱹ ᱠᱮᱫᱟ, ᱮᱭ ᱛᱚ ᱟᱹᱰᱤ ᱠᱩᱨᱩᱢᱩᱴᱩ ᱠᱮᱫᱟ, ᱯᱟᱛᱟᱞ ᱠᱷᱚᱱᱮ ᱨᱟᱠᱟᱵ ᱮᱱᱟ᱾ ᱟᱫᱚ ᱠᱚ ᱠᱩᱞᱤᱭᱮ ᱠᱟᱱᱟ᱾ ᱟᱫᱚ ᱠᱚ ᱢᱮᱛᱟᱭ ᱠᱟᱱᱟ, ᱠᱷᱚᱵᱚᱨ ᱛᱟᱢ ᱢᱟᱜᱟᱲ ᱨᱟᱡᱽ, ᱦᱟᱥᱟ ᱫᱚ ᱩᱱᱟᱹᱜ ᱥᱟᱹᱣᱠᱟᱹᱨᱤ ᱠᱟᱛᱮᱢ ᱪᱟᱞᱟᱣ ᱮᱱᱟ, ᱚᱠᱟᱨᱮᱢ ᱛᱤᱸᱜᱩ ᱫᱟᱲᱮᱭᱟᱫᱟ? ᱢᱟᱜᱟᱲ ᱨᱟᱡᱽ ᱮ ᱢᱮᱱ ᱟᱹᱰᱤ ᱪᱮᱦᱨᱟ ᱴᱷᱟᱹᱠᱩᱨ, ᱢᱚᱪᱟ ᱛᱮ ᱜᱮᱨ ᱠᱟᱛᱮ ᱦᱚᱧ ᱟᱹᱜᱩᱭᱮᱫ ᱛᱟᱦᱮᱸ ᱠᱟᱱᱟ, ᱫᱮᱭᱟ ᱨᱮ ᱜᱩᱜᱩ ᱠᱟᱛᱮ ᱦᱚᱧ ᱟᱹᱜᱩᱭᱮᱫ ᱛᱟᱦᱮᱸ ᱠᱟᱱᱟ, ᱢᱮᱱᱠᱷᱟᱱ ᱵᱟᱹᱧ ᱫᱟᱲᱮᱭᱟᱫᱟ᱾ ᱱᱚᱜᱼᱚᱭ ᱵᱟᱝᱠᱷᱟᱱ ᱧᱮᱞ ᱛᱤᱧ ᱯᱮ, ᱦᱟᱥᱟ ᱜᱮᱨ ᱜᱮᱨ ᱛᱮ, ᱦᱟᱥᱟ ᱩᱴᱟᱹ ᱩᱴᱟᱹ ᱛᱮ, ᱢᱚᱪᱟ ᱥᱟᱱᱟᱢ ᱢᱟᱨᱟᱝ ᱚᱠᱚᱡ ᱟᱠᱟᱱ ᱛᱤᱧᱟᱹ ᱦᱟᱵ ᱦᱟᱵᱟ, ᱟᱨ ᱛᱟᱹᱠᱤᱡ ᱛᱟᱹᱠᱤᱡ ᱛᱮ ᱦᱚᱲᱢᱚ ᱥᱟᱱᱟᱢ ᱠᱷᱟᱫᱟᱨ ᱵᱟᱫᱟᱨ ᱪᱟᱵᱟᱣ ᱟᱠᱟᱱ ᱛᱤᱧᱟᱹ, ᱦᱟᱨᱛᱟ ᱠᱚᱦᱚᱸ ᱪᱷᱟᱞᱚᱴ ᱪᱟᱵᱟᱣ ᱟᱠᱟᱱ ᱛᱤᱧᱟᱹ, ᱢᱟᱭᱟᱝ ᱠᱚᱦᱚᱸ ᱡᱚᱨᱚᱜ ᱠᱟᱱ ᱛᱤᱧ ᱜᱮᱭᱟ᱾ ᱟᱫᱚ ᱢᱟ ᱵᱟᱯᱮ ᱢᱚᱡᱽ ᱠᱟᱹᱛᱤᱧᱟ? ᱴᱷᱟᱹᱠᱩᱨ ᱵᱟᱵᱟᱭ ᱢᱮᱛᱟᱭ ᱠᱟᱱᱟ, ᱚᱱᱟ ᱥᱟᱹᱣᱠᱟᱹᱨᱤ ᱠᱟᱛᱮᱢ ᱪᱟᱞᱟᱣᱮᱱᱟ ᱟᱨ ᱯᱟᱛᱟᱞ ᱠᱷᱚᱱᱟᱜ ᱦᱟᱥᱟ ᱵᱟᱢ ᱨᱟᱠᱟᱵ ᱫᱟᱲᱮ ᱟᱠᱟᱣᱟᱫᱟ ᱟᱨ ᱢᱚᱡᱽ ᱟᱹᱛᱩ ᱮᱢ ᱠᱷᱚᱡᱚᱜ ᱠᱟᱱᱟ᱾ ᱫᱩᱠ, ᱟᱢ ᱫᱚ ᱚᱱᱠᱟ ᱜᱮᱢ ᱛᱟᱦᱮᱱᱟ᱾ ᱮᱭ ᱛᱚ ᱢᱟᱜᱟᱲ ᱨᱟᱡᱽ ᱫᱷᱟᱹᱨᱛᱤ ᱵᱟᱭ ᱛᱤᱸᱜᱩ ᱫᱟᱲᱮᱭᱟᱜ ᱛᱮ ᱟᱫᱚ ᱵᱟᱠᱚ ᱢᱚᱡᱽ ᱠᱟᱫᱮᱭᱟ᱾ ᱵᱟᱠᱚ ᱢᱚᱡᱽ ᱠᱟᱫᱮ ᱛᱮ ᱚᱱᱠᱟ ᱜᱮᱠᱚ ᱛᱟᱦᱮᱸᱭᱮᱱᱟ᱾ ᱚᱱᱟᱛᱮ ᱢᱚᱪᱟ ᱦᱚᱸ ᱢᱟᱨᱟᱝ ᱚᱠᱚᱡ ᱮᱠᱫᱚᱢ ᱦᱟᱵ ᱦᱟᱵᱟᱭᱮᱱ ᱛᱟᱭᱟ, ᱪᱟᱹᱣᱦᱟᱹᱲᱤ ᱦᱟᱹᱨᱤᱡ ᱯᱟᱲᱟᱜ ᱮᱱ ᱛᱟᱭᱟ, ᱟᱨ ᱦᱚᱲᱢᱚ ᱦᱚᱸ ᱮᱠᱫᱚᱢ ᱠᱷᱟᱫᱟᱨ ᱵᱟᱫᱟᱨ ᱠᱷᱤᱡᱩᱨ ᱢᱩᱸᱰᱷᱟᱹᱨ ᱞᱮᱠᱟ ᱪᱚᱪᱨᱟ ᱜᱮ ᱛᱟᱦᱮᱸᱭᱮᱱ ᱛᱟᱭᱟ᱾ ᱚᱱᱟᱛᱮ ᱠᱟᱛᱷᱟᱭ ᱱᱤᱛ ᱨᱮᱦᱚᱸ ᱚᱱᱠᱟ ᱜᱮ ᱢᱮᱱᱟᱜ ᱟᱠᱟᱫ ᱠᱚᱣᱟ᱾ ᱦᱮᱸ ᱛᱚ ᱢᱟᱜᱟᱲ ᱨᱟᱡᱽ ᱠᱟᱹᱢᱤ ᱵᱟᱭ ᱵᱷᱮᱡ ᱞᱮᱫᱟ᱾ ᱵᱟᱭ ᱵᱷᱮᱡ ᱞᱮᱫᱛᱮ ᱢᱟᱨᱟᱝ ᱵᱩᱨᱩ ᱴᱷᱟᱹᱠᱩᱨ ᱵᱟᱵᱟᱭ ᱢᱮᱛᱟᱭ ᱠᱟᱱᱟ, ᱢᱟ ᱚᱠᱚᱭ ᱟᱨ ᱢᱮᱱᱟᱜ ᱠᱚ ᱛᱟᱢᱟ? ᱢᱟ ᱪᱤᱱᱛᱟᱹ ᱠᱚᱢ, ᱧᱟᱢ ᱠᱚᱢ᱾ ᱮᱭ ᱛᱚ ᱴᱷᱟᱹᱠᱩᱨ ᱵᱟᱵᱟ ᱢᱟᱨᱟᱝ ᱵᱩᱨᱩᱭ ᱢᱮᱛᱟᱭ ᱠᱟᱱᱟ, ᱛᱚᱵᱮ ᱩᱱᱤ ᱥᱚᱞᱮ ᱤᱪᱟᱹᱜ ᱦᱚᱦᱚᱣᱟᱭ ᱢᱮ᱾ ᱮᱭ ᱛᱚ ᱥᱚᱞᱮ ᱤᱪᱟᱹᱜ ᱦᱚᱦᱚᱭ ᱪᱟᱞᱟᱣ ᱮᱱᱟ᱾ ᱥᱚᱞᱮ ᱤᱪᱟᱹᱜ ᱦᱚᱸᱭ ᱢᱮᱛᱟᱭ ᱠᱟᱱᱟ, ᱫᱮᱞᱟᱝ ᱥᱚᱞᱮ ᱤᱪᱟᱹᱜ, ᱚᱸᱰᱮ ᱵᱚᱸᱜᱟ ᱵᱩᱨᱩ ᱠᱚ ᱠᱷᱚᱡ ᱟᱠᱟᱫ ᱢᱮᱭᱟ᱾ ᱩᱱᱤ ᱦᱚᱸᱭ ᱢᱮᱱᱫᱟ, ᱪᱮᱫ ᱞᱟᱹᱜᱤᱫ? ᱟᱫᱚᱭ ᱢᱮᱱᱫᱟ, ᱫᱮᱞᱟᱝ ᱥᱮ, ᱟᱢ ᱫᱚ ᱚᱸᱰᱮᱢ ᱪᱟᱞᱟᱣ ᱞᱮᱱᱠᱷᱟᱱ ᱜᱮ ᱦᱟᱸᱜ ᱠᱚ ᱞᱟᱹᱭ ᱟᱢᱟ᱾ ᱮᱭ ᱛᱚ ᱥᱚᱞᱮ ᱤᱪᱟᱹᱜ ᱦᱚᱸ ᱮᱠᱫᱚᱢ ᱥᱚ ᱠᱚᱨᱮ ᱛᱮ ᱦᱮᱡ ᱮᱱᱟ᱾ ᱦᱮᱡ ᱠᱟᱛᱮ ᱢᱮᱛᱟᱭ ᱠᱟᱱᱟ ᱠᱚ, ᱟᱢ ᱛᱚ ᱱᱚᱰᱮᱱᱤᱡ ᱨᱟᱡᱽ ᱠᱟᱱᱟᱢ, ᱜᱚᱴᱟᱢ ᱫᱟᱬᱟᱱᱟ, ᱯᱟᱛᱟᱞ ᱨᱮ ᱪᱮᱫ ᱠᱚ ᱢᱮᱱᱟᱜᱼᱟ ᱵᱟᱰᱟᱭᱟ? ᱦᱮᱸ ᱴᱷᱟᱹᱠᱩᱨ, ᱵᱟᱰᱟᱭ ᱜᱮᱭᱟᱹᱧ᱾ ᱪᱮᱫ ᱠᱚ ᱢᱮᱱᱟᱜᱼᱟ? ᱦᱟᱥᱟ, ᱞᱚᱥᱚᱫ, ᱫᱷᱤᱨᱤ, ᱥᱚᱱᱟ, ᱨᱩᱯᱟᱹ, ᱦᱤᱨᱟᱹ ᱠᱚ, ᱢᱩᱠᱛᱟᱹ ᱠᱚ, ᱡᱷᱤᱱᱩᱠ ᱠᱚ, ᱠᱟᱴ ᱠᱚ, ᱟᱨᱦᱚᱸ ᱟᱹᱰᱤ ᱵᱷᱟᱹᱜᱤ ᱵᱷᱟᱹᱜᱤ ᱡᱤᱱᱤᱥ ᱢᱮᱱᱟᱜᱼᱟ᱾ ᱟᱫᱚ ᱠᱚ ᱢᱮᱛᱟᱭ ᱠᱟᱱᱟ, ᱛᱚᱵᱮ ᱯᱟᱛᱟᱞ ᱠᱷᱚᱱᱟᱜ ᱦᱟᱥᱟ ᱨᱟᱠᱟᱵ ᱢᱮ ᱟᱨ ᱡᱟᱞᱟ ᱪᱮᱛᱟᱱ ᱨᱮ ᱫᱷᱩᱲᱤ ᱫᱷᱟᱹᱨᱛᱤ ᱛᱤᱸᱜᱩᱭ ᱢᱮ᱾ ᱫᱟᱲᱮᱭᱟᱜ ᱟᱢ? ᱟᱫᱚ ᱢᱮᱱᱫᱟ, ᱡᱚᱠᱷᱚᱱ ᱯᱮ ᱢᱤᱛᱟᱹᱧ ᱠᱟᱱᱟ ᱛᱚᱵᱮᱧ ᱛᱤᱸᱜᱩᱭᱟ᱾ ᱮᱭ ᱛᱚ ᱟᱫᱚ ᱥᱚᱞᱮ ᱤᱪᱟᱹᱜ ᱯᱟᱛᱟᱞ ᱛᱮ ᱦᱟᱥᱟ ᱨᱟᱠᱟᱵ ᱮ ᱪᱟᱞᱟᱜ ᱠᱟᱱᱟ᱾ ᱩᱱ ᱡᱚᱠᱷᱚᱱ ᱴᱷᱟᱹᱠᱩᱨ ᱵᱟᱵᱟ ᱛᱟᱭᱚᱢ ᱥᱮᱫ ᱠᱷᱚᱱᱮ ᱦᱚᱦᱚ ᱟᱫᱮᱭᱟ, ᱢᱮᱛᱟᱭ ᱠᱟᱱᱟᱭ, ᱦᱟᱯᱮ ᱛᱤᱸᱜᱩ ᱞᱮᱱ ᱢᱮ ᱥᱚᱞᱮ ᱤᱪᱟᱹᱜ᱾ ᱥᱚᱞᱮ ᱤᱪᱟᱹᱜ ᱟᱪᱠᱟ ᱜᱚᱫ ᱟᱠᱟᱱᱟ, ᱢᱮᱱᱫᱟᱭ, ᱴᱷᱟᱹᱠᱩᱨ ᱵᱟᱵᱟ, ᱛᱟᱭᱚᱢ ᱥᱮᱫ ᱠᱷᱚᱱᱮᱢ ᱦᱚᱦᱚ ᱟᱹᱫᱤᱧᱟ, ᱟᱹᱰᱤᱢ ᱚᱡᱟᱛᱛᱟ ᱠᱟᱹᱫᱤᱧᱟ᱾ ᱚᱱᱟ ᱛᱮᱠᱚ ᱢᱮᱱᱟ, ᱡᱟᱦᱟᱸᱭ ᱜᱮ ᱡᱟᱦᱟᱸ ᱥᱮᱫ ᱠᱚ ᱪᱟᱞᱟᱜᱼᱟ, ᱛᱟᱭᱚᱢ ᱥᱮᱫ ᱠᱷᱚᱡ ᱫᱚ ᱵᱟᱠᱚ ᱦᱚᱦᱚ ᱟᱠᱚᱣᱟ᱾ ᱚᱱᱮ ᱩᱱᱤ ᱫᱚ ᱟᱹᱰᱤ ᱚᱡᱟᱛᱛᱟ ᱠᱟᱭᱟ᱾ ᱩᱱᱤ ᱫᱚ ᱪᱟᱞᱟᱣ ᱦᱚᱪᱚᱣᱟᱭ ᱢᱮ, ᱚᱠᱟ ᱢᱤᱫ ᱢᱚᱱᱫᱷᱟ ᱨᱟᱹᱥᱠᱟᱹ ᱛᱮ ᱪᱟᱞᱟᱜ ᱠᱟᱱᱟ, ᱪᱟᱞᱟᱣ ᱦᱚᱪᱚᱣᱟᱭ ᱢᱮ᱾ ᱟᱨ ᱩᱱᱤ ᱫᱚ ᱱᱚᱣᱟ ᱦᱚᱛᱮᱡ ᱛᱮ ᱦᱚᱦᱚ ᱟᱫᱮᱭᱟ, ᱦᱟᱹᱱᱤ ᱯᱟᱹᱦᱤᱞ ᱢᱟᱨᱟᱝ ᱵᱩᱨᱩ ᱱᱩᱭ ᱢᱟᱜᱟᱲ ᱨᱟᱡᱽ ᱦᱚᱦᱚ ᱠᱟᱛᱮ ᱵᱟᱭ ᱛᱤᱸᱜᱩ ᱫᱟᱲᱮ ᱟᱠᱟᱣᱟ, ᱦᱟᱥᱟ ᱵᱟᱭ ᱨᱟᱠᱟᱵ ᱫᱟᱲᱮ ᱟᱠᱟᱣᱟ᱾ ᱟᱫᱚᱭ ᱢᱮᱱᱫᱟ, ᱯᱟᱞᱮᱱ ᱱᱩᱭ ᱥᱚᱞᱮ ᱤᱪᱟᱹᱜ ᱫᱚ ᱪᱟᱞᱟᱜ ᱟᱨ ᱵᱟᱭ ᱛᱤᱸᱜᱩ ᱫᱟᱲᱮᱭᱟᱜ ᱠᱷᱟᱱ ᱫᱚ ᱵᱟᱭ ᱦᱤᱡᱩᱜ᱾ ᱚᱱᱟ ᱠᱚᱨᱮᱱ ᱨᱟᱡᱽ ᱠᱟᱱ ᱜᱮᱭᱟᱭ ᱛᱚ, ᱚᱱᱟ ᱠᱚᱨᱮ ᱜᱮ ᱥᱚᱜᱮ ᱛᱟᱦᱮᱸᱭᱮᱱ ᱜᱮ᱾ ᱛᱚᱵᱮ ᱢᱤᱫᱴᱮᱱ ᱱᱤᱥᱟᱹᱱᱟ ᱫᱚᱦᱚᱭ ᱛᱟᱭ ᱯᱮ, ᱮᱸᱰᱮᱠᱷᱟᱱ ᱨᱟᱠᱟᱵ ᱫᱟᱲᱮᱭᱟᱜ ᱵᱟᱭ ᱨᱟᱠᱟᱵ ᱫᱟᱲᱮᱭᱟᱜ, ᱚᱱᱟ ᱱᱤᱥᱟᱹᱱᱟ ᱩᱭᱦᱟᱹᱨ ᱛᱮ ᱨᱩᱣᱟᱹᱲ ᱦᱤᱡᱩᱜᱼᱟ᱾ ᱟᱫᱚ ᱥᱚᱞᱮ ᱤᱪᱟᱹᱜ ᱟᱜ ᱫᱚ ᱞᱟᱡ ᱱᱤᱥᱟᱹᱱᱟ ᱠᱚ ᱦᱟᱛᱟᱣ ᱠᱮᱫ ᱛᱟᱭᱟ ᱟᱨ ᱯᱟᱛᱟᱞ ᱛᱮᱠᱚ ᱠᱚᱞ ᱠᱟᱫᱮᱭᱟ ᱦᱟᱥᱟ ᱨᱟᱠᱟᱵ᱾ ᱩᱱ ᱨᱮᱦᱚᱸ ᱚᱱᱠᱟ ᱠᱚ ᱥᱮᱨᱮᱧ ᱞᱮᱫᱟ᱾ ᱥᱚᱞᱮ ᱤᱪᱟᱹᱜ, ᱩᱱᱤ ᱦᱚᱸ ᱚᱱᱠᱟ ᱜᱮ ᱯᱟᱛᱟᱞ ᱨᱮ ᱟᱹᱰᱤ ᱟᱹᱰᱤ ᱦᱟᱥᱟᱭ ᱪᱷᱟᱰᱟᱣ ᱠᱮᱫᱟ, ᱠᱩᱨᱩᱢᱩᱴᱩ ᱠᱮᱫ ᱜᱮᱭᱟᱭ, ᱯᱟᱛᱟᱞ ᱠᱷᱚᱱᱮ ᱨᱟᱠᱟᱵ ᱮᱱᱟ᱾ ᱩᱴᱩ ᱰᱩᱵᱩ, ᱩᱱᱟᱹᱜ ᱫᱟᱜ᱾ ᱮᱭ ᱛᱚ, ᱟᱫᱚ ᱩᱱᱤ ᱦᱚᱸ ᱚᱱᱠᱟ ᱠᱚ ᱠᱩᱞᱤᱭᱮ ᱠᱟᱱᱟ᱾ ᱪᱮᱥᱴᱟ ᱞᱮᱫᱟ ᱴᱷᱟᱹᱠᱩᱨ, ᱟᱹᱰᱤ ᱜᱤᱧ ᱠᱩᱨᱩᱢᱩᱴᱩ ᱞᱮᱫᱟ᱾ ᱢᱚᱪᱟ ᱛᱮᱦᱚᱸ ᱜᱮᱨ ᱠᱟᱛᱮᱧ ᱟᱹᱜᱩᱭᱮᱫ ᱛᱟᱦᱮᱸ ᱠᱟᱱᱟ, ᱰᱟᱴᱚᱢ ᱛᱮᱦᱚᱸ ᱜᱮᱨ ᱠᱟᱛᱮᱧ ᱟᱹᱜᱩᱭᱮᱫ ᱛᱟᱦᱮᱸ ᱠᱟᱱᱟ, ᱢᱮᱱᱠᱷᱟᱱ ᱵᱟᱹᱧ ᱫᱟᱲᱮᱭᱟᱫᱟ᱾ ᱫᱮᱱ ᱛᱚᱵᱮ ᱚᱱᱟ ᱞᱟᱡ ᱫᱚ ᱮᱢ ᱠᱟᱹᱛᱤᱧ ᱯᱮ᱾ ᱟᱫᱚ ᱠᱚ ᱢᱮᱛᱟᱭ ᱠᱟᱱᱟ, ᱯᱟᱛᱟᱞ ᱠᱷᱚᱱᱟᱜ ᱦᱟᱥᱟ ᱵᱟᱢ ᱨᱟᱠᱟᱵ ᱫᱟᱲᱮ ᱟᱠᱟᱣᱟᱫᱟ, ᱡᱟᱞᱟ ᱪᱮᱛᱟᱱ ᱫᱷᱟᱹᱨᱛᱤ ᱵᱟᱢ ᱛᱮᱸᱜᱚ ᱫᱟᱲᱮ ᱟᱠᱟᱣᱟᱫᱟ, ᱟᱨᱚ ᱞᱟᱡ ᱮᱢ ᱠᱷᱚᱡᱚᱜ ᱠᱟᱱᱟ? ᱴᱷᱟᱹᱠᱩᱨ ᱵᱟᱵᱟ ᱨᱟᱹᱜᱤᱭᱮᱱᱛᱮ ᱮᱢᱚᱱ ᱫᱮᱭᱟ ᱨᱮ ᱠᱤᱞᱟᱹᱣ ᱠᱮᱫᱮᱭᱟ, ᱮᱠᱫᱚᱢ ᱠᱤᱞᱟᱹᱣ ᱠᱩᱪᱟᱹ ᱥᱚᱞᱮ ᱤᱪᱟᱹᱜ ᱠᱩᱠᱩᱲ ᱠᱟᱛᱮ ᱫᱟᱹᱲ ᱠᱮᱫᱟ᱾ ᱦᱟᱹᱥᱩ ᱡᱚᱞᱚᱱ ᱛᱮ ᱟᱹᱰᱤ ᱥᱟᱺᱜᱤᱧ ᱨᱮ ᱥᱮᱱ ᱠᱟᱛᱮ ᱯᱷᱤᱨᱭᱳ ᱯᱷᱤᱨᱭᱳ ᱮ ᱯᱷᱟᱸᱫᱟ ᱠᱮᱫᱟ᱾ ᱚᱱᱟᱛᱮ ᱠᱟᱛᱷᱟᱡ ᱤᱪᱟᱹᱜ ᱦᱟᱹᱠᱩ ᱫᱚᱠᱚ ᱠᱩᱪᱟᱹ ᱜᱮᱭᱟ᱾ ᱮᱠᱫᱚᱢᱮ ᱠᱤᱞᱟᱹᱣ ᱠᱩᱪᱟᱹ ᱜᱚᱫ ᱠᱟᱫᱮᱭᱟ᱾ ᱟᱨ ᱞᱟᱡ ᱫᱚ ᱵᱟᱠᱚ ᱮᱢᱟᱫᱮ ᱛᱮ ᱞᱟᱡ ᱫᱚ ᱠᱟᱛᱷᱟᱡ ᱯᱷᱚᱝᱠᱮ ᱜᱮᱛᱟ ᱠᱚ, ᱯᱷᱟᱸᱠ ᱜᱮᱛᱟ ᱠᱚᱣᱟ᱾ ᱠᱷᱟᱹᱞᱤ ᱦᱮᱸ ᱱᱚᱰᱮ ᱥᱤᱨᱳᱭᱮᱱ ᱛᱟᱭ, ᱦᱮᱸ ᱱᱚᱰᱮ ᱦᱟᱹᱨᱤᱡ ᱠᱚ ᱦᱮᱸ ᱱᱚᱝᱠᱟ ᱫᱟᱲᱮᱭᱟᱜᱼᱟ᱾ ᱟᱨᱚ ᱵᱤᱞᱤ ᱫᱚ ᱚᱸᱰᱮ ᱜᱮᱠᱚ ᱨᱟᱰᱚᱜ ᱠᱟᱱᱟ᱾ ᱵᱟᱵᱟ, ᱱᱚᱣᱟ ᱠᱚᱛᱮ ᱦᱚᱸ ᱟᱨ ᱱᱚᱣᱟ ᱠᱚᱛᱮ ᱦᱚᱸ᱾ ᱟᱫᱚ ᱵᱟᱯᱮ ᱢᱮᱱᱫᱟ ᱛᱟᱦᱞᱮ ᱡᱚᱢ ᱫᱚ ᱚᱠᱟᱨᱮ ᱫᱚᱦᱚᱭ? ᱵᱟᱢ ᱡᱚᱢ ᱞᱮᱠᱷᱟᱡ ᱫᱚ ᱵᱟᱢ ᱵᱟᱧᱪᱟᱜᱼᱟ᱾ ᱡᱚᱢᱟᱜ ᱞᱟᱡ ᱢᱟᱠᱚ ᱚᱪᱚᱜ ᱠᱟᱜ ᱛᱟᱭ᱾ ᱠᱷᱟᱹᱞᱤ ᱚᱱᱮ ᱵᱤᱞᱤ ᱛᱮ ᱦᱟᱰᱚᱜ ᱫᱟᱲᱮᱭᱟᱜᱼᱟ ᱱᱚᱝᱠᱟ᱾ ᱟᱫᱚ ᱡᱚᱢᱟᱜ ᱞᱟᱡ ᱫᱚ ᱥᱚᱜᱮ ᱠᱟᱜ ᱛᱟᱭ ᱠᱚ ᱦᱚᱴᱚᱜ ᱞᱟᱛᱟᱨ ᱛᱚᱛᱠᱟ ᱨᱮ᱾ ᱱᱚᱰᱮ ᱵᱟᱹᱜᱤ ᱠᱟᱛᱮ ᱚᱱᱟ ᱞᱟᱡ ᱫᱚ ᱱᱟᱰᱮ ᱠᱚ ᱥᱚᱜᱮ ᱠᱟᱜ ᱛᱟᱭᱟ, ᱛᱟᱭᱚᱢ ᱛᱮᱫᱚ ᱛᱮ ᱵᱟᱧᱪᱟᱜ ᱞᱮᱠᱟ ᱤᱱᱠᱟ ᱦᱚᱛᱮᱡ ᱛᱮ᱾ ᱮᱭ ᱛᱚ ᱥᱚᱞᱮ ᱤᱪᱟᱹᱜ ᱦᱚᱸ ᱵᱟᱭ ᱫᱟᱲᱮᱭᱟᱫᱟ᱾ ᱩᱱᱤ ᱵᱟᱭ ᱫᱟᱲᱮᱭᱟᱜ ᱛᱮ ᱢᱟᱨᱟᱝ ᱵᱩᱨᱩ ᱫᱚ ᱟᱨᱦᱚᱸ ᱦᱚᱦᱚ ᱟᱫᱮᱭᱟᱭ ᱫᱷᱤᱨᱤ ᱠᱟᱴᱠᱚᱢ᱾ ᱮᱭ ᱛᱚ ᱫᱷᱤᱨᱤ ᱠᱟᱴᱠᱚᱢ ᱦᱚᱸ ᱚᱱᱠᱟ ᱜᱮ ᱨᱟᱜᱟ ᱵᱟᱜᱟ ᱨᱟᱜᱟ ᱵᱟᱜᱟᱭ ᱥᱮᱴᱮᱨᱮᱱᱟ᱾ ᱩᱱᱤ ᱠᱚ ᱢᱮᱛᱟᱭ ᱠᱟᱱᱟ, "ᱟᱢ ᱛᱚ ᱱᱚᱰᱮᱱᱤᱡ ᱨᱟᱡᱽ ᱠᱟᱱᱟᱢ, ᱜᱚᱴᱟ ᱜᱮᱢ ᱫᱟᱬᱟᱱᱟ, ᱪᱮᱫ ᱠᱚ ᱢᱮᱱᱟᱜᱼᱟ ᱟᱢ ᱵᱟᱰᱟᱭᱟ?" ᱫᱟ, "ᱦᱮᱸ ᱴᱷᱟᱹᱠᱩᱨ, ᱵᱟᱰᱟᱭ ᱜᱮᱭᱟᱹᱧ᱾" "ᱪᱮᱫ ᱠᱚ ᱢᱮᱱᱟᱜᱼᱟ?" "ᱦᱟᱥᱟ, ᱞᱚᱥᱚᱫ, ᱫᱷᱤᱨᱤ, ᱥᱚᱱᱟ, ᱨᱩᱯᱟᱹ, ᱦᱤᱨᱟᱹ, ᱢᱩᱠᱛᱟᱹ, ᱛᱟᱢᱵᱟ ᱠᱚ, ᱡᱷᱤᱱᱩᱠ ᱠᱚ, ᱥᱟᱸᱠ ᱠᱚ, ᱟᱨᱦᱚᱸ ᱚᱱᱠᱟ ᱜᱮ ᱟᱹᱰᱤ ᱵᱷᱟᱹᱜᱤ ᱵᱷᱟᱹᱜᱤᱭᱟᱜ ᱢᱮᱱᱟᱜᱼᱟ᱾" ᱟᱫᱚ ᱠᱚ ᱢᱮᱛᱟᱭ ᱠᱟᱱᱟ, "ᱛᱚᱵᱮ ᱯᱟᱛᱟᱞ ᱠᱷᱚᱱᱟᱜ ᱦᱟᱥᱟ ᱨᱟᱠᱟᱵ ᱢᱮ ᱟᱨ ᱡᱟᱞᱟ ᱪᱮᱛᱟᱱ ᱨᱮ ᱫᱷᱟᱹᱨᱛᱤ ᱛᱤᱸᱜᱩᱭ ᱢᱮ᱾ ᱫᱟᱲᱮᱭᱟᱜᱼᱟᱢ?" ᱟᱫᱚ ᱢᱮᱱᱫᱟ, "ᱦᱮᱸᱧ ᱫᱟᱲᱮᱭᱟᱜᱼᱟ᱾" ᱮᱭ ᱛᱚ ᱟᱫᱚ ᱩᱱᱤ ᱫᱷᱤᱨᱤ ᱠᱟᱴᱠᱚᱢᱟᱜ ᱫᱚ ᱵᱚᱦᱚᱜ ᱱᱤᱥᱟᱹᱱᱟ ᱠᱚ ᱫᱚᱦᱚ ᱠᱮᱫ ᱛᱟᱭᱟ᱾ ᱮᱭ ᱛᱚ ᱵᱚᱦᱚᱜ ᱠᱚ ᱫᱚᱦᱚ ᱠᱮᱫ ᱠᱷᱟᱡ ᱢᱮᱫ ᱦᱚᱸᱛᱚ ᱵᱚᱦᱚᱜ ᱨᱮ, ᱚᱱᱟ ᱢᱮᱫ ᱫᱚ ᱠᱟᱛᱷᱟᱭ ᱚᱱᱟ ᱠᱚᱲᱟᱢ ᱨᱮᱠᱚ ᱥᱚᱜᱮ ᱠᱟᱜ ᱛᱟᱭᱟ, ᱜᱩᱛᱩ ᱠᱟᱜ ᱛᱟᱭᱟ ᱠᱚ᱾ ᱢᱤᱫᱴᱮᱱ ᱫᱚ ᱱᱚᱣᱟ ᱥᱟᱠᱚᱡ ᱟᱨ ᱢᱤᱫᱴᱮᱱ ᱫᱚ ᱱᱚᱣᱟ ᱥᱟᱠᱚᱡ᱾ ᱮᱠᱫᱚᱢ ᱜᱩᱛᱩ ᱠᱟᱜ ᱢᱚᱡᱽ ᱛᱮᱫᱚ ᱵᱟᱠᱚ ᱥᱟᱠᱟᱣ ᱫᱟᱲᱮᱭᱟᱜ ᱛᱟᱭᱟ, ᱢᱟᱱᱮ ᱚᱴ ᱚᱴᱚ ᱧᱚᱜ ᱜᱮ᱾ ᱟᱨ ᱩᱱᱤ ᱦᱚᱸ ᱚᱱᱠᱟ ᱜᱮ ᱯᱟᱛᱟᱞ ᱛᱮᱠᱚ ᱠᱚᱞ ᱠᱟᱫᱮᱭᱟ ᱦᱟᱥᱟ ᱨᱟᱠᱟᱵ᱾ ᱮᱭ ᱛᱚ ᱯᱟᱛᱟᱞ ᱛᱮ ᱪᱟᱞᱟᱣ ᱠᱟᱛᱮ ᱩᱱᱤ ᱫᱷᱤᱨᱤ ᱠᱟᱴᱠᱚᱢ ᱦᱚᱸ ᱦᱟᱥᱟ ᱪᱷᱟᱰᱟᱣᱮ ᱫᱷᱩᱨᱟᱹᱣ ᱮᱱᱟ᱾ ᱫᱷᱟᱹᱨᱛᱤ ᱛᱤᱸᱜᱩᱭᱟ ᱢᱮᱱᱛᱮ ᱠᱩᱨᱩᱢᱩᱴᱩ ᱠᱮᱫ ᱜᱮᱭᱟ᱾ ᱩᱱᱤ ᱦᱚᱸ ᱚᱱᱠᱟ ᱜᱮ ᱨᱩᱣᱟᱹᱲ ᱠᱟᱛᱮ ᱠᱚ ᱠᱩᱞᱤᱭᱮ ᱠᱟᱱᱟ, ᱱᱚᱝᱠᱟ ᱠᱚ ᱠᱩᱞᱤᱭᱮ ᱠᱟᱱᱟ᱾ ᱫᱷᱤᱨᱤ ᱠᱟᱴᱠᱚᱢ, ᱫᱷᱤᱨᱤ ᱠᱟᱴᱠᱚᱢ, ᱩᱠᱩᱨ ᱛᱟᱢ ᱭᱟ ᱯᱟᱛᱟᱞ ᱨᱮᱱᱟᱜ ᱦᱟᱥᱟ ᱫᱚ ᱦᱚᱲ ᱨᱮᱜᱮ ᱱᱟᱭᱱᱚᱢ ᱱᱟᱜᱟᱨ ᱛᱤᱸᱜᱩ ᱢᱮᱱᱟᱭ, ᱩᱱᱤ ᱨᱮᱜᱮ ᱦᱟᱲᱟᱜ ᱮᱱᱟ᱾ ᱥᱟᱱᱟᱢ ᱦᱟᱥᱟ ᱞᱮ ᱵᱚᱦᱮᱞ᱾ ᱮᱭ ᱛᱚ ᱩᱱᱤ ᱫᱷᱤᱨᱤ ᱠᱟᱴᱠᱚᱢ ᱦᱚᱸ ᱢᱮᱱᱫᱟᱭ, ᱟᱹᱰᱤ ᱜᱤᱧ ᱪᱮᱥᱴᱟ ᱞᱮᱫᱟ ᱴᱷᱟᱹᱠᱩᱨ, ᱟᱹᱰᱤ ᱜᱤᱧ ᱠᱩᱨᱩᱢᱩᱴᱩ ᱞᱮᱫᱟ, ᱰᱟᱴᱚᱢ ᱛᱮᱦᱚᱸᱧ ᱟᱹᱜᱩᱭᱮᱫ ᱛᱟᱦᱮᱸ ᱠᱟᱱᱟ, ᱢᱚᱪᱟ ᱛᱮᱦᱚᱸ ᱜᱮᱨ ᱠᱟᱛᱮᱧ ᱟᱹᱜᱩᱭᱮᱫ ᱛᱟᱦᱮᱸ ᱠᱟᱱᱟ, ᱢᱮᱱᱠᱷᱟᱱ ᱵᱟᱹᱧ ᱫᱟᱲᱮᱭᱟᱫᱟ᱾ ᱫᱮᱱ ᱛᱚᱵᱮ ᱚᱱᱟ ᱵᱚᱦᱚᱜ ᱫᱚ ᱮᱢ ᱠᱟᱹᱛᱤᱧ ᱯᱮ᱾ ᱴᱷᱟᱹᱠᱩᱨ ᱵᱟᱵᱟᱭ ᱢᱮᱱ ᱠᱮᱫᱟ, ᱚᱱᱟ ᱥᱚᱨᱠᱟᱨᱤ ᱠᱟᱛᱮᱢ ᱦᱮᱸ ᱠᱮᱫᱟ, ᱟᱨᱮᱢ ᱢᱮᱱᱫᱟᱧ ᱨᱟᱠᱟᱵ ᱫᱟᱲᱮᱭᱟᱜᱼᱟ, ᱟᱨ ᱵᱟᱢ ᱨᱟᱠᱟᱵ ᱞᱮᱫᱟ, ᱟᱨᱦᱚᱸ ᱱᱤᱛᱚᱜ ᱫᱚ ᱢᱚᱡᱽ ᱚᱪᱚᱜ ᱮᱢ ᱠᱷᱚᱡᱚᱜ ᱠᱟᱱᱟ᱾ ᱴᱷᱟᱹᱠᱩᱨ ᱵᱟᱵᱟᱭ ᱥᱟᱵ ᱠᱮᱫᱮᱭᱟ ᱟᱨ ᱨᱟᱹᱜᱤ ᱛᱮ ᱦᱟᱱᱛᱮ ᱱᱟᱛᱮ ᱴᱟᱱᱟ ᱴᱟᱹᱱᱤ ᱚᱨ ᱠᱮᱫᱮᱭᱟ᱾ ᱚᱱᱟᱛᱮ ᱠᱟᱛᱷᱟᱭ ᱠᱟᱴᱠᱚᱢ ᱫᱚ ᱱᱚᱛᱮ ᱠᱷᱚᱱ ᱮᱢ ᱥᱟᱵ ᱞᱮᱠᱚ ᱠᱷᱟᱱ ᱱᱚᱛᱮ ᱦᱚᱸᱠᱚ ᱧᱤᱨ ᱫᱟᱲᱮᱭᱟᱜᱼᱟ, ᱟᱨᱦᱚᱸ ᱱᱚᱛᱮ ᱠᱷᱚᱱᱮᱢ ᱵᱷᱤᱲᱠᱟᱹᱣ ᱞᱮᱠᱚ ᱠᱷᱟᱱ ᱱᱚᱛᱮ ᱦᱚᱸᱠᱚ ᱫᱟᱹᱲ ᱫᱟᱲᱮᱭᱟᱜᱼᱟ᱾ ᱚᱱᱮ ᱵᱟᱨ ᱥᱮᱫ ᱮ ᱴᱟᱱᱟ ᱴᱟᱹᱱᱤ ᱠᱮᱫᱮ, ᱜᱷᱮᱪᱮ ᱜᱷᱮᱪᱮ ᱚᱨ ᱠᱮᱫᱮ᱾ ᱟᱨ ᱯᱩᱪᱩᱡ ᱠᱟᱛᱮ ᱫᱟᱹᱲ ᱮ ᱛᱟᱦᱮᱸ ᱞᱟᱹᱜᱤᱫ ᱛᱮ ᱥᱚᱱᱟ ᱨᱮᱱᱟᱜ ᱠᱷᱚᱲᱚᱝ ᱡᱟᱸᱜᱟ ᱛᱮ ᱫᱮᱭᱟ ᱨᱮ ᱮᱠᱫᱚᱢᱮ ᱞᱮᱵᱮᱫ ᱜᱟᱰᱟ ᱜᱚᱫ ᱠᱟᱫᱮᱭᱟ᱾ ᱚᱱᱟᱛᱮ ᱠᱟᱛᱷᱟᱭ ᱠᱟᱴᱠᱚᱢ ᱫᱚ ᱫᱮᱭᱟ ᱨᱮ ᱵᱟᱨᱭᱟ ᱜᱟᱰᱟ ᱨᱮᱱᱟᱜ ᱪᱷᱟᱯ ᱪᱤᱠᱷᱱᱟᱹ ᱦᱚᱸ ᱢᱮᱱᱟᱜ ᱛᱟᱠᱚᱣᱟ᱾ ᱟᱨ ᱫᱷᱟᱹᱨᱛᱤ ᱵᱟᱭ ᱨᱟᱠᱟᱵ ᱫᱟᱲᱮᱭᱟᱜ ᱛᱮ ᱵᱚᱦᱚᱜ ᱫᱚ ᱵᱟᱠᱚ ᱮᱢᱟ ᱫᱮᱭᱟ᱾ ᱚᱱᱟᱛᱮ ᱠᱟᱛᱷᱟᱭ ᱠᱟᱴᱠᱚᱢᱟᱜ ᱵᱚᱦᱚᱜ ᱫᱚ ᱵᱟᱹᱱᱩᱜ ᱛᱟᱠᱚᱣᱟ᱾ ᱥᱮ ᱢᱮᱱᱟᱜ ᱜᱮᱛᱟ ᱠᱚ ᱱᱚᱛᱮᱱ ᱠᱚ? ᱵᱟᱹᱱᱩᱜ ᱛᱟᱠᱚᱣᱟ᱾ ᱛᱟᱦᱞᱮ ᱩᱱᱠᱩ ᱜᱚᱜᱚ ᱛᱟᱠᱚ ᱠᱚ ᱧᱮᱞ ᱟᱠᱟᱫ ᱠᱚᱜᱮᱭᱟ, ᱥᱟᱹᱨᱤ ᱜᱮ ᱠᱟᱴᱠᱚᱢᱟᱜ ᱵᱚᱦᱚᱜ ᱫᱚ ᱵᱟᱹᱱᱩᱜ ᱛᱟᱠᱚᱣᱟ᱾ ᱮᱭ ᱛᱚ ᱟᱫᱚ ᱩᱱᱤ ᱦᱚᱸ ᱵᱟᱭ ᱫᱟᱲᱮᱭᱟᱫᱟ, ᱵᱟᱭ ᱫᱟᱲᱮᱭᱟᱫ ᱛᱮ ᱴᱷᱟᱹᱠᱩᱨ ᱫᱚ ᱢᱟᱨᱟᱝ ᱵᱩᱨᱩᱭ ᱢᱮᱛᱟᱭ ᱠᱟᱱᱟ, ᱛᱚᱵᱮ ᱵᱳᱣᱟᱲ ᱨᱟᱡᱽ ᱦᱚᱦᱚᱣᱟᱭ ᱢᱮ᱾ ᱮᱭ ᱛᱚ ᱵᱳᱣᱟᱲ ᱠᱚ ᱦᱚᱦᱚ ᱟᱫᱮᱭᱟ, ᱩᱱᱤ ᱦᱚᱸ ᱚᱱᱠᱟ ᱜᱮ ᱥᱮᱴᱮᱨ ᱠᱟᱛᱮ ᱠᱩᱞᱤ ᱠᱩᱯᱩᱞᱤ ᱥᱟᱱᱟᱢ ᱜᱮ ᱦᱩᱭᱱᱟ᱾ ᱩᱱᱤᱭᱟᱜ ᱫᱚ ᱠᱟᱛᱷᱟ ᱞᱩᱜᱽᱲᱤ ᱱᱤᱥᱟᱹᱱᱟ ᱠᱚ ᱫᱚᱦᱚ ᱠᱮᱫᱟ ᱟᱨ ᱯᱟᱛᱟᱞ ᱛᱮᱠᱚ ᱠᱳᱞ ᱠᱟᱫᱮᱭᱟ᱾ ᱩᱱᱤ ᱦᱚᱸ ᱚᱱᱠᱟ ᱜᱮ ᱯᱟᱛᱟᱞ ᱨᱮ ᱪᱟᱞᱟᱣ ᱠᱟᱛᱮ ᱫᱚᱢᱮ ᱜᱮ ᱠᱩᱨᱩᱢᱩᱴᱩ ᱠᱮᱫᱟ᱾ ᱨᱩᱣᱟᱹᱲ ᱠᱟᱛᱮ ᱢᱮᱛᱟᱭ ᱠᱟᱱᱟ ᱠᱚ, "ᱚᱠᱚᱨ ᱛᱟᱢ ᱦᱟᱥᱟ ᱫᱚ?" ᱩᱱᱤ ᱦᱚᱸᱭ ᱢᱮᱱᱫᱟ, "ᱵᱟᱹᱧ ᱛᱤᱸᱜᱩ ᱫᱟᱲᱮᱭᱟᱫᱟ, ᱢᱮᱱᱠᱷᱟᱱ ᱫᱮᱱ ᱛᱚᱵᱮ ᱚᱱᱟ ᱞᱩᱜᱽᱲᱤᱡ ᱫᱚ ᱮᱢ ᱠᱟᱹᱛᱤᱧ ᱯᱮ᱾" ᱴᱷᱟᱹᱠᱩᱨ ᱵᱟᱵᱟᱭ ᱨᱟᱹᱜᱤᱭᱮᱱ ᱛᱮ, ᱮᱠᱫᱚᱢ ᱨᱟᱹᱜᱤ ᱛᱮ, ᱮᱠᱫᱚᱢ ᱚᱨ ᱯᱟᱲᱟᱜ ᱜᱚᱫ ᱠᱟᱫᱮᱭᱟᱭ, ᱪᱩᱯᱤ ᱛᱮᱫ ᱵᱟᱭ ᱵᱟᱺᱰᱤ ᱞᱮᱫ ᱛᱟᱭᱟ᱾ ᱩᱱᱨᱮ ᱩᱱᱤ ᱵᱳᱣᱟᱲᱮ ᱢᱮᱱ ᱠᱮᱫᱟ, "ᱤᱧ ᱫᱚ ᱱᱩᱱ ᱢᱟᱨᱟᱝ ᱮ ᱯᱷᱟᱸᱠ ᱠᱟᱹᱫᱤᱧᱟ, ᱟᱨ ᱟᱹᱰᱤ ᱢᱟᱭᱟᱝ ᱦᱚᱸ ᱡᱚᱨᱚᱜ ᱠᱟᱱ ᱛᱤᱧ ᱜᱮᱭᱟ, ᱟᱨ ᱡᱚᱢᱟᱜ ᱜᱮ ᱵᱟᱝ, ᱚᱠᱟᱨᱤᱧ ᱫᱚᱦᱚᱭ?" ᱟᱫᱚ ᱠᱚ ᱢᱮᱱᱫᱟ, "ᱦᱮᱸ ᱫᱚ ᱵᱟᱝ ᱦᱮᱸ ᱜᱮ, ᱱᱩᱱ ᱢᱟᱨᱟᱝ ᱯᱷᱟᱸᱠ ᱨᱮᱫᱚ ᱪᱤᱠᱟᱹᱛᱮᱭ ᱵᱟᱧᱪᱟᱜᱼᱟ?" ᱟᱫᱚ ᱚᱱᱠᱟ ᱞᱮᱠᱟᱛᱮ ᱠᱟᱛᱷᱟᱭ ᱩᱱᱤ ᱫᱚ ᱥᱚᱨᱚᱜᱽᱯᱩᱨᱤ ᱪᱟᱞᱟᱣ ᱠᱟᱛᱮ ᱥᱩᱭ ᱥᱩᱛᱟᱹᱢ ᱠᱚ ᱟᱹᱜᱩ ᱠᱮᱫ ᱛᱮ ᱩᱱᱤ ᱫᱚ ᱟᱨᱦᱚᱸ ᱠᱚ ᱥᱟᱹᱞᱟᱹᱭ ᱡᱩᱛ ᱠᱟᱫᱮᱭᱟ᱾ ᱚᱱᱟᱛᱮ ᱠᱟᱛᱷᱟᱭ ᱵᱳᱣᱟᱲ ᱦᱟᱹᱠᱩ ᱫᱚ ᱪᱮᱛᱟᱱ ᱱᱟᱠᱷᱟ ᱨᱮᱦᱚᱸ ᱥᱩᱛᱟᱹᱢ ᱞᱮᱠᱟ ᱫᱟᱜᱽ ᱢᱮᱱᱟᱜ ᱛᱟᱠᱚᱣᱟ ᱟᱨ ᱞᱟᱛᱟᱨ ᱱᱟᱠᱷᱟ ᱞᱟᱡ ᱯᱟᱥᱴᱟ ᱨᱮᱦᱚᱸ ᱥᱩᱛᱟᱹᱢ ᱞᱮᱠᱟ ᱫᱟᱜᱽ ᱢᱮᱱᱟᱜ ᱛᱟᱠᱚᱣᱟ᱾ ᱪᱩᱯᱤ ᱦᱟᱹᱨᱤ᱾ ᱮᱭ ᱛᱚ ᱫᱷᱟᱹᱨᱛᱤ ᱵᱟᱭ ᱛᱤᱸᱜᱩ ᱫᱟᱲᱮᱭᱟᱜ ᱛᱮ ᱩᱱᱤ ᱦᱚᱸ ᱠᱟᱛᱷᱟᱭ ᱚᱱᱟ ᱞᱩᱜᱽᱲᱤᱡ ᱫᱚ ᱵᱟᱠᱚ ᱮᱢᱟ ᱫᱮᱭᱟ᱾ ᱟᱫᱚ ᱦᱟᱹᱠᱩᱣᱟᱜ ᱞᱩᱜᱽᱲᱤᱡ ᱫᱚ ᱪᱤᱭᱚᱜ, ᱪᱤᱭᱚᱜ ᱫᱚ ᱵᱟᱠᱚ ᱮᱢᱟ ᱫᱮᱛᱮ ᱩᱱᱠᱩᱣᱟᱜ ᱪᱤᱭᱚᱜ ᱫᱚ ᱵᱟᱹᱱᱩᱜ ᱛᱟᱠᱚᱣᱟ᱾ ᱮᱭ ᱛᱚ ᱵᱟᱠᱚ ᱛᱤᱸᱜᱩ ᱫᱟᱲᱮᱭᱟᱜ ᱠᱟᱱᱛᱮ ᱴᱷᱟᱹᱠᱩᱨ ᱵᱟᱵᱟ ᱫᱚᱢᱮᱭ ᱨᱟᱹᱜᱤᱜ ᱠᱟᱱᱟ, ᱚᱱᱟᱛᱮ ᱥᱟᱛᱟᱣ ᱵᱟᱲᱟᱭᱮᱫ ᱠᱚᱣᱟ᱾ ᱚᱠᱚᱭ ᱢᱮᱱᱟᱭᱟ? ᱢᱮᱱᱟᱭᱟ ᱦᱟᱹᱱᱤ ᱞᱮᱸᱰᱮᱫ ᱨᱟᱡᱽ᱾ ᱞᱮᱸᱰᱮᱫ ᱨᱟᱡᱽ ᱦᱚᱦᱚ ᱪᱟᱞᱟᱣ ᱮᱱᱟ ᱢᱟᱨᱟᱝ ᱵᱩᱨᱩ, ᱢᱮᱛᱟᱭ ᱠᱟᱱᱟ, ᱫᱮᱞᱟᱝ᱾ ᱮᱭ ᱛᱚ ᱩᱱᱤ ᱞᱮᱸᱰᱮᱫ ᱨᱟᱡᱽ ᱦᱚᱸ ᱦᱚᱲᱢᱚ ᱵᱷᱟᱸᱡᱽ ᱵᱷᱟᱸᱡᱽ ᱛᱮᱭ ᱦᱮᱡ ᱮᱱᱟ᱾ ᱥᱮᱴᱮᱨ ᱠᱟᱛᱮ ᱢᱮᱱ ᱠᱮᱫᱟ, ᱪᱮᱫ ᱞᱟᱹᱜᱤᱫ ᱯᱮ ᱠᱷᱚᱡ ᱟᱠᱟᱫᱤᱧᱟᱹ? ᱟᱫᱚ ᱠᱚ ᱢᱮᱛᱟᱭ ᱠᱟᱱᱟ, ᱟᱢ ᱛᱚ ᱱᱚᱰᱮᱱᱤᱡ ᱨᱟᱡᱽ ᱠᱟᱱᱟᱢ, ᱜᱚᱴᱟᱢ ᱫᱟᱬᱟᱱᱟ, ᱯᱟᱛᱟᱞ ᱨᱮ ᱪᱮᱫ ᱠᱚ ᱢᱮᱱᱟᱜᱼᱟᱢ ᱵᱟᱰᱟᱭᱟ? ᱫᱟ ᱦᱮᱸ ᱴᱷᱟᱹᱠᱩᱨ, ᱵᱟᱰᱟᱭ ᱜᱤᱭᱟᱹᱧ᱾ ᱫᱟ ᱦᱟᱥᱟ, ᱞᱚᱥᱚᱫ, ᱫᱷᱤᱨᱤ, ᱥᱚᱱᱟ, ᱨᱩᱯᱟᱹ, ᱦᱤᱨᱟᱹ, ᱢᱩᱠᱛᱟᱹ, ᱛᱟᱸᱵᱟ ᱠᱚ, ᱡᱷᱤᱱᱩᱠ ᱠᱚ, ᱥᱟᱸᱠ ᱠᱚ, ᱨᱚᱠᱚᱡ ᱠᱚ᱾ ᱟᱫᱚ ᱠᱚ ᱢᱮᱛᱟᱭ ᱠᱟᱱᱟ, ᱛᱚᱵᱮ ᱟᱢ ᱫᱚ ᱯᱟᱛᱟᱞ ᱠᱷᱚᱱᱟᱜ ᱦᱟᱥᱟ ᱨᱟᱠᱟᱵ ᱢᱮ ᱟᱨ ᱡᱟᱞᱟ ᱪᱮᱛᱟᱱ ᱨᱮ ᱫᱷᱟᱹᱨᱛᱤ ᱛᱤᱸᱜᱩᱭ ᱢᱮ᱾ ᱫᱟᱲᱮᱭᱟᱜ ᱟᱢ? ᱟᱫᱚ ᱫᱟ ᱵᱟᱵᱟ ᱨᱮ, ᱤᱧ ᱢᱟᱪᱚ ᱦᱤᱡᱩᱜ ᱦᱤᱡᱩᱜ ᱛᱮ ᱵᱳᱣᱟᱲ ᱦᱟᱹᱠᱩᱭ ᱠᱷᱩᱫᱟᱹᱣ ᱟᱹᱜᱩ ᱞᱤᱫᱤᱧ, ᱦᱩᱱᱟᱹᱝ ᱮ ᱡᱚᱢ ᱠᱤᱧᱟᱹ, ᱟᱯᱮᱧ ᱧᱟᱢ ᱠᱮᱫ ᱯᱮᱛᱮᱧ ᱵᱟᱧᱪᱟᱣ ᱮᱱᱟ᱾ ᱪᱮᱫᱟᱜ ᱥᱮ ᱤᱧ ᱢᱟᱪᱚ ᱡᱚᱛᱚ ᱦᱟᱹᱠᱩ ᱡᱚᱢᱮᱧ ᱞᱟᱹᱜᱤᱫ ᱢᱚᱪᱟ ᱫᱚ ᱞᱮᱢᱮᱨ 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 ᱞᱮᱢᱮᱨᱚᱜ ᱛᱟᱠᱚᱣᱟ᱾ ᱟᱨ ᱥᱟᱹᱨᱤᱜᱮ ᱞᱮᱸᱰᱮᱫ ᱢᱟ ᱡᱚᱛᱚ ᱦᱟᱹᱠᱩ ᱜᱮᱠᱚ ᱡᱚᱢ ᱠᱚ᱾ ᱢᱚᱡᱽ ᱜᱮ ᱡᱟᱝ ᱵᱟᱹᱱᱩᱜ ᱛᱮᱠᱚ ᱞᱮᱵᱲᱮᱡ ᱜᱮᱛᱮ᱾ ᱟᱯᱮ ᱪᱮᱫ ᱞᱮᱠᱟ ᱢᱚᱡᱽ ᱜᱮ ᱠᱟᱴᱟ ᱨᱮᱯᱮ ᱜᱟᱛᱷᱟᱣ ᱠᱮᱫ ᱠᱚᱜᱮ, ᱟᱨ ᱵᱟᱸᱫᱷ ᱨᱮ, ᱯᱩᱠᱷᱨᱤ ᱨᱮ, ᱜᱟᱰᱟ ᱨᱮ, ᱢᱩᱸᱰᱩ ᱨᱮ ᱢᱚᱡᱽ ᱜᱮ ᱴᱩᱯ ᱴᱩᱯ ᱪᱟᱞᱟ ᱠᱟᱛᱮ ᱦᱟᱹᱠᱩ ᱯᱮ ᱨᱟᱠᱟᱵ ᱠᱚᱣᱟ᱾ ᱟᱫᱚᱢ ᱢᱮᱱᱟ ᱦᱟᱸᱜ, ᱟᱢᱟᱜ ᱠᱟᱴᱟ ᱢᱩᱫᱩᱞ ᱫᱚ ᱥᱮ ᱪᱮᱫ? ᱤᱧᱟᱹᱜ ᱠᱟᱴᱟ ᱫᱚ ᱵᱟᱝ ᱵᱚᱞᱮ, ᱚᱱᱟ ᱟᱹᱝᱥᱤ ᱠᱟᱴᱟ᱾ ᱟᱫᱚ ᱥᱟᱹᱨᱤᱜᱮ ᱞᱮᱸᱰᱮᱫ ᱫᱚ ᱫᱚᱢᱮ ᱠᱚ ᱡᱚᱢ ᱠᱚᱣᱟ᱾ ᱩᱱᱤ ᱫᱚᱠᱚ ᱠᱷᱩᱫᱟᱹᱣ ᱞᱮᱫᱮᱭᱟ ᱟᱹᱰᱤ ᱥᱟᱺᱜᱤᱧ, ᱢᱮᱱᱠᱷᱟᱱ ᱵᱟᱠᱚ ᱛᱤᱭᱳᱜ ᱫᱟᱲᱮᱭᱟᱫᱮᱭᱟ᱾ ᱟᱫᱚ ᱢᱮᱱᱫᱟᱭ, ᱤᱧ ᱫᱚ ᱫᱟᱲᱮ ᱫᱚᱧ ᱫᱟᱲᱮᱭᱟᱜ ᱜᱮᱭᱟ, ᱱᱚᱜᱼᱚ ᱱᱚᱝᱠᱟ ᱤᱧ ᱫᱚ ᱟᱹᱰᱤ ᱟᱹᱰᱤ ᱦᱟᱹᱠᱩ ᱠᱚ ᱴᱷᱮᱱᱤᱧ ᱵᱟᱹᱫᱤ ᱜᱮᱭᱟ᱾ ᱟᱫᱚ ᱤᱧ ᱨᱮᱱ ᱜᱟᱛᱮ ᱡᱩᱫᱤ ᱯᱮ ᱦᱚᱦᱚ ᱫᱟᱲᱮᱭᱟᱭ, ᱛᱟᱦᱚᱞᱮ ᱤᱧ ᱫᱷᱟᱹᱨᱛᱤᱧ ᱛᱤᱸᱜᱩ ᱠᱮᱭᱟ᱾ ᱟᱫᱚ ᱠᱚ ᱢᱮᱱᱫᱟ, ᱚᱠᱚᱭ? ᱫᱟ ᱞᱮᱸᱰᱮᱫ ᱮ ᱦᱚᱨᱚ ᱨᱟᱡᱽ᱾ ᱮᱭ ᱛᱚ ᱦᱚᱨᱚ ᱨᱟᱡᱽ ᱦᱚᱦᱚ ᱪᱟᱞᱟᱣ ᱮᱱᱟ ᱢᱟᱨᱟᱝ ᱵᱩᱨᱩ᱾ ᱦᱚᱨᱚ ᱨᱟᱡᱽ ᱦᱚᱦᱚ ᱟᱫᱮᱭᱟᱭ᱾ ᱦᱚᱨᱚ ᱦᱚᱸ ᱚᱱᱠᱟ ᱜᱮ ᱦᱤᱪᱟᱹ ᱦᱚᱪᱚᱭ ᱥᱮᱴᱮᱨ ᱮᱱᱟ᱾ ᱢᱮᱛᱟᱭ ᱠᱟᱱᱟ ᱠᱚ, ᱟᱢ ᱱᱩᱭ ᱞᱮᱸᱰᱮᱫ ᱜᱚᱲᱚᱣᱟᱭ ᱦᱩᱭᱩᱜ ᱛᱟᱢᱟ᱾ ᱩᱱᱤ ᱦᱚᱸᱭ ᱢᱮᱱ ᱠᱮᱫᱟ, ᱤᱧ ᱨᱮᱱ ᱦᱚᱸ ᱜᱟᱛᱮ ᱢᱮᱱᱟᱭᱟ, ᱦᱚᱦᱚᱣᱟᱭᱟ ᱯᱮ, ᱛᱟᱦᱚᱞᱮ ᱤᱧᱤᱧ ᱛᱤᱸᱜᱩ ᱠᱮᱭᱟ᱾ ᱫᱟ ᱚᱠᱚᱭ ᱠᱟᱱᱟᱭ ᱟᱢᱨᱮᱱ ᱜᱟᱛᱮ ᱫᱚ? ᱫᱟ ᱤᱧ ᱨᱮᱱ ᱜᱟᱛᱮ ᱫᱚ ᱦᱩᱭᱩᱜ ᱠᱟᱱᱟ ᱞᱟᱜᱽ ᱵᱤᱧ, ᱩᱱᱤ ᱱᱟᱭᱱᱚᱢ ᱱᱟᱜᱟᱨ ᱵᱤᱧ᱾ ᱮᱭ ᱛᱚ ᱢᱟᱨᱟᱝ ᱵᱩᱨᱩ ᱞᱟᱜᱽ ᱵᱤᱧ ᱦᱚᱦᱚᱭᱮ ᱪᱟᱞᱟᱣ ᱮᱱᱟ᱾ ᱮᱭ ᱛᱚ ᱩᱱᱤ ᱦᱚᱸ ᱢᱮᱛᱟᱭ ᱠᱟᱱᱟᱭ, ᱫᱮᱞᱟᱝ᱾ ᱮᱭ ᱛᱚ ᱞᱟᱜᱽ ᱵᱤᱧ ᱟᱸᱡᱚᱢ ᱥᱟᱶᱛᱮ ᱫᱚ ᱥᱚ ᱠᱚᱨᱮ ᱛᱮ ᱦᱮᱡ ᱮᱱᱟ᱾ ᱥᱮᱴᱮᱨ ᱠᱟᱛᱮ ᱯᱷᱚ ᱠᱚᱨᱮ ᱛᱮ ᱛᱤᱸᱜᱩᱭᱮᱱᱟ᱾ ᱢᱮᱛᱟᱭ ᱠᱟᱱᱟ ᱠᱚ, ᱟᱢ ᱱᱩᱠᱤᱱ ᱜᱚᱲᱚ ᱦᱩᱭᱩᱜ ᱛᱟᱢᱟ᱾ ᱟᱫᱚᱭ ᱧᱮᱞᱮᱫ ᱠᱤᱱᱟᱹ ᱵᱟᱨ ᱦᱚᱲ᱾ ᱟᱫᱚ ᱩᱱᱤ ᱫᱚᱭ ᱦᱮᱸ ᱥᱤᱠᱟᱹᱨ ᱠᱮᱫᱟ᱾ ᱮᱭ ᱛᱚ ᱯᱮ ᱦᱚᱲ ᱠᱚ ᱦᱚᱦᱚ ᱜᱩᱴᱭᱟᱹᱣ ᱠᱮᱫ ᱠᱚᱣᱟ᱾ ᱯᱮ ᱦᱚᱲ ᱦᱚᱦᱚ ᱜᱩᱴᱭᱟᱹᱣ ᱠᱟᱛᱮ ᱞᱮᱸᱰᱮᱫ ᱡᱟᱛᱮ ᱟᱞᱚ ᱠᱚ ᱡᱚᱢ ᱫᱟᱲᱮᱭᱟᱭ ᱢᱟ, ᱟᱨ ᱦᱚᱨᱚ ᱡᱟᱛᱮ ᱫᱟᱜ ᱪᱮᱛᱟᱱ ᱨᱮ ᱛᱤᱸᱜᱩ ᱩᱴᱠᱟᱹᱣ ᱫᱟᱲᱮᱭᱟᱜ ᱢᱟ, ᱟᱨ ᱦᱚᱨᱚ ᱡᱟᱛᱮ ᱛᱤ ᱡᱟᱸᱜᱟ ᱟᱞᱚᱭ ᱞᱟᱲᱟᱣ ᱫᱟᱲᱮᱭᱟᱜ ᱢᱟ᱾ ᱥᱚᱨᱚᱜᱽᱯᱩᱨᱤ ᱨᱮᱭ ᱛᱟᱦᱮᱸ ᱠᱟᱱᱟ ᱵᱤᱥᱚᱭ ᱠᱟᱢᱟᱨ᱾ ᱩᱱᱤ ᱵᱤᱥᱚᱭ ᱠᱟᱢᱟᱨ ᱴᱷᱮᱡ ᱠᱷᱚᱱ 80 ᱢᱚᱱ ᱢᱮᱲᱦᱮᱫ ᱨᱮᱱᱟᱜ ᱱᱚᱞ, 80 ᱢᱚᱱ ᱢᱮᱲᱦᱮᱫ ᱨᱮᱱᱟᱜ ᱥᱤᱠᱲᱤ ᱠᱚ ᱵᱮᱱᱟᱣ ᱟᱹᱜᱩ ᱠᱮᱫᱟ᱾ ᱵᱮᱱᱟᱣ ᱟᱹᱜᱩ ᱠᱟᱛᱮ ᱟᱫᱚ ᱦᱚᱨᱚ ᱠᱚ ᱦᱚᱨᱚᱜ ᱟᱭ ᱞᱟᱹᱜᱤᱫ ᱟᱫᱚ ᱠᱟᱛᱷᱟᱭ ᱩᱱᱨᱮ ᱱᱚᱝᱠᱟ ᱠᱚ ᱥᱮᱨᱮᱧ ᱞᱮᱫᱟ᱾ ᱦᱚᱨᱚ ᱢᱟ ᱛᱤ ᱡᱟᱸᱜᱟ ᱠᱚ ᱥᱟᱢᱵᱟᱣ ᱠᱟᱜ, ᱱᱚᱝᱠᱟ ᱠᱚ ᱠᱟᱭᱫᱟ ᱠᱚᱣᱥᱚᱞ ᱫᱩᱞᱟᱹᱲ ᱠᱚ ᱢᱮᱛᱟᱭ ᱠᱟᱱᱟ, ᱛᱤᱨᱮ ᱥᱟᱝᱠᱷᱟ ᱞᱮ ᱦᱚᱨᱚᱜ ᱟᱢᱟ, ᱡᱟᱸᱜᱟ ᱨᱮ ᱵᱟᱝᱠᱤ ᱞᱮ ᱦᱚᱨᱚᱜ ᱟᱢᱟ᱾ ᱟᱨ ᱥᱟᱹᱨᱤᱜᱮ ᱥᱟᱝᱠᱷᱟ ᱟᱨ ᱵᱟᱝᱠᱤ ᱫᱚ ᱚᱠᱚᱭ ᱵᱟᱢ ᱨᱟᱹᱥᱠᱟᱹᱜᱼᱟ? ᱢᱚᱡᱽ ᱜᱮ ᱪᱷᱮᱡ ᱯᱮᱡ ᱮ ᱛᱩᱫ ᱟᱫ ᱠᱚᱣᱟ ᱵᱟᱨ ᱛᱤ, ᱟᱨ ᱨᱟᱹᱥᱠᱟᱹ ᱜᱮ ᱩᱰᱩᱠ ᱟᱫ ᱠᱚᱣᱟ ᱵᱟᱨ ᱡᱟᱸᱜᱟ᱾ ᱟᱨ ᱢᱚᱪᱟ ᱛᱤ ᱠᱚ ᱥᱤᱠᱲᱤ ᱠᱮᱫᱮᱭᱟ, ᱟᱨ ᱡᱟᱸᱜᱟ ᱦᱚᱸᱠᱚ ᱥᱤᱠᱲᱤ ᱠᱮᱫᱮᱭᱟ᱾ ᱩᱱᱨᱮᱭ ᱢᱮᱱ ᱠᱮᱫᱟ, ᱵᱟᱵᱟ ᱨᱮ, ᱤᱧ ᱫᱚ ᱮᱠᱫᱚᱢ ᱯᱮ ᱥᱤᱠᱲᱤ ᱠᱟᱭᱫᱟ ᱠᱤᱫᱤᱧ ᱫᱚ᱾ ᱟᱫᱚ ᱡᱟᱦᱟᱸ ᱛᱤᱱᱟᱹᱜ ᱤᱧ ᱨᱟᱦᱟᱜ ᱨᱮᱦᱚᱸ ᱩᱥᱠᱩ ᱯᱩᱥᱠᱩ ᱦᱚᱸ ᱵᱟᱹᱧ ᱫᱟᱲᱮᱭᱟᱜᱼᱟ, ᱟᱨ ᱡᱟᱦᱟᱸ ᱛᱤᱱᱟᱹᱜ ᱵᱟᱵᱟᱛᱤᱧ ᱨᱮᱦᱚᱸ ᱜᱟᱹᱫᱩᱨ ᱦᱚᱸ ᱵᱟᱹᱧ ᱫᱟᱲᱮᱭᱟᱜᱼᱟ᱾ ᱟᱫᱚ ᱠᱚ ᱢᱮᱱᱫᱟ, ᱦᱮᱸ ᱫᱚ ᱵᱟᱝ ᱦᱮᱸ ᱜᱮ᱾ ᱡᱤᱣᱮᱫ ᱡᱚᱱᱚᱢ ᱨᱟᱦᱟᱣ ᱦᱚᱸ ᱨᱟᱦᱟᱣ ᱜᱮᱭᱟ, ᱟᱨ ᱵᱟᱵᱟᱛ ᱞᱮᱱᱠᱷᱟᱱ ᱜᱟᱹᱫᱩᱨᱚᱜ ᱦᱚᱸ ᱥᱟᱱᱟ ᱜᱮᱭᱟ᱾ ᱩᱱ ᱠᱩᱲᱤ ᱱᱤᱛ ᱜᱮᱭ ᱯᱟᱴ ᱜᱟᱸᱰᱚ ᱞᱮᱱᱟ, ᱱᱤᱛ ᱜᱮᱭ ᱛᱤᱨᱡᱩ ᱜᱚᱜ ᱟᱠᱟᱱᱟ᱾ ᱟᱨ ᱩᱱᱤ ᱫᱚ ᱪᱮᱫᱟᱜ ᱛᱟᱦᱞᱮ ᱵᱟᱭ ᱨᱟᱦᱟᱜᱼᱟ? ᱟᱫᱚ ᱚᱱᱟ ᱪᱤᱱᱛᱟᱹ ᱵᱟᱲᱟ ᱠᱟᱛᱮ ᱠᱚ ᱧᱮᱞ ᱠᱮᱫᱟ, ᱟᱫᱚ ᱠᱟᱛᱷᱟᱭ ᱢᱤᱫᱴᱮᱱ ᱛᱤ ᱫᱚᱠᱚ ᱞᱟᱲᱟ ᱠᱟᱜ ᱛᱟᱭᱟ᱾ ᱮᱸᱰᱮᱠᱷᱟᱱᱮ ᱨᱟᱦᱟᱜ ᱠᱷᱟᱡ ᱤᱱᱟᱹ ᱠᱚᱨᱮ ᱱᱚᱝᱠᱟᱭ ᱞᱟᱲᱟᱣ ᱵᱟᱲᱟᱜᱼᱟ, ᱤᱱᱟᱹ ᱛᱮᱜᱮ ᱦᱚᱲᱢᱚ ᱫᱚᱭ ᱯᱷᱟᱨᱱᱟᱜᱼᱟ᱾ ᱟᱨᱦᱚᱸᱭ ᱢᱮᱱ ᱠᱮᱫᱟ, ᱤᱧ ᱫᱚ ᱱᱩᱱᱟᱹᱜ ᱯᱮ ᱠᱟᱭᱫᱟ ᱠᱤᱫᱤᱧᱟ, ᱛᱚᱵᱮ ᱡᱚᱢᱟᱜ ᱧᱩᱣᱟᱜ ᱫᱚ ᱚᱠᱟᱨᱤᱧ ᱧᱟᱢᱟ? ᱩᱱ ᱨᱮᱠᱚ ᱢᱮᱛᱟᱭ ᱠᱟᱱᱟ, ᱢᱟᱹᱱᱢᱤ ᱠᱚ ᱡᱟᱦᱟᱱᱟᱜ ᱜᱮᱠᱚ ᱡᱚᱢ, ᱫᱷᱩᱲᱤ ᱫᱷᱟᱹᱨᱛᱤᱢ ᱛᱤᱸᱜᱩ ᱫᱟᱲᱮᱭᱟᱜ ᱠᱷᱟᱱ, ᱚᱱᱟ ᱫᱷᱩᱲᱤ ᱫᱷᱟᱹᱨᱛᱤ ᱨᱮ ᱟᱢ ᱞᱟᱦᱟ ᱠᱚ ᱪᱩᱨᱩᱡ ᱞᱟᱦᱟᱣᱟᱢᱟ ᱟᱨ ᱟᱠᱚ ᱠᱚ ᱡᱚᱢᱟ᱾ ᱚᱱᱟᱛᱮ ᱢᱟᱹᱱᱢᱤ ᱠᱚ ᱡᱟᱦᱟᱱᱟᱜ ᱜᱮᱵᱚᱱ ᱡᱚᱢ, ᱞᱟᱦᱟ ᱛᱮᱵᱚᱱ ᱪᱩᱨᱩᱡ ᱞᱟᱦᱟᱭᱟ ᱫᱷᱟᱹᱨᱛᱤ ᱨᱮ ᱟᱨ ᱵᱚᱱ ᱡᱚᱢᱟ᱾ ᱫᱟᱠᱟ ᱠᱟᱱ, ᱯᱤᱴᱷᱟᱹ ᱠᱟᱱ, ᱞᱟᱴᱷᱟ ᱠᱟᱱ, ᱠᱷᱟᱹᱡᱟᱹᱲᱤ ᱠᱟᱱ, ᱮᱢᱟᱱ ᱪᱮᱫ, ᱵᱟᱹᱦᱩᱭ ᱥᱤᱸᱫᱩᱨᱟᱭ ᱠᱟᱱ ᱨᱮᱦᱚᱸ ᱛᱷᱚᱲᱟ ᱫᱚᱭ ᱪᱩᱨᱩᱡ ᱞᱟᱦᱟ ᱠᱟᱜ ᱠᱟᱱᱟ᱾ ᱜᱟᱹᱰᱭᱟᱹ ᱨᱮ ᱛᱷᱚᱲᱟᱭ ᱯᱟᱭᱨᱟᱜ ᱠᱟᱱ ᱠᱷᱟᱱ ᱨᱮᱦᱚᱸ ᱛᱷᱚᱲᱟ ᱫᱚᱭ ᱯᱷᱮᱫ ᱞᱟᱦᱟ ᱠᱟᱜ ᱠᱟᱱᱟ᱾ ᱟᱫᱚ ᱠᱚ ᱢᱮᱛᱟᱭ ᱠᱟᱱᱟ, ᱟᱢ ᱫᱚ ᱟᱢᱟᱜ ᱫᱷᱟᱹᱨᱛᱤ ᱨᱮᱜᱮ ᱵᱷᱤᱡᱟᱹᱜᱼᱟ, ᱟᱢ ᱫᱚ ᱱᱚᱰᱮ ᱜᱮᱢ ᱧᱟᱢᱟ᱾ ᱩᱱᱤ ᱦᱚᱸᱭ ᱵᱩᱜᱤᱭᱮᱱᱟ᱾ ᱮᱭ ᱛᱚ ᱟᱫᱚ ᱯᱩᱱᱭᱟ ᱱᱚᱞ ᱠᱚ ᱵᱤᱫ ᱠᱮᱫᱟ, ᱛᱤ ᱡᱟᱸᱜᱟ ᱠᱚ ᱥᱟᱵᱟᱣ ᱠᱮᱫ ᱛᱟᱭᱟ, ᱫᱟᱜ ᱪᱮᱛᱟᱱ ᱨᱮᱠᱚ ᱛᱤᱸᱜᱩ ᱚᱴᱠᱟᱣ ᱠᱮᱫᱮᱭᱟ, ᱟᱨ ᱟᱞᱚ ᱞᱟᱲᱟᱣ ᱫᱟᱲᱮᱭᱟᱜ ᱢᱟ ᱠᱚ ᱥᱤᱠᱲᱤ ᱠᱮᱫᱮ᱾ ᱮᱭ ᱛᱚ ᱟᱫᱚ ᱢᱤᱫᱴᱮᱱ ᱱᱚᱞ ᱢᱟᱠᱚ ᱮᱢᱟᱫᱮᱭᱟ ᱞᱮᱸᱰᱮᱫ, ᱚᱱᱟ ᱱᱚᱞ ᱨᱮ ᱵᱚᱞᱚᱭᱮᱱᱟ, ᱮᱠᱫᱚᱢ ᱱᱚᱞ ᱱᱚᱞ ᱛᱮ, ᱟᱨ ᱢᱚᱪᱟ ᱨᱮᱫᱚ, ᱮᱭ ᱯᱟᱛᱟᱞ ᱨᱮᱫᱚ ᱢᱚᱪᱟ ᱛᱟᱭ, ᱟᱨ ᱪᱟᱹᱲᱠᱤᱞᱚᱢ ᱥᱮ ᱪᱩᱯᱤ ᱛᱮᱫ ᱫᱚ ᱦᱟᱱᱮ ᱦᱚᱨᱚᱣᱟᱜ ᱫᱮᱭᱟ ᱨᱮᱠᱚ ᱞᱟᱫᱮ ᱠᱟᱜ ᱛᱟᱭᱟ᱾ ᱮᱭ ᱛᱚ ᱱᱚᱞ ᱨᱮ ᱵᱚᱞᱚ ᱠᱟᱛᱮ ᱯᱟᱛᱟᱞ ᱨᱮ ᱦᱟᱥᱟᱭ ᱡᱚᱢ ᱮᱫᱟ, ᱟᱨ ᱦᱟᱱᱮ ᱦᱚᱨᱚᱣᱟᱜ ᱫᱮᱭᱟ ᱨᱮ ᱵᱩᱰᱨᱩᱡ ᱮᱫᱟ ᱥᱮ ᱯᱟᱨᱚᱢ ᱠᱟᱜ ᱠᱟᱱᱟ᱾ ᱮᱭ ᱛᱚ ᱡᱚᱢᱟᱜ ᱦᱚᱸ ᱛᱟᱭ ᱚᱱᱟᱜᱮ, ᱠᱟᱹᱢᱤ ᱦᱚᱸ ᱛᱟᱭ ᱚᱱᱟᱜᱮ, ᱫᱷᱟᱹᱨᱛᱤ ᱦᱚᱸ ᱦᱟᱸᱜ ᱚᱱᱟᱜᱮ᱾ ᱠᱚᱢ ᱵᱟᱛᱟᱨ᱾ ᱟᱨ ᱮᱴᱟᱜ ᱠᱚᱫᱚ ᱰᱟᱴᱚᱢ ᱛᱮᱠᱚ ᱟᱹᱜᱩᱭᱮᱫᱟ, ᱫᱤᱯᱤᱞ ᱛᱮᱠᱚ ᱟᱹᱜᱩᱭᱮᱫᱟ, ᱚᱠᱚᱭ ᱫᱚ ᱜᱩᱜᱩ ᱛᱮᱠᱚ ᱟᱹᱜᱩᱭᱮᱫᱟ᱾ ᱟᱨ ᱫᱤᱯᱤᱞ ᱨᱮᱠᱤ ᱦᱟᱥᱟ ᱚᱴᱠᱟᱜᱼᱟ ᱥᱮ ᱢᱚᱪᱟ ᱨᱮ ᱦᱟᱥᱟ ᱚᱴᱠᱟᱜᱼᱟ? ᱡᱚᱛᱚ ᱦᱟᱥᱟ ᱞᱮ ᱪᱟᱵᱟᱜ ᱠᱟᱱ ᱛᱟᱠᱚ ᱠᱟᱱ ᱛᱟᱦᱮᱸ ᱠᱟᱱᱟ᱾ ᱟᱫᱚ ᱠᱚ ᱞᱟᱹᱭᱮᱫ ᱛᱟᱦᱮᱸ ᱠᱟᱱᱟ, ᱵᱟᱝᱢᱟ ᱤᱧ ᱫᱚ ᱱᱟᱭᱱᱚᱱ ᱱᱟᱜᱟᱨ ᱵᱤᱧ ᱨᱤᱧ ᱦᱟᱲᱟᱜ ᱞᱮᱱᱟ᱾ ᱚᱠᱚᱭ ᱫᱚᱭ ᱞᱟᱹᱭ ᱞᱮᱫᱟ, ᱵᱟᱝᱢᱟ ᱡᱟᱸᱜᱮ ᱫᱷᱤᱨᱤ ᱨᱤᱧ ᱴᱷᱟᱴᱮ ᱞᱮᱱᱟ᱾ ᱚᱠᱚᱭ ᱫᱚᱭ ᱞᱟᱹᱭ ᱠᱮᱫᱟ, ᱩᱯᱮᱞ ᱞᱟᱹᱱᱴᱤ ᱨᱤᱧ ᱪᱷᱟᱸᱫᱟ ᱞᱮᱱᱟ᱾ ᱩᱱᱠᱩ ᱫᱚ ᱪᱮᱫ ᱨᱮᱜᱮ ᱵᱟᱠᱚ ᱪᱤᱠᱟᱹᱣ ᱟᱠᱟᱱᱟ, ᱡᱚᱛᱚ ᱦᱟᱥᱟ ᱞᱮ ᱵᱚᱦᱮᱞ ᱟᱠᱟᱱ ᱛᱟᱠᱚ ᱛᱟᱦᱮᱸ ᱠᱟᱱᱟ᱾ ᱟᱫᱚ ᱩᱱᱠᱩ ᱫᱚ ᱵᱟᱧᱪᱟᱜ ᱞᱟᱹᱜᱤᱫ ᱵᱚᱛᱚᱨ ᱛᱮᱠᱚ ᱞᱟᱹᱭ ᱞᱮᱫᱟ᱾ ᱟᱨ ᱩᱱᱤ ᱫᱚ ᱢᱚᱡᱽ ᱜᱮᱭ ᱵᱚᱞᱚᱭᱮᱱᱟ ᱱᱚᱞ ᱱᱚᱞ ᱛᱮ, ᱟᱨ ᱯᱟᱛᱟᱞ ᱨᱮ ᱛᱟᱭ ᱢᱚᱪᱟ, ᱢᱚᱪᱟ ᱨᱮ ᱡᱚᱢ ᱮᱫᱟ ᱟᱨ ᱞᱟᱡ ᱞᱟᱡ ᱛᱮ ᱪᱟᱞᱟᱣ ᱠᱟᱛᱮ ᱦᱚᱨᱚᱣᱟᱜ ᱫᱮᱭᱟ ᱨᱮ ᱵᱷᱩᱲ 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 ᱵᱷᱩᱲᱮ ᱯᱟᱨᱚᱢ ᱮᱫᱟ᱾ ᱮᱭ ᱛᱚᱭ ᱡᱚᱢ ᱮᱫᱟᱭ, ᱯᱟᱨᱚᱢ ᱮᱫᱟᱭ, ᱡᱚᱢ ᱮᱫᱟᱭ, ᱯᱟᱨᱚᱢ ᱮᱫᱟᱭ ᱞᱟᱫ ᱞᱟᱫ᱾ ᱢᱮᱱᱠᱷᱟᱱ ᱦᱟᱥᱟ ᱫᱚ ᱵᱟᱝ ᱚᱴᱠᱟᱜ ᱠᱟᱱᱟ᱾ ᱦᱚᱨᱚᱣᱟᱜ ᱫᱮᱭᱟ ᱢᱟ ᱩᱱᱠᱩ ᱪᱟᱰᱨᱟ ᱦᱚᱲ ᱞᱮᱠᱟ ᱪᱤᱠᱟᱹᱲ ᱜᱮ, ᱱᱚᱛᱮ ᱦᱚᱸ ᱫᱟᱲᱟᱝ ᱜᱮ, ᱱᱚᱛᱮ ᱦᱚᱸ ᱫᱷᱟᱲᱥᱩᱲ ᱜᱮ, ᱞᱮᱸᱰᱮᱫ ᱢᱟᱭ ᱨᱟᱠᱟᱵ ᱮᱫ ᱜᱮ, ᱢᱮᱱᱠᱷᱟᱱ ᱦᱟᱥᱟ ᱫᱚ ᱵᱟᱝ ᱚᱴᱠᱟᱜ ᱠᱟᱱᱟ᱾ ᱦᱟᱥᱟ ᱵᱟᱝ ᱚᱴᱠᱟᱜ ᱠᱟᱱᱛᱮ ᱛᱟᱦᱞᱮ ᱪᱮᱫ ᱠᱚ ᱪᱤᱠᱟᱹᱭᱟ? ᱪᱤᱠᱟᱹᱛᱮ ᱫᱷᱟᱹᱨᱛᱤ ᱛᱤᱸᱜᱩᱱᱟ? ᱞᱮᱸᱰᱮᱫ ᱢᱟᱭ ᱠᱟᱹᱢᱤᱭᱮᱫ ᱜᱮ, ᱩᱭᱦᱟᱹᱨ ᱵᱟᱲᱟ ᱠᱟᱛᱮ ᱩᱱᱤ ᱵᱤᱥᱚᱭ ᱠᱟᱢᱟᱨ ᱴᱷᱮᱡ ᱠᱷᱚᱱ ᱜᱮ ᱠᱟᱝᱠᱷᱟ ᱫᱤᱭᱮ ᱥᱚᱱᱟ ᱨᱮᱱᱟᱜ ᱛᱷᱟᱹᱨᱤ ᱠᱚ ᱵᱮᱱᱟᱣ ᱟᱹᱜᱩ ᱠᱮᱫᱟ᱾ ᱪᱚᱴ ᱥᱮᱫ ᱠᱟᱝᱠᱷᱟ ᱛᱟᱦᱮᱱᱟ, ᱛᱚᱵᱮ ᱛᱚ ᱦᱟᱥᱟ ᱫᱚ ᱚᱴᱠᱟᱜᱼᱟ᱾ ᱮᱭ ᱛᱚ ᱚᱱᱟ ᱥᱚᱱᱟ ᱛᱷᱟᱹᱨᱤ ᱫᱚ ᱟᱹᱜᱩ ᱠᱟᱛᱮ ᱦᱚᱨᱚᱣᱟᱜ ᱫᱮᱭᱟ ᱨᱮ ᱱᱩᱭ ᱞᱟᱜᱽᱵᱤᱧᱮ ᱯᱤᱴᱤᱭᱮᱱᱟ, ᱠᱟᱹᱰᱷᱩᱢ ᱮᱱᱟᱭ᱾ ᱚᱱᱟ ᱪᱮᱛᱟᱱ ᱨᱮᱠᱚ ᱞᱟᱫᱮ ᱠᱮᱫᱟ ᱥᱚᱱᱟ ᱛᱷᱟᱹᱨᱤ᱾ ᱥᱚᱱᱟ ᱛᱷᱟᱹᱨᱤ ᱪᱮᱛᱟᱱ ᱨᱮᱠᱚ ᱞᱟᱫᱮ ᱠᱮᱫ ᱛᱟᱭᱟ ᱩᱱᱤ ᱞᱮᱸᱰᱮᱫᱟᱜ ᱪᱩᱯᱤ ᱛᱮ ᱥᱮ ᱪᱟᱹᱨᱠᱤᱞᱚᱢ ᱛᱮ᱾ ᱮᱭ ᱛᱚ ᱢᱚᱡᱽ ᱜᱮᱭ ᱡᱚᱢ ᱮᱫᱟ ᱟᱨ ᱯᱟᱛᱟᱞ ᱨᱮᱭ ᱯᱟᱨᱚᱢ ᱮᱫᱟ᱾ ᱡᱚᱢ ᱮᱫᱟᱭ, ᱯᱟᱨᱚᱢ ᱮᱫᱟᱭ ᱞᱟᱫ ᱞᱟᱫ᱾ ᱮᱭ ᱛᱚ ᱥᱤᱧ ᱧᱤᱫᱟᱹᱭ ᱡᱚᱢ ᱮᱫᱟ, ᱥᱤᱧ ᱧᱤᱫᱟᱹᱭ ᱠᱟᱹᱢᱤᱭᱮᱫᱟ, ᱥᱤᱧ ᱧᱤᱫᱟᱹᱭ ᱯᱟᱨᱚᱢᱮᱫᱟ᱾ ᱮᱭ ᱛᱚ ᱫᱤᱱ ᱫᱤᱱ ᱛᱮ, ᱫᱤᱱ ᱫᱤᱱ ᱛᱮ ᱯᱟᱨᱚᱢ ᱯᱟᱨᱚᱢ ᱛᱮ ᱠᱟᱛᱷᱟᱭ ᱠᱟᱱᱛᱷᱟ ᱵᱷᱳᱨ ᱫᱚᱭ ᱯᱮᱨᱮᱡ ᱤᱫᱤ ᱠᱮᱫᱟ, ᱪᱷᱟᱹᱣᱱᱤ ᱞᱮᱠᱟ ᱫᱚ ᱵᱟᱹᱭᱥᱟᱹᱣ ᱮᱱᱟ᱾ ᱮᱭ ᱛᱚ ᱩᱱᱤ ᱫᱚ ᱥᱤᱧ ᱧᱤᱫᱟᱹᱭ ᱡᱚᱢᱟ, ᱥᱤᱧ ᱧᱤᱫᱟᱹᱭ ᱯᱟᱨᱚᱢᱟ᱾ ᱡᱚᱠᱷᱚᱱ ᱪᱮᱛᱟᱱ ᱥᱮᱫ ᱪᱩᱲ ᱪᱩᱲᱚᱜ ᱠᱟᱱᱟ, ᱟᱨᱦᱚᱸ ᱚᱱᱟ ᱪᱩᱲ ᱪᱩᱲ ᱫᱚ ᱩᱱᱟᱹᱜ ᱜᱟᱱ ᱫᱟᱜ ᱦᱮᱞᱠᱟ ᱦᱮᱞᱠᱤ ᱛᱮ ᱡᱚᱛᱚ ᱦᱟᱥᱟ ᱞᱮ ᱪᱟᱵᱟᱜ ᱠᱟᱱᱟ᱾ ᱮᱭ ᱛᱚ ᱞᱮ ᱪᱟᱵᱟᱜ ᱠᱟᱱ ᱧᱮᱞᱛᱮ ᱢᱟᱨᱟᱝ ᱵᱩᱨᱩ ᱫᱚ ᱢᱮᱱᱫᱟᱭ, ᱛᱟᱦᱚᱞᱮ ᱫᱷᱟᱹᱨᱛᱤ ᱫᱚ ᱪᱤᱠᱟᱹᱛᱮ ᱛᱤᱸᱜᱩᱱᱟ, ᱪᱤᱠᱟᱹᱛᱮ ᱨᱟᱠᱟᱵᱟ? ᱮᱭ ᱛᱚ ᱪᱮᱫ ᱮ ᱪᱤᱠᱟᱹᱭᱟ, ᱪᱮᱫ ᱫᱚ ᱵᱟᱝᱟ᱾ ᱠᱟᱛᱷᱟᱭ ᱟᱭᱟᱜ ᱢᱚᱪᱟ ᱜᱩᱪᱩ ᱦᱚᱫ ᱠᱟᱛᱮ ᱤᱨᱪᱤ ᱞᱮᱫᱟ ᱥᱚᱱᱟ ᱛᱷᱟᱹᱨᱤ ᱨᱮ᱾ ᱟᱨᱮ ᱢᱮᱱ ᱞᱮᱫᱟ, ᱢᱚᱸᱡᱽ ᱞᱚᱭ ᱫᱩᱵᱤ ᱜᱷᱟ, ᱢᱚᱸᱡᱽ ᱞᱚᱭ ᱫᱩᱵᱤ ᱜᱷᱟ᱾ ᱢᱟᱨᱟᱝ ᱵᱩᱨᱩ ᱟᱭᱟᱜ ᱢᱚᱪᱟ ᱜᱩᱪᱩ ᱠᱷᱚᱱ ᱜᱮ ᱠᱟᱛᱷᱟ ᱫᱩᱵᱤ ᱜᱷᱟᱥ ᱫᱚ ᱡᱟᱱᱟᱢ ᱞᱮᱱᱟ᱾ ᱵᱟᱝ ᱫᱚ ᱥᱟᱹᱨᱤ, ᱵᱟᱝ ᱫᱚ ᱱᱟᱥᱮ᱾ ᱟᱨ ᱥᱟᱹᱨᱤ ᱜᱮ ᱵᱟᱠᱷᱟᱡ ᱪᱤᱠᱟᱹᱛᱮ ᱛᱤᱸᱜᱩ ᱞᱮᱱᱟ ᱟᱨ ᱪᱤᱠᱟᱹᱛᱮ ᱡᱟᱱᱟᱢ ᱞᱮᱱᱟ? ᱛᱟᱦᱚᱞᱮ ᱛᱤᱱᱟᱹᱜ ᱥᱟᱸᱜᱮ ᱛᱟᱦᱮᱸ ᱠᱟᱱ ᱛᱟᱭᱟ ᱩᱱᱤᱭᱟᱜ ᱢᱚᱪᱟ ᱜᱩᱪᱩ ᱛᱮ ᱡᱚᱠᱷᱚᱱ ᱫᱩᱵᱤ ᱜᱷᱟᱥ ᱯᱟᱨᱪᱟᱣ ᱞᱮᱱᱟ? ᱛᱤᱱᱟᱹᱜ ᱡᱟᱹᱥᱛᱤ ᱛᱟᱦᱮᱸ ᱠᱟᱱᱟ᱾ ᱚᱱᱟᱛᱮ ᱯᱷᱩᱴᱟᱹᱱᱤ ᱠᱟᱛᱷᱟ ᱡᱚᱠᱷᱚᱱ ᱵᱟᱞᱟᱭᱟ ᱥᱟᱠᱟᱭᱟ ᱫᱩᱲᱩᱵ ᱨᱮ ᱧᱟᱯᱟᱢ ᱨᱮ ᱧᱩ ᱦᱟᱺᱰᱤ ᱧᱩ ᱯᱟᱹᱣᱨᱟᱹ ᱚᱱᱠᱟ ᱠᱚ ᱯᱷᱩᱴᱟᱹᱱᱤ ᱟᱫᱚᱵ ᱡᱚᱠᱷᱚᱱ ᱠᱚ ᱨᱚᱲᱟ, ᱛᱚᱠᱷᱚᱱ ᱠᱚ ᱢᱮᱱ ᱜᱮᱭᱟ, ᱪᱮᱫ ᱯᱮ ᱢᱮᱛᱟ ᱞᱮᱠᱟᱱᱟ ᱦᱳ ᱵᱟᱞᱟ ᱠᱚᱲᱟ, ᱱᱚᱣᱟ ᱠᱟᱛᱷᱟ ᱡᱩᱫᱤ ᱵᱟᱝ ᱥᱟᱹᱨᱤᱜ ᱛᱟᱞᱮᱭᱟ ᱢᱮᱱᱠᱷᱟᱱ ᱢᱚᱡᱽ ᱞᱚᱭ ᱫᱩᱵᱤ ᱜᱷᱟᱥ ᱟᱨ ᱛᱷᱚᱲᱟ ᱯᱮᱴᱮᱨᱟᱜ ᱢᱮ᱾ ᱟᱨ ᱵᱟᱝ ᱛᱟᱦᱮᱱ ᱠᱷᱟᱡ ᱪᱮᱫ ᱮᱢ ᱯᱮᱴᱮᱨᱟ? ᱟᱨ ᱛᱟᱦᱮᱸ ᱦᱚᱸ ᱥᱮᱫᱟᱭ ᱫᱚ ᱫᱚᱢᱮ ᱠᱚ ᱫᱚᱦᱚ ᱦᱚᱸᱠᱚ ᱫᱚᱦᱚᱭᱮᱫ ᱛᱟᱦᱮᱸ ᱠᱟᱱ ᱜᱮᱭᱟ᱾ ᱛᱚᱵᱮ ᱛᱚ ᱚᱱᱠᱟ ᱜᱮ ᱧᱩ ᱦᱟᱺᱰᱤ ᱧᱩ ᱯᱟᱹᱣᱨᱟᱹ ᱡᱚᱠᱷᱚᱡ ᱫᱚ ᱢᱚᱡᱽ ᱜᱮᱢ ᱵᱟᱜᱟᱣ ᱠᱮᱫ ᱜᱮ ᱟᱨᱮᱢ ᱯᱮᱴᱮᱨ ᱠᱮᱫ ᱜᱮ᱾ ᱟᱨ ᱵᱟᱞᱟ ᱠᱩᱲᱤ ᱡᱚᱠᱷᱚᱱᱮ ᱡᱩᱴᱩᱡ ᱟᱢᱟ ᱛᱚᱠᱷᱚᱱ ᱫᱚᱢ ᱞᱟᱲᱟᱣ ᱟᱫᱮ ᱜᱮ, ᱳᱨᱮ ᱵᱟᱵᱟ᱾ ᱚᱱᱮ ᱚᱱᱟ ᱮ ᱵᱟᱵᱟ ᱠᱩᱴᱷᱤᱱ ᱵᱟᱞᱟ ᱠᱚᱲᱟ ᱠᱟᱱᱟᱭ᱾ ᱟᱨ ᱱᱮᱛᱟᱨ ᱠᱚᱢᱟ ᱫᱚᱦᱚ ᱦᱚᱸ ᱵᱟᱠᱚ ᱫᱚᱦᱚᱭᱮᱫ᱾ ᱢᱤᱫ ᱵᱟᱨ ᱠᱚ ᱫᱚᱦᱚᱭ ᱫᱟᱠᱚ, ᱢᱤᱫ ᱵᱟᱨ ᱠᱚᱫᱚ ᱵᱟᱝ ᱮᱠᱫᱚᱢ᱾ ᱟᱫᱚ ᱡᱩᱫᱤ ᱵᱟᱢ ᱫᱚᱦᱚᱭᱟ, ᱛᱟᱦᱚᱞᱮ ᱪᱮᱫ ᱞᱮᱠᱟᱢ ᱧᱮᱞᱚᱜᱼᱟ? ᱮᱠᱫᱚᱢ ᱤᱧ ᱞᱮᱠᱟ ᱪᱤᱠᱟᱹᱲ ᱜᱮ᱾ ᱞᱮᱸᱡᱮᱨ᱾ ᱛᱟᱦᱚᱞᱮ ᱵᱟᱢ ᱥᱚᱢᱟᱱᱮᱱ, ᱜᱚᱜᱚ ᱦᱚᱲ ᱦᱚᱸ ᱵᱟᱵᱟ ᱦᱚᱲ ᱦᱚᱸ᱾ ᱩᱱᱤᱴᱟᱜ ᱫᱚ ᱥᱮᱫᱟᱭ ᱨᱮᱱ ᱠᱟᱱᱛᱮ ᱪᱮᱫ ᱡᱩᱛ ᱮ ᱫᱚᱦᱚ ᱟᱠᱟᱫᱟ ᱩᱱᱤ ᱠᱷᱩᱱᱴᱤ ᱥᱩᱨ ᱨᱮ? ᱠᱚᱢ ᱡᱩᱛ ᱵᱚᱛᱚᱨᱚᱜ ᱠᱟᱱᱟ ᱠᱤ? ᱵᱟᱜᱟᱣ, ᱟᱨ ᱵᱟᱢ ᱵᱟᱜᱟᱣ ᱞᱮᱠᱷᱟᱱ ᱛᱮ ᱚᱠᱚᱭ ᱵᱟᱜᱟᱣ ᱠᱟᱛᱟᱢᱟ? ᱵᱟᱜᱟᱣ ᱫᱚ ᱦᱩᱭᱩᱜ ᱜᱮᱭᱟ᱾ ᱮᱭ ᱛᱚ ᱟᱫᱚ ᱢᱚᱡᱽ ᱜᱮ ᱫᱷᱩᱵᱤ ᱜᱷᱟᱥ ᱛᱮ ᱯᱟᱨᱪᱟᱣ ᱤᱫᱤᱜ ᱠᱟᱱᱟ᱾ ᱞᱮᱜᱮᱡ ᱞᱮᱜᱮᱡ ᱦᱟᱹᱨᱭᱟᱹᱲ ᱜᱮ ᱦᱟᱥᱟ ᱫᱚ ᱨᱮᱦᱮᱫ ᱛᱮ ᱛᱚᱞ ᱤᱫᱤᱜ ᱠᱟᱱᱟ᱾ ᱟᱨ ᱱᱚᱛᱮ ᱞᱮᱸᱰᱮᱫ ᱦᱟᱥᱟᱭ ᱨᱟᱠᱟᱵ ᱮᱫᱟ, ᱚᱱᱟ ᱫᱚ ᱯᱟᱥᱱᱟᱣ ᱪᱟᱞᱟᱜ ᱠᱟᱱᱟ, ᱚᱱᱟ ᱦᱚᱸ ᱦᱟᱹᱨᱭᱟᱹᱲ ᱜᱮ ᱟᱹᱛᱤᱧ ᱤᱫᱤᱭᱮᱫᱟᱭ᱾ ᱚᱱᱟᱛᱮ ᱩᱱ ᱚᱠᱛᱚ ᱨᱮ ᱠᱟᱛᱷᱟ ᱱᱚᱝᱠᱟ ᱠᱚ ᱨᱟᱹᱲ ᱞᱮᱫᱟ᱾ ᱛᱤᱱᱟᱹᱜ ᱜᱚᱨᱚᱵᱽ ᱨᱮᱱᱟᱜ ᱠᱟᱛᱷᱟ, ᱛᱤᱱᱟᱹᱜ ᱨᱟᱹᱥᱠᱟᱹ ᱨᱮᱱᱟᱜ ᱠᱟᱛᱷᱟ᱾ ᱚᱱᱟᱛᱮ ᱩᱱ ᱚᱠᱛᱚ ᱨᱮ ᱱᱚᱝᱠᱟ ᱠᱚ ᱨᱟᱹᱲ ᱞᱮᱫᱟ, ᱮᱭᱟ ᱢᱮᱱᱮ ᱢᱟᱨᱟᱝ ᱫᱷᱟᱹᱨᱛᱤ ᱛᱮᱸᱜᱟᱛᱮ ᱫᱷᱟᱹᱨᱛᱤ ᱛᱮᱸᱜᱚᱭᱮᱱᱟ, ᱦᱟᱥᱟ ᱠᱚᱭ ᱠᱚᱢᱟᱨᱚᱭ ᱛᱮᱸᱜᱚ ᱠᱮᱫᱟ᱾ ᱮᱭ ᱛᱚ ᱱᱩᱱ ᱢᱟᱨᱟᱝ ᱫᱷᱟᱹᱨᱛᱤ ᱪᱤᱠᱟᱹ ᱛᱮᱠᱚ ᱵᱟᱰᱟᱭ ᱧᱟᱢᱟ ᱛᱤᱱ ᱥᱟᱺᱜᱤᱧ ᱛᱮ ᱫᱷᱩᱲᱤ ᱫᱷᱟᱹᱨᱛᱤ ᱛᱤᱸᱜᱩᱭᱮᱱᱟ ᱟᱨ ᱛᱤᱱ ᱥᱟᱺᱜᱤᱧ ᱛᱮ ᱡᱚᱞᱚᱠᱯᱩᱨᱤ ᱛᱟᱦᱮᱸᱭᱮᱱᱟ ᱢᱮᱱᱛᱮ? ᱱᱚᱣᱟ ᱵᱟᱰᱟᱭ ᱞᱟᱹᱜᱤᱫ ᱛᱮ ᱥᱚᱨᱚᱜᱽᱯᱩᱨᱤ ᱠᱷᱚᱱ ᱴᱷᱟᱹᱠᱩᱨ ᱵᱟᱵᱟᱣᱟᱜ ᱚᱲᱟᱜ ᱠᱷᱟᱱᱛᱟ ᱟᱹᱜᱩ ᱠᱟᱛᱮ ᱵᱟᱨᱭᱟ ᱠᱷᱟᱱᱛᱟ ᱜᱤᱫᱤ ᱠᱚ ᱵᱮᱱᱟᱣ ᱞᱮᱫ ᱠᱤᱱᱟᱹ, ᱡᱤᱵᱽ ᱫᱟᱱ ᱠᱚ ᱮᱢ ᱞᱮᱫ ᱠᱤᱱᱟᱹ ᱟᱨ ᱠᱚ ᱢᱮᱛᱟᱫ ᱠᱤᱱᱟᱹ, "ᱫᱩ ᱥᱮ ᱪᱟᱞᱟᱜ ᱵᱮᱱ ᱟᱨ ᱵᱟᱰᱟᱭ ᱟᱹᱜᱩᱭ ᱵᱮᱱ ᱟᱨ ᱨᱩᱣᱟᱹᱲ ᱦᱮᱡ ᱠᱟᱛᱮ ᱠᱷᱚᱵᱚᱨ ᱥᱮᱴᱮᱨ ᱟᱞᱮ ᱵᱮᱱ᱾" ᱩᱱ ᱚᱠᱛᱚ ᱨᱮᱫᱚ ᱱᱚᱝᱠᱟ ᱠᱚ ᱥᱮᱨᱮᱧ ᱞᱮᱫᱟ᱾ ᱩᱱᱠᱤᱱ ᱯᱷᱟᱸᱠᱴᱟ ᱜᱤᱫᱤ ᱟᱭ ᱩᱢᱟᱹᱱ ᱠᱟᱛᱮ ᱵᱟᱰᱟᱭ ᱠᱮᱫᱟ ᱠᱤᱱ ᱡᱮ ᱢᱤᱫ ᱵᱷᱟᱜᱽ ᱜᱮ ᱫᱷᱩᱲᱤ ᱫᱷᱟᱹᱨᱛᱤ ᱛᱤᱸᱜᱩ ᱫᱟᱲᱮ ᱟᱠᱟᱣᱟᱫᱟ ᱟᱨ ᱯᱮ ᱵᱷᱟᱜᱽ ᱫᱚ ᱡᱚᱞᱚᱠᱯᱩᱨᱤ ᱜᱮ ᱢᱮᱱᱟᱜ ᱟᱠᱟᱫᱟ᱾ ᱚᱱᱟᱛᱮ ᱠᱟᱛᱷᱟ ᱱᱤᱛ ᱨᱮᱦᱚᱸ ᱚᱱᱠᱟ ᱜᱮ ᱢᱮᱱᱟᱜ ᱟᱠᱟᱫᱟ, ᱢᱤᱫ ᱵᱷᱟᱜᱽ ᱫᱷᱩᱲᱤ ᱫᱷᱟᱹᱨᱛᱤ ᱟᱨ ᱯᱮ ᱵᱷᱟᱜᱽ ᱫᱚ ᱡᱚᱞᱚᱠᱯᱩᱨᱤ᱾ ᱩᱱᱨᱮ ᱩᱱᱠᱤᱱ ᱠᱟᱱᱛᱟ ᱜᱤᱫᱤ ᱠᱤᱱ ᱢᱮᱱ ᱠᱮᱫᱟ, ᱡᱤᱣᱤ ᱢᱟᱯᱮ ᱮᱢᱟᱜ ᱞᱤᱧ, ᱛᱟᱦᱞᱮ ᱟᱹᱞᱤᱧᱟᱜ ᱡᱚᱢᱟᱜ ᱧᱩᱣᱟᱜ ᱫᱚ? ᱩᱱᱨᱮ ᱩᱱᱠᱤᱱ ᱠᱚ ᱢᱮᱛᱟᱫ ᱠᱤᱱᱟ, ᱟᱵᱮᱱ ᱫᱚ ᱵᱩᱨᱩ ᱱᱟᱞᱟ ᱵᱷᱟᱜᱟᱲ ᱢᱚᱨᱟ ᱦᱟᱨᱟ ᱜᱮᱵᱮᱱ ᱩᱫᱽᱫᱷᱟᱹᱨᱟ᱾ ᱟᱫᱚ ᱱᱚᱝᱠᱟ ᱵᱟᱰᱟᱭ ᱠᱮᱫ ᱛᱮ ᱟᱫᱚ ᱠᱟᱛᱷᱟᱭ ᱱᱩᱭ ᱞᱮᱸᱰᱮᱫ ᱫᱚ ᱦᱟᱥᱟ ᱫᱚ ᱥᱚᱢᱟᱱ ᱫᱚ ᱵᱟᱭ ᱨᱟᱠᱟᱵ ᱫᱟᱲᱮ ᱟᱠᱟᱣᱟᱫᱟ᱾ ᱱᱤᱛ ᱪᱮᱫ ᱞᱮᱠᱟ ᱵᱚᱱ ᱧᱮᱞ ᱮᱫᱟ, ᱱᱚᱝᱠᱟ ᱞᱮᱵᱮᱞ ᱫᱚ ᱵᱟᱭ ᱨᱟᱠᱟᱵ ᱫᱟᱲᱮᱭᱟᱜ ᱛᱟᱦᱮᱸ ᱠᱟᱱᱟ᱾ ᱚᱠᱟ ᱴᱷᱮᱡ ᱫᱚ ᱪᱩᱲ ᱪᱩᱲ ᱧᱚᱜ, ᱚᱠᱟ ᱴᱷᱮᱡ ᱫᱚ ᱠᱷᱟᱸᱡᱚ ᱧᱚᱜ, ᱚᱠᱟ ᱴᱷᱮᱡ ᱫᱚ ᱫᱟᱜ ᱦᱚᱸ ᱩᱰᱩᱠᱚᱜ ᱠᱟᱱ ᱛᱟᱦᱮᱸ ᱠᱟᱱᱟ᱾ ᱟᱫᱚ ᱱᱚᱣᱟ ᱠᱚ ᱥᱚᱢᱟᱱ ᱞᱟᱹᱜᱤᱫ ᱛᱮ, ᱞᱮᱵᱮᱞ ᱞᱟᱹᱜᱤᱫ ᱛᱮ ᱢᱟᱨᱟᱝ ᱵᱩᱨᱩ ᱫᱚ ᱥᱚᱨᱚᱜᱽᱯᱩᱨᱤ ᱠᱷᱚᱱ ᱢᱚᱬᱮ ᱠᱚ, ᱛᱩᱨᱩᱭ ᱠᱚ, ᱱᱟᱦᱮᱞ, ᱠᱟᱨᱦᱟ, ᱠᱩᱰᱤ, ᱰᱟᱝᱨᱟ, ᱠᱟᱰᱟ ᱟᱹᱜᱩ ᱠᱟᱛᱮ ᱡᱟᱦᱟᱸ ᱠᱚᱨᱮ ᱫᱟᱜ ᱩᱰᱩᱠᱚᱜ ᱠᱟᱱᱟ, ᱚᱱᱟ ᱠᱚᱨᱮ ᱫᱚ ᱪᱤᱯᱟᱭ ᱞᱟᱜᱟᱣ ᱦᱚᱪᱚ ᱞᱮᱫ ᱠᱚᱣᱟ᱾ ᱡᱟᱦᱟᱸ ᱠᱚᱨᱮ ᱥᱩᱨ ᱞᱮᱱᱟ, ᱚᱱᱟ ᱠᱚᱨᱮ ᱫᱚ ᱥᱚᱢᱟᱱ ᱦᱚᱪᱚ ᱞᱮᱫ ᱠᱚᱣᱟᱭ, ᱮᱭ ᱛᱚ ᱠᱟᱨᱦᱟ ᱦᱚᱪᱚ ᱞᱮᱫ ᱠᱚᱣᱟᱭ, ᱥᱤ ᱦᱚᱪᱚ ᱞᱮᱫ ᱠᱚᱣᱟᱭ, ᱥᱚᱢᱟᱱ ᱦᱚᱪᱚ ᱞᱮᱫ ᱠᱚᱣᱟᱭ, ᱞᱮᱵᱮᱞ ᱦᱚᱪᱚ ᱞᱮᱫ ᱠᱚᱣᱟᱭ᱾ ᱥᱤ ᱥᱤ ᱛᱮ ᱡᱟᱦᱟᱸ ᱠᱚᱨᱮ ᱦᱩᱲᱟᱹ ᱞᱟᱜᱟᱣ ᱞᱮᱱᱟ, ᱚᱱᱟ ᱫᱚ ᱰᱩᱝᱨᱤ ᱞᱮᱱᱟ, ᱵᱩᱨᱩ ᱞᱮᱱᱟ, ᱰᱚᱯᱠᱚᱡ ᱞᱮᱱᱟ, ᱡᱟᱦᱟᱸ ᱠᱚᱨᱮ ᱠᱟᱨᱦᱟ ᱠᱟᱨᱦᱟ ᱛᱮ ᱞᱟᱯᱚᱫ ᱜᱮ ᱛᱟᱦᱮᱸᱭᱮᱱᱟ, ᱚᱱᱟ ᱠᱚᱫᱚ ᱥᱚᱰᱚᱜ ᱮᱱᱟ, ᱵᱩᱞᱟᱹᱱ ᱮᱱᱟ᱾ ᱱᱚᱣᱟ ᱠᱚ ᱥᱤ ᱥᱤ ᱛᱮ ᱟᱹᱰᱤ ᱚᱠᱛᱚ ᱯᱟᱨᱚᱢ ᱞᱮᱱ ᱛᱟᱠᱚᱣᱟ, ᱵᱟᱠᱚ ᱨᱩᱣᱟᱹᱲ ᱦᱚᱫ ᱫᱟᱲᱮᱭᱟᱜ ᱛᱟᱦᱮᱸ ᱠᱟᱱᱟ᱾ ᱚᱱᱠᱟ ᱞᱮᱠᱟᱛᱮ ᱢᱟᱨᱟᱝ ᱵᱩᱨᱩ ᱠᱟᱛᱷᱟᱭ ᱵᱟᱠᱚ ᱨᱩᱣᱟᱹᱲ ᱫᱟᱲᱮᱭᱟᱜ ᱛᱟᱦᱮᱸ ᱠᱟᱱᱛᱮ, ᱵᱟᱥᱠᱮᱭᱟᱜ ᱵᱤᱨ ᱛᱮ ᱵᱟᱠᱚ ᱥᱤ ᱯᱩᱨᱟᱹᱣ ᱞᱮᱫ ᱛᱮ, ᱩᱱᱠᱩ ᱫᱚ ᱢᱟᱸᱡᱟᱱ ᱵᱤᱨ ᱦᱟᱹᱨᱤᱡ ᱠᱚ ᱥᱤ ᱞᱮᱫᱟ, ᱠᱟᱨᱦᱟ ᱞᱮᱫᱟ᱾ ᱚᱱᱟᱛᱮ ᱡᱟᱦᱮᱨ ᱮᱨᱟ ᱢᱟᱸᱡᱟᱱ ᱫᱟᱠᱟ ᱦᱚᱸᱭ ᱟᱹᱜᱩᱣᱟᱫ ᱠᱚ ᱛᱟᱦᱮᱸ ᱠᱟᱱᱟ᱾ ᱚᱱᱟᱛᱮ ᱱᱤᱛ ᱨᱮᱦᱚᱸ ᱟᱵᱚᱨᱮᱱ ᱵᱟᱵᱟ ᱛᱮᱠᱚ ᱚᱱᱠᱟ ᱜᱮ ᱡᱩᱫᱤ ᱵᱟᱹᱫᱽ ᱠᱷᱚᱱ ᱵᱟᱠᱚ ᱨᱩᱣᱟᱹᱲ ᱦᱚᱫᱚᱜᱼᱟ, ᱛᱟᱦᱚᱞᱮ ᱥᱟᱨᱮᱡ ᱵᱟᱨᱮᱡ ᱢᱟᱸᱡᱟᱱ ᱵᱚᱱ ᱤᱫᱤᱭᱟᱠᱚ ᱜᱮᱭᱟ᱾ ᱟᱨ ᱢᱟᱸᱡᱟᱱ ᱛᱮ ᱩᱛᱩ ᱠᱚ ᱪᱟᱵᱟ ᱠᱚᱜ ᱠᱷᱟᱱ ᱢᱤᱫᱴᱮᱱ ᱵᱮᱨᱮᱞ ᱢᱟᱹᱨᱤᱪ ᱦᱚᱸᱵᱚᱱ ᱥᱚᱸᱜᱮ ᱛᱚᱨᱟᱭᱟ᱾ ᱦᱮᱸ, ᱢᱮᱱᱟᱵᱚᱱ ᱮᱸᱰᱮ ᱠᱷᱟᱱ ᱫᱚ ᱜᱮᱨ ᱜᱚᱫ ᱠᱮᱫ ᱜᱮ ᱵᱟᱪᱷᱟ ᱠᱮᱫ᱾ ᱮᱠᱫᱚᱢ ᱟᱨ ᱡᱚᱡᱚ ᱡᱚᱡᱚ ᱴᱷᱮᱱ ᱠᱮᱨᱮᱡ ᱫᱟᱜ ᱢᱟᱹᱲᱤ ᱮᱠᱫᱚᱢ ᱡᱷᱟᱞᱮ ᱡᱷᱩᱞᱮ ᱡᱚᱢ ᱜᱚᱫ ᱠᱟᱜ᱾ ᱟᱫᱚ ᱚᱱᱠᱟ ᱜᱮ ᱢᱟᱸᱡᱟᱱ ᱵᱤᱨ ᱦᱟᱹᱨᱤᱡ ᱠᱚ ᱥᱤ ᱞᱮᱫ ᱛᱮ ᱡᱟᱦᱮᱨ ᱮᱨᱟ ᱢᱟᱸᱡᱟᱱ ᱫᱟᱠᱟ ᱦᱚᱸᱭ ᱟᱹᱜᱩᱣᱟᱫ ᱠᱚ ᱛᱟᱦᱮᱸ ᱠᱟᱱᱟ᱾ ᱚᱱᱟᱛᱮ ᱩᱱ ᱚᱠᱛᱚ ᱨᱮᱫᱚ ᱱᱚᱝᱠᱟ ᱠᱚ ᱨᱟᱹᱲ ᱞᱮᱫᱟ, ᱚᱠᱚᱭ ᱠᱚ ᱠᱩᱥᱤᱭᱟᱜ ᱠᱟᱱᱟ ᱠᱟᱨᱦᱮ ᱱᱟᱞᱚ ᱪᱚᱴᱮ ᱨᱮ, ᱚᱠᱚᱭ ᱠᱚ ᱠᱩᱥᱤᱭᱟᱜ ᱠᱟᱱᱟ ᱱᱚᱫᱚᱱᱟ ᱵᱩᱨᱩ ᱪᱚᱴᱮ ᱨᱮ, ᱱᱟᱝᱠᱟᱭᱟ ᱨᱮ ᱱᱟᱞᱟᱨᱮ ᱨᱮ, ᱦᱟᱭ ᱦᱟᱭ ᱱᱚᱫᱚᱱᱟ ᱵᱩᱨᱩ ᱪᱚᱴᱮ ᱨᱮ, ᱱᱟᱝᱠᱟᱭᱟ ᱨᱮ ᱱᱟᱞᱟᱨᱮ ᱨᱮ᱾ ᱡᱷᱚᱢᱚᱨ ᱠᱟᱛᱮ ᱟᱹᱥᱩᱲ ᱠᱮᱫ ᱞᱮᱠᱟ ᱵᱩᱡᱽ ᱮᱱᱟ᱾ ᱟᱨ ᱡᱷᱚᱢᱚᱨ ᱫᱟᱜ ᱫᱚᱭ ᱟᱹᱥᱩᱲ ᱜᱮᱭᱟ᱾ ᱡᱟᱹᱯᱩᱫ ᱫᱟᱜ ᱜᱮ ᱥᱮᱨᱮᱡ ᱠᱟᱛᱮ ᱟᱹᱰᱤ ᱜᱷᱟᱹᱲᱤᱡ ᱵᱟᱭ ᱟᱹᱥᱩᱲ ᱜᱚᱫᱟ᱾ ᱟᱫᱚ ᱦᱚᱸᱜᱼᱚ ᱱᱚᱝᱠᱟ ᱵᱟᱠᱚ ᱨᱩᱣᱟᱹᱲ ᱦᱚᱫ ᱫᱟᱲᱮᱭᱟᱜ ᱛᱟᱦᱮᱸ ᱠᱟᱱᱛᱮ ᱡᱟᱦᱮᱨ ᱮᱨᱟ ᱢᱟᱸᱡᱟᱱ ᱫᱟᱠᱟ ᱦᱚᱸᱭ ᱟᱹᱜᱩᱣᱟᱫ ᱠᱚ ᱛᱟᱦᱮᱸ ᱠᱟᱱᱟ᱾ ᱮᱭ ᱛᱚ ᱱᱚᱣᱟ ᱠᱚ ᱥᱤ ᱛᱮ ᱠᱟᱨᱦᱟ ᱛᱮ ᱚᱠᱟ ᱠᱚᱨᱮ ᱢᱚᱡᱽ ᱜᱮᱠᱚ ᱞᱮᱵᱮᱞ ᱠᱮᱫᱟ, ᱚᱠᱟ ᱠᱚᱨᱮ ᱢᱚᱡᱽ ᱜᱮᱠᱚ ᱡᱩᱛ ᱠᱮᱫᱟ᱾ ᱟᱨᱦᱚᱸ ᱢᱟᱨᱟᱝ ᱵᱩᱨᱩ ᱫᱚ ᱥᱚᱨᱚᱜᱽᱯᱩᱨᱤ ᱠᱷᱚᱱ ᱥᱟᱱᱟᱢ ᱞᱮᱠᱟᱱᱟᱜ ᱫᱟᱨᱮ ᱡᱟᱝ, ᱱᱟᱹᱲᱤ ᱡᱟᱝ, ᱤᱲᱤ ᱜᱩᱸᱫᱽᱞᱤ, ᱮᱨᱣᱟ ᱡᱟᱨᱟ ᱡᱟᱱᱦᱮ, ᱦᱳᱲᱳ ᱤᱛᱟᱹ ᱠᱚ, ᱠᱚᱫᱮ ᱤᱛᱟᱹ ᱠᱚ, ᱥᱟᱱᱟᱢ ᱞᱮᱠᱟᱱᱟᱜ ᱜᱷᱟᱥ ᱡᱟᱝ, ᱱᱟᱹᱲᱤ ᱡᱟᱝ, ᱫᱩᱨᱤᱵ ᱡᱟᱝ ᱤᱛᱟᱹ ᱠᱚ ᱟᱹᱜᱩ ᱠᱟᱛᱮ ᱜᱚᱴᱟᱭ ᱮᱨ ᱯᱟᱥᱱᱟᱣ ᱟᱹᱪᱩ ᱠᱮᱫ ᱠᱚᱣᱟ᱾ ᱛᱟᱦᱚᱞᱮ ᱠᱟᱹᱴᱤᱡ ᱞᱟᱹᱴᱩ ᱫᱟᱨᱮ ᱛᱮᱦᱚᱸ ᱥᱟᱡᱟᱣ ᱮᱱᱟ ᱵᱤᱨ ᱵᱩᱨᱩ, ᱚᱱᱟ ᱨᱮᱱᱟᱜ ᱨᱮᱦᱮᱫ ᱛᱮᱦᱚᱸ ᱥᱚᱠᱛᱚᱭᱮᱱᱟ, ᱚᱱᱟ ᱨᱮᱱᱟᱜ ᱦᱚᱭ ᱦᱤᱸᱥᱤᱫ ᱛᱮᱦᱚᱸ ᱟᱵᱚ ᱵᱚᱱ ᱠᱟᱡᱽ ᱨᱮᱵᱚᱱ ᱞᱟᱜᱟᱣ ᱮᱫᱟ᱾ ᱮᱭ ᱛᱚ ᱠᱟᱛᱷᱟᱭ ᱱᱚᱝᱠᱟ ᱜᱮ ᱟᱫᱚ ᱢᱚᱡᱽ ᱜᱮ ᱥᱟᱡᱟᱣ ᱤᱫᱤᱜ ᱠᱟᱱᱟ᱾ ᱟᱨᱦᱚᱸ ᱡᱟᱦᱟᱸ ᱴᱷᱮᱡ ᱯᱮᱞᱪᱟ ᱯᱤᱞᱪᱤ ᱠᱤᱱ ᱡᱟᱱᱟᱢ ᱞᱮᱱᱟ, ᱚᱸᱰᱮ ᱫᱚ ᱦᱤᱦᱤᱲᱤ ᱵᱚᱱ ᱢᱮᱛᱟᱜ ᱠᱟᱱᱟ᱾ ᱫᱷᱩᱲᱤ ᱫᱷᱟᱹᱨᱛᱤ ᱛᱤᱸᱜᱩ ᱠᱟᱛᱮ ᱢᱟᱨᱟᱝ ᱵᱩᱨᱩ ᱫᱚ ᱯᱤᱯᱤᱲᱤ ᱛᱮᱭ ᱩᱪᱟᱹᱲ ᱠᱮᱫ ᱠᱤᱱᱟᱹ᱾ ᱛᱟᱦᱚᱞᱮ ᱫᱤᱥᱚᱢ ᱦᱚᱸ ᱥᱟᱡᱟᱣ ᱮᱱᱟ ᱢᱟᱱᱣᱟ ᱛᱮ, ᱟᱨ ᱠᱟᱹᱴᱤᱡ ᱞᱟᱹᱴᱩ ᱛᱮ ᱫᱟᱨᱮ ᱱᱟᱹᱲᱤ ᱛᱮ ᱥᱟᱡᱟᱣ ᱮᱱᱟ ᱵᱤᱨ ᱵᱩᱨᱩ᱾ ᱚᱱᱟᱛᱮ ᱩᱱ ᱚᱠᱛᱚ ᱨᱮᱫᱚ ᱱᱚᱝᱠᱟ ᱠᱚ ᱥᱮᱨᱮᱧ ᱞᱮᱫᱟ᱾ ᱮ ᱢᱮᱱᱮ ᱢᱟᱨᱟᱝ ᱫᱟᱨᱮ ᱛᱮ ᱪᱮᱠᱟᱛᱮ ᱫᱟᱨᱮ ᱥᱟᱡᱟᱣᱮᱱᱟ? ᱟᱨ ᱪᱮᱠᱟᱛᱮ ᱫᱟᱨᱮ ᱛᱮ ᱥᱟᱡᱟᱣᱮᱱᱟ? ᱟᱫᱚ ᱦᱮᱸᱛᱚ ᱦᱚᱸᱜᱼᱚ ᱱᱚᱝᱠᱟ ᱢᱚᱡᱽ ᱜᱮ ᱫᱷᱩᱲᱤ ᱫᱷᱟᱹᱨᱛᱤ ᱥᱟᱡᱟᱣ ᱤᱫᱤᱜ ᱠᱟᱱᱟ᱾ ᱟᱫᱚ ᱫᱷᱩᱲᱤ ᱫᱷᱟᱹᱨᱛᱤ ᱛᱤᱸᱜᱩ ᱠᱟᱛᱮ ᱩᱱᱠᱤᱱ ᱯᱤᱞᱪᱟ ᱯᱤᱞᱪᱤ ᱫᱚ ᱫᱟᱭᱟ ᱜᱮᱠᱤᱱ ᱛᱟᱦᱮᱸ ᱠᱟᱱᱟ ᱡᱟᱞᱟ ᱛᱟᱨᱟ ᱨᱮ ᱥᱤᱨᱚᱢ ᱫᱟᱹᱱᱦᱤ ᱨᱮ᱾ ᱟᱫᱚ ᱫᱷᱩᱲᱤ ᱫᱷᱟᱹᱨᱛᱤ ᱛᱤᱸᱜᱩ ᱠᱟᱛᱮ ᱫᱷᱩᱲᱤ ᱫᱷᱟᱹᱨᱛᱤ ᱨᱮ ᱪᱮᱫ ᱞᱮᱠᱟ ᱢᱮᱱᱟᱜ ᱟᱠᱟᱫ ᱠᱤᱱᱟᱹ, ᱪᱮᱫ ᱞᱮᱠᱟ ᱵᱟᱝᱟ, ᱚᱱᱠᱟ ᱞᱮᱠᱟᱛᱮ ᱥᱚᱨᱚᱜᱽᱯᱩᱨᱤ ᱨᱮᱱ ᱵᱚᱸᱜᱟ ᱵᱩᱨᱩ ᱠᱚ ᱢᱮᱱ ᱠᱮᱫᱟ, ᱛᱚᱵᱮ ᱢᱤᱫ ᱫᱷᱟᱣ ᱫᱷᱩᱲᱤ ᱫᱷᱟᱹᱨᱛᱤ ᱛᱤᱸᱜᱩ ᱠᱟᱛᱮ ᱯᱤᱞᱪᱟ ᱯᱤᱞᱪᱤ ᱵᱚᱱ ᱦᱤᱨᱤ ᱟᱹᱜᱩ ᱠᱤᱱᱟᱹ᱾ ᱟᱫᱚ ᱠᱚ ᱢᱮᱱᱫᱟ, ᱦᱮᱸ, ᱱᱚᱣᱟ ᱫᱚ ᱱᱟᱯᱟᱭ ᱠᱟᱛᱷᱟ ᱠᱟᱱ ᱜᱮᱭᱟ᱾ ᱟᱫᱚ ᱴᱷᱟᱹᱠᱩᱨ ᱵᱟᱵᱟ ᱫᱚ ᱞᱟᱹᱴᱩ ᱦᱚᱲ, ᱞᱟᱹᱴᱩ ᱵᱚᱸᱜᱟ ᱵᱩᱨᱩ, ᱟᱫᱚ ᱠᱚ ᱢᱮᱱᱫᱟ, ᱛᱚᱵᱮ ᱩᱱᱤ ᱫᱩᱲᱩᱵ ᱞᱟᱹᱜᱤᱫ ᱛᱮᱫᱚ ᱴᱮᱸᱰᱟᱨ ᱢᱟᱹᱪᱤ ᱵᱚᱱ ᱤᱫᱤ ᱛᱚᱨᱟᱭᱟ᱾ ᱥᱚᱱᱟ ᱨᱮᱱᱟᱜ ᱴᱮᱸᱰᱟᱨ ᱢᱟᱹᱪᱤ ᱨᱮ ᱫᱩᱲᱩᱵ ᱠᱟᱛᱮ ᱮ ᱧᱮᱞ ᱠᱤᱱᱟᱹ᱾ ᱟᱨ ᱟᱵᱚ ᱫᱚ ᱡᱟᱜᱮ ᱫᱩᱲᱩᱵ ᱠᱟᱛᱮ, ᱛᱤᱸᱜᱩ ᱠᱟᱛᱮ ᱵᱚᱱ ᱧᱮᱞ ᱠᱤᱱᱟᱹ᱾ ᱴᱮᱸᱰᱟᱨ ᱢᱟᱹᱪᱤ ᱫᱚ ᱛᱤᱱᱟᱹᱜ ᱥᱩᱠ, ᱛᱤᱱᱟᱹᱜ ᱟᱨᱟᱢ, ᱵᱟᱨ ᱥᱮᱫ ᱮᱢ ᱟᱨᱟᱢᱟ᱾ ᱟᱯᱮ ᱡᱮᱢᱚᱱ ᱛᱤᱱᱟᱹᱜ ᱢᱚᱡᱽ ᱯᱮ ᱟᱨᱟᱢ ᱟᱠᱟᱫᱟ, ᱫᱮᱭᱟ ᱥᱮᱫ ᱦᱚᱸᱯᱮ ᱟᱨᱟᱢ ᱟᱠᱟᱫᱟ ᱟᱨ ᱯᱤᱸᱰᱟ ᱥᱮᱫ ᱦᱚᱸᱯᱮ ᱟᱨᱟᱢ ᱟᱠᱟᱫᱟ᱾ ᱟᱨ ᱱᱩᱠᱩ ᱠᱚᱫᱚ ᱡᱮᱢᱚᱱ ᱢᱤᱫ ᱥᱮᱫ ᱜᱮᱠᱚ ᱟᱨᱟᱢ ᱟᱠᱟᱫᱟ᱾ ᱚᱱᱠᱟ ᱜᱮ ᱴᱷᱟᱹᱠᱩᱨ ᱵᱟᱵᱟ ᱥᱚᱱᱟ ᱢᱟᱹᱪᱤ ᱨᱮ ᱫᱩᱲᱩᱵ ᱠᱟᱛᱮ ᱢᱚᱡᱽ ᱜᱮ ᱟᱨᱟᱢ ᱥᱮ ᱧᱮᱞᱮᱫ ᱠᱤᱱᱟᱹ ᱯᱮᱞᱪᱟ ᱯᱮᱞᱪᱤ, ᱢᱚᱡᱽ ᱜᱮᱠᱤᱱ ᱠᱷᱮᱞᱳᱰ ᱡᱚᱝ ᱠᱟᱱᱟ ᱱᱚᱣᱟ ᱫᱷᱩᱲᱤ ᱫᱷᱟᱹᱨᱛᱤ ᱨᱮ᱾ ᱩᱱᱠᱤᱱ ᱠᱷᱮᱞᱳᱰ ᱧᱮᱞᱛᱮ ᱩᱱ ᱚᱠᱛᱚ ᱨᱮᱫᱚ ᱱᱚᱝᱠᱟ ᱠᱚ ᱥᱮᱨᱮᱧ ᱮᱫᱟ᱾ ᱠᱷᱮᱞᱳ ᱯᱚᱛᱟ ᱠᱷᱮᱞᱳ, ᱵᱟᱵᱟ ᱠᱷᱮᱞᱳ, ᱵᱟᱵᱟ ᱯᱚᱛᱟ ᱫᱮᱞᱟ ᱢᱟᱹᱪᱤ ᱨᱮ ᱵᱚᱥᱮᱭᱟ᱾ ᱵᱟᱵᱟ ᱯᱚᱛᱟ ᱫᱮᱞᱟ ᱢᱟᱹᱪᱤ ᱨᱮ ᱵᱚᱥᱮᱭᱟ᱾ ᱜᱮ ᱥᱚᱨᱚᱜᱽᱯᱩᱨᱤ ᱠᱚ ᱪᱟᱞᱟᱣ ᱮᱱᱟ᱾ ᱯᱤᱞᱪᱟ ᱯᱤᱞᱪᱤ ᱞᱟᱹᱴᱩ ᱤᱫᱤᱜ ᱠᱟᱱᱟ ᱠᱤᱱ, ᱦᱟᱨᱟ ᱪᱟᱞᱟᱜ ᱠᱟᱱᱟ ᱠᱤᱱ, ᱵᱩᱡᱽ ᱤᱫᱤᱭᱮᱫᱟ ᱠᱤᱱ, ᱟᱹᱠᱤᱞ ᱜᱮᱭᱟᱱ ᱦᱮᱡ ᱤᱫᱤᱭᱟᱠᱤᱱ ᱠᱟᱱᱟ᱾ ᱚᱱᱟᱛᱮ ᱢᱟᱨᱟᱝ ᱵᱩᱨᱩ ᱫᱚ ᱥᱚᱨᱚᱜᱽᱯᱩᱨᱤ ᱠᱷᱚᱱ ᱵᱟᱨ ᱦᱚᱲ ᱵᱟᱨᱭᱟ ᱠᱤᱪᱨᱤᱡ ᱮ ᱟᱹᱜᱩᱣᱟᱫ ᱠᱤᱱᱟᱹ᱾ ᱯᱤᱞᱪᱟ ᱞᱟᱹᱜᱤᱫ ᱫᱚᱭ ᱟᱹᱜᱩ ᱠᱮᱫᱟ ᱵᱷᱟᱜᱽᱣᱟ, ᱟᱨ ᱯᱤᱞᱪᱤ ᱞᱟᱹᱜᱤᱫ ᱫᱚᱭ ᱟᱹᱜᱩ ᱠᱮᱫᱟ ᱯᱩᱛᱞᱤ᱾ ᱥᱟᱹᱨᱤ ᱪᱚ ᱱᱟᱥᱮ ᱪᱚ ᱥᱮᱫᱟᱭ ᱫᱚᱠᱚ ᱢᱮᱱᱟ, ᱠᱚᱲᱟ ᱜᱤᱫᱽᱨᱟᱹ ᱠᱚ ᱟᱹᱰᱤ ᱞᱟᱹᱴᱩ ᱥᱮᱬᱟ ᱦᱟᱹᱨᱤ ᱠᱚ ᱵᱷᱟᱜᱽᱣᱟᱜ ᱠᱟᱱ ᱛᱟᱦᱮᱸ ᱠᱟᱱᱟ᱾ ᱱᱩᱠᱩ ᱠᱚᱫᱚ ᱡᱟᱹᱱᱤᱡ ᱛᱷᱚᱲᱟ ᱛᱷᱚᱲᱟ ᱠᱚ ᱵᱷᱟᱜᱽᱣᱟ ᱛᱤᱭᱳᱜ ᱟᱠᱟᱱᱟ᱾ ᱟᱫᱚ ᱵᱷᱟᱜᱽᱣᱟ ᱫᱚ ᱢᱚᱴᱟ ᱧᱚᱜ ᱠᱚ ᱰᱚᱨᱟ ᱠᱚᱜᱼᱟ, ᱵᱟᱠᱷᱟᱡ ᱵᱟᱝ ᱩᱴᱠᱟᱜᱼᱟ᱾ ᱟᱨ ᱱᱚᱝᱠᱟ ᱯᱟᱴᱷᱮ ᱠᱟᱛᱮ ᱚᱨᱛᱟᱛ ᱵᱷᱟᱜᱽᱣᱟ, ᱵᱟᱵᱟ, ᱚᱱᱟᱜᱮ ᱛᱤᱱᱟᱹᱜ ᱢᱚᱡᱽ᱾ ᱛᱚᱠᱷᱚᱱ ᱫᱚ ᱱᱚᱣᱟ ᱠᱚᱨᱮ ᱫᱚ ᱜᱚᱴᱟ ᱧᱮᱞᱚᱜ ᱜᱮᱭᱟ᱾ ᱚᱱᱟᱜᱮ ᱛᱤᱱᱟᱹᱜ ᱨᱟᱹᱥᱠᱟᱹ, ᱵᱟᱵᱟ, ᱵᱷᱟᱜᱽᱣᱟ ᱠᱚ ᱠᱤᱨᱤᱧ ᱟᱠᱟᱣᱫᱤᱧᱟ᱾ ᱟᱨ ᱠᱩᱲᱤ ᱜᱤᱫᱽᱨᱟᱹ ᱫᱚ ᱯᱩᱛᱞᱤ, ᱮᱠᱫᱚᱢ 12-13 ᱵᱚᱪᱷᱚᱨ ᱦᱟᱹᱨᱤᱡ ᱯᱩᱛᱞᱤ᱾ ᱟᱨ ᱯᱩᱛᱞᱤ ᱵᱟᱸᱫᱮ ᱢᱮ ᱟᱨ ᱮᱠᱫᱚᱢ ᱚᱱᱟ ᱜᱩᱨᱤᱡ ᱦᱟᱞᱟᱝ ᱪᱟᱞᱟᱜ ᱢᱮ, ᱜᱟᱹᱭ ᱜᱩᱯᱤ᱾ ᱟᱫᱚ ᱮᱭ ᱛᱚ ᱫᱷᱚᱨᱚᱢ ᱰᱷᱟᱠᱟᱭ ᱞᱟᱹᱜᱤᱫ ᱛᱮ ᱚᱱᱠᱟ ᱜᱮ ᱢᱟᱨᱟᱝ ᱵᱩᱨᱩᱭ ᱟᱹᱜᱩᱣᱟᱫ ᱠᱤᱱᱟᱹ᱾ ᱞᱟᱹᱴᱩ ᱤᱫᱤᱜ ᱠᱟᱱᱟ ᱠᱤᱱ, ᱦᱟᱨᱟ ᱪᱟᱞᱟᱜ ᱠᱟᱱᱟ ᱠᱤᱱ᱾ ᱞᱟᱹᱴᱩ ᱤᱫᱤᱜ ᱠᱟᱱᱛᱮ ᱢᱟᱨᱟᱝ ᱵᱩᱨᱩ ᱢᱤᱫ ᱫᱤᱱ ᱫᱚᱭ ᱢᱮᱛᱟ ᱠᱤᱱ ᱠᱟᱱᱟ, ᱟᱵᱮᱱ ᱫᱚ ᱤᱧ ᱫᱚ ᱜᱚᱲᱚᱢ ᱵᱟ ᱦᱚᱦᱚᱣᱟᱹᱧ ᱵᱮᱱ, ᱟᱵᱮᱱ ᱫᱚ ᱜᱚᱲᱚᱢ ᱠᱚᱲᱟ, ᱜᱚᱲᱚᱢ ᱠᱩᱲᱤᱧ ᱦᱚᱦᱚ ᱟᱵᱮᱱᱟ᱾ ᱢᱟᱱᱮ ᱥᱚᱢᱯᱚᱠ ᱮ ᱵᱮᱱᱟᱣᱮᱫ ᱛᱟᱠᱚᱣᱟ᱾ ᱟᱨ ᱥᱚᱢᱯᱚᱠ ᱦᱚᱸ ᱛᱤᱱᱟᱹᱜ ᱢᱚᱡᱽ ᱥᱚᱢᱯᱚᱠ, ᱜᱚᱲᱚᱢᱮᱭᱟ ᱥᱚᱢᱯᱚᱠ, ᱜᱚᱲᱚᱢᱮᱭᱟ ᱥᱚᱢᱯᱚᱠ ᱫᱚ ᱜᱟᱱᱚᱜ ᱵᱟᱝ ᱜᱟᱱᱚᱜ ᱡᱚᱛᱚ ᱞᱮᱠᱟᱢ ᱜᱟᱞᱢᱟᱨᱟᱣᱟ᱾ ᱚᱱᱟᱛᱮ ᱜᱚᱲᱚᱢᱮᱭᱟ ᱥᱚᱢᱯᱚᱠ ᱜᱮ ᱵᱮᱱᱟᱣ ᱠᱮᱫ ᱛᱟᱠᱚᱣᱟ᱾ ᱮᱭ ᱛᱚ, ᱮᱸᱰᱮᱠᱷᱟᱱ ᱫᱚ ᱥᱩᱠ ᱫᱩᱠ ᱡᱚᱛᱚ ᱠᱤᱱ ᱞᱟᱹᱭ ᱫᱟᱲᱮᱭᱟᱜᱼᱟ, ᱟᱹᱠᱤᱱ ᱦᱚᱸᱭ ᱢᱮᱱ ᱫᱟᱲᱮᱭᱟᱠᱤᱱᱟ᱾ ᱮᱭ ᱛᱚ ᱯᱤᱞᱪᱟ ᱯᱤᱞᱪᱤ ᱞᱟᱹᱴᱩ ᱤᱫᱤᱜ ᱠᱟᱱᱟ ᱠᱤᱱ, ᱞᱟᱹᱴᱩ ᱤᱫᱤᱜ ᱠᱟᱱᱛᱮ ᱡᱚᱢ ᱦᱚᱸ ᱟᱫᱚ ᱵᱟᱹᱲᱛᱤ ᱵᱟᱹᱲᱛᱤ ᱠᱤᱱ ᱡᱚᱢ ᱮᱫᱟ᱾ ᱵᱟᱹᱲᱛᱤ ᱵᱟᱹᱲᱛᱤ ᱠᱤᱱ ᱡᱚᱢᱮᱫ ᱛᱮ ᱢᱟᱨᱟᱝ ᱵᱩᱨᱩ ᱫᱚ ᱥᱚᱨᱚᱜᱽᱯᱩᱨᱤ ᱪᱟᱞᱟᱣ ᱠᱟᱛᱮ ᱢᱮᱱᱟ, ᱤᱧ ᱫᱚ ᱯᱤᱞᱪᱟ ᱯᱤᱞᱪᱤ ᱦᱤᱨᱤ ᱦᱤᱨᱤ ᱛᱮ ᱟᱨ ᱡᱚᱢᱟᱜ ᱤᱫᱤ ᱤᱫᱤ ᱛᱮ ᱞᱚᱦᱚ ᱡᱟᱹᱲᱤ ᱪᱟᱵᱟᱜ ᱠᱟᱱᱟ᱾ ᱛᱚᱵᱮ ᱵᱟᱨᱭᱟ ᱜᱟᱹᱭ ᱵᱚᱱ ᱤᱫᱤ ᱞᱮᱠᱤᱱ ᱠᱷᱟᱱ ᱵᱟᱝ ᱱᱟᱯᱟᱭ ᱠᱚᱜᱼᱟ? ᱥᱚᱨᱚᱜᱽ ᱯᱩᱨᱤ ᱨᱮᱠᱚ ᱢᱮᱱᱫᱟ ᱱᱟᱯᱟᱭ ᱜᱮᱭᱟ᱾ ᱟᱫᱚ ᱢᱤᱫᱴᱮᱱ ᱟᱹᱭᱱᱤ ᱜᱟᱹᱭ ᱟᱨ ᱢᱤᱫᱴᱮᱱ ᱵᱟᱹᱭᱱᱤ ᱜᱟᱹᱭ ᱥᱚᱨᱚᱜᱽ ᱯᱩᱨᱤ ᱨᱮ ᱥᱟᱹᱛ ᱥᱟᱯᱲᱟᱣ ᱠᱮᱫ ᱠᱤᱱᱟᱹ ᱠᱚ ᱫᱷᱩᱲᱤ ᱫᱷᱟᱹᱨᱛᱤ ᱛᱮ ᱟᱹᱜᱩᱭ ᱞᱟᱹᱜᱤᱫ ᱛᱮ᱾ ᱱᱚᱝᱠᱟ ᱠᱚ ᱥᱟᱹᱛ ᱥᱟᱯᱲᱟᱣ ᱠᱮᱫ ᱠᱤᱱᱟᱹ, ᱨᱟᱹᱭᱵᱚᱱᱫᱤ ᱦᱩᱲᱩ ᱟᱨ ᱫᱩᱵᱤ ᱜᱷᱟᱥ ᱛᱮᱠᱚ ᱪᱩᱢᱟᱹᱲᱟ ᱠᱮᱫ ᱠᱤᱱᱟᱹ, ᱫᱮᱨᱮᱧ ᱨᱮ ᱥᱩᱱᱩᱢ ᱠᱚ ᱚᱡᱚᱜ ᱟᱫ ᱠᱤᱱᱟᱹ, ᱢᱚᱞᱚᱝ ᱨᱮ ᱥᱤᱸᱫᱩᱨ ᱛᱮᱠᱚ ᱴᱤᱠᱟᱹᱜ ᱠᱮᱫ ᱠᱤᱱᱟᱹ, ᱡᱟᱸᱜᱟ ᱨᱮ ᱯᱟᱭᱜᱚᱱ ᱠᱚ ᱦᱚᱨᱚᱜ ᱟᱫ ᱠᱤᱱᱟᱹ, ᱦᱚᱴᱚᱜ ᱨᱮ ᱜᱷᱟᱱᱴᱤ ᱠᱚ ᱟᱠᱟᱣ ᱟᱫ ᱠᱤᱱᱟᱹ᱾ ᱩᱱᱠᱤᱱ ᱟᱹᱭᱱᱤ ᱜᱟᱹᱭ ᱟᱨ ᱵᱟᱹᱭᱱᱤ ᱜᱟᱹᱭ ᱦᱚᱸ ᱱᱚᱝᱠᱟ ᱥᱟᱹᱛ ᱥᱟᱯᱲᱟᱣ ᱥᱟᱡᱟᱣ ᱠᱮᱫ ᱠᱤᱱ ᱛᱮ, ᱟᱫᱚ ᱦᱟᱱᱟ ᱚᱲᱟᱜ ᱱᱚᱣᱟ ᱚᱲᱟᱜ, ᱦᱟᱱᱟ ᱚᱲᱟᱜ ᱱᱚᱣᱟ ᱚᱲᱟᱜ, ᱨᱚᱢ ᱡᱷᱚᱢ ᱨᱚᱢ ᱡᱷᱚᱢ ᱠᱤᱱ ᱩᱰᱩᱠ ᱵᱚᱞᱚᱜ ᱠᱟᱱᱟ᱾ ᱟᱨ ᱜᱮ ᱚᱱᱟ ᱜᱷᱟᱱᱴᱤ ᱫᱚ ᱡᱷᱟᱢ ᱡᱷᱟᱢᱟᱜ ᱠᱟᱱᱟ᱾ ᱚᱱᱟᱛᱮ ᱩᱱ ᱚᱠᱛᱚ ᱨᱮᱫᱚ ᱱᱚᱝᱠᱟ ᱠᱚ ᱥᱮᱨᱮᱧ ᱞᱮᱫᱟ᱾ ᱱᱚᱣᱟ ᱫᱚ ᱵᱟᱦᱟ ᱨᱮ᱾ ᱛᱟᱦᱟᱨᱮ ᱛᱟᱱᱟᱱᱟ ᱛᱟᱱᱟ ᱛᱟᱦᱟᱨᱮ ᱛᱟᱦᱚ, ᱛᱟᱦᱟᱨᱮ ᱛᱟᱱᱟᱱᱟ ᱛᱟᱱᱟ ᱛᱟᱦᱟᱨᱮ ᱛᱟᱦᱚ, ᱚ ᱛᱟᱦᱟᱨᱮ ᱛᱟᱱᱟᱱᱟ ᱛᱟᱱᱟᱱᱟ ᱱᱟᱱᱟ ᱦᱚ᱾ ᱦᱮᱸ ᱛᱚ, ᱟᱹᱭᱱᱤ ᱜᱟᱹᱭ ᱵᱟᱹᱭᱱᱤ ᱜᱟᱹᱭ ᱟᱹᱜᱩ ᱠᱮᱫ ᱠᱤᱱᱟᱹ ᱠᱚ, ᱟᱹᱜᱩ ᱠᱟᱛᱮ ᱜᱟᱹᱭ ᱛᱮ ᱟᱨ ᱢᱟᱹᱱᱢᱤ ᱛᱮᱠᱚ ᱠᱩᱞᱤ ᱠᱩᱯᱩᱞᱤ ᱞᱮᱱᱟ᱾ ᱩᱱ ᱚᱠᱛᱚ ᱨᱮᱫᱚ ᱱᱚᱝᱠᱟ ᱠᱚ ᱨᱟᱹᱲ ᱞᱮᱫᱟ᱾ ᱟᱫᱚ ᱠᱚ ᱢᱮᱛᱟ ᱠᱤᱱ ᱠᱟᱱᱟ, ᱱᱩᱠᱤᱱ ᱢᱟᱱᱣᱟ ᱦᱚᱯᱚᱱ ᱥᱮ ᱱᱩᱠᱤᱱ ᱯᱤᱞᱪᱟ ᱯᱤᱞᱪᱤ ᱟᱵᱮᱱ ᱟᱹᱥᱩᱞ ᱦᱟᱨᱟ ᱦᱩᱭᱩᱜ ᱛᱟᱵᱮᱱᱟ᱾ ᱩᱱᱨᱮ ᱩᱱᱠᱤᱱ ᱟᱭᱱᱤ ᱜᱟᱹᱭ ᱟᱨ ᱵᱟᱭᱱᱤ ᱜᱟᱹᱭ ᱠᱤᱱ ᱢᱮᱱ ᱠᱮᱫᱟ, ᱦᱮᱸ ᱞᱤᱧ ᱟᱹᱥᱩᱞ ᱠᱤᱱᱟᱹ, ᱛᱚᱣᱟ ᱛᱮᱦᱚᱸ ᱞᱤᱧ ᱟᱹᱥᱩᱞ ᱫᱟᱲᱮᱭᱟᱠᱤᱱᱟ ᱟᱨ ᱛᱟᱨᱮᱱ ᱛᱮᱦᱚᱸ ᱞᱤᱧ ᱟᱹᱥᱩᱞ ᱫᱟᱲᱮᱭᱟᱠᱤᱱᱟ᱾ ᱛᱚᱣᱟ ᱛᱮ ᱟᱹᱥᱩᱞ ᱫᱚᱠᱤᱱ ᱢᱮᱱ ᱠᱮᱫᱟ ᱧᱩ ᱠᱟᱛᱮ ᱟᱹᱥᱩᱞ, ᱟᱨ ᱛᱟᱨᱮᱱ ᱛᱮ ᱟᱹᱥᱩᱞ ᱫᱚᱠᱤᱱ ᱢᱮᱱ ᱠᱮᱫᱟ ᱰᱟᱝᱨᱟ ᱢᱤᱦᱩ ᱠᱚ ᱡᱟᱱᱟᱢ ᱞᱮᱱᱠᱷᱟᱱ ᱵᱚᱡᱷᱟ ᱠᱚ ᱚᱨ ᱦᱚᱪᱚ ᱠᱚᱣᱟ, ᱜᱟᱹᱰᱤ ᱠᱚ ᱚᱨ ᱦᱚᱪᱚ ᱠᱚᱣᱟ, ᱱᱟᱦᱮᱞ ᱠᱚ ᱚᱨ ᱦᱚᱪᱚ ᱠᱚᱣᱟ, ᱟᱨ ᱪᱟᱥ ᱠᱟᱹᱢᱤ ᱠᱟᱛᱮ ᱟᱨᱡᱟᱣ ᱠᱟᱛᱮ ᱠᱚ ᱟᱹᱥᱩᱞᱚᱜᱼᱟ᱾ ᱟᱨ ᱵᱚᱱ ᱟᱹᱥᱩᱞᱚᱜ ᱠᱟᱱ ᱜᱮᱭᱟ᱾ ᱟᱨ ᱚᱱᱟ ᱟᱹᱥᱩᱞ ᱠᱟᱛᱮ ᱟᱵᱚ ᱡᱤᱣᱤ ᱡᱤᱭᱟᱹᱲ ᱢᱮᱱᱟᱜ ᱟᱠᱟᱫ ᱛᱟᱵᱚᱱᱟ, ᱱᱤᱛ ᱦᱟᱹᱨᱤᱡ ᱛᱮ ᱵᱟᱧᱪᱟᱣ ᱢᱮᱱᱟᱜ ᱟᱠᱟᱫ ᱛᱟᱵᱚᱱᱟ᱾ ᱮᱠᱮᱱ ᱴᱟᱠᱟ ᱯᱚᱭᱥᱟ ᱛᱮᱫᱚ ᱞᱟᱡ ᱫᱚ ᱵᱟᱝ ᱵᱤᱭᱳᱜᱼᱟ᱾ ᱦᱮᱸ, ᱵᱟᱢ ᱟᱨᱡᱟᱣ ᱞᱮᱠᱷᱟᱱ ᱪᱟᱥ ᱠᱟᱹᱢᱤ ᱠᱟᱛᱮ ᱛᱤᱥ ᱜᱮ ᱡᱤᱣᱤ ᱡᱤᱭᱟᱹᱲ ᱫᱚ ᱵᱟᱝ ᱛᱟᱦᱮᱱᱟ᱾ ᱟᱫᱚ ᱚᱱᱟ ᱛᱮᱜᱮ ᱞᱟᱹᱭ ᱠᱮᱫᱟ, ᱛᱟᱨᱮᱱ ᱛᱮᱦᱚᱸ ᱞᱤᱧ ᱟᱹᱥᱩᱞ ᱫᱟᱲᱮᱭᱟᱠᱤᱱᱟ ᱟᱨ ᱛᱚᱣᱟ ᱛᱮᱦᱚᱸ ᱞᱤᱧ ᱟᱹᱥᱩᱞ ᱫᱟᱲᱮᱭᱟᱠᱤᱱᱟ᱾ ᱮᱭ ᱛᱚ ᱯᱤᱞᱪᱟ ᱟᱨ ᱯᱤᱞᱪᱤ ᱦᱚᱸ ᱛᱟᱭᱚᱢ ᱛᱮᱫᱚ ᱛᱚᱣᱟ ᱠᱤᱱ ᱧᱟᱢ ᱠᱮᱫ ᱠᱷᱟᱱ ᱟᱨᱦᱚᱸ ᱟᱹᱰᱤ ᱢᱚᱡᱽ ᱜᱮ ᱞᱚᱜᱚᱱ ᱢᱟᱪᱷᱟ ᱜᱮᱠᱤᱱ ᱦᱟᱨᱟ ᱜᱚᱫ ᱮᱱᱟ᱾ ᱟᱨ ᱱᱚᱛᱮ ᱵᱤᱨ ᱵᱩᱨᱩ ᱠᱚᱨᱮᱱᱟᱜ ᱟᱲᱟᱜ ᱥᱟᱠᱟᱢ, ᱡᱚ ᱵᱤᱞᱤ, ᱤᱲᱤ ᱜᱩᱫᱽᱞᱤ, ᱮᱨᱣᱟ ᱡᱟᱨᱟ, ᱡᱟᱱᱦᱮ ᱠᱚᱫᱮ ᱤᱛᱟᱹ, ᱜᱷᱟᱥ ᱡᱟᱝ ᱤᱛᱟᱹ, ᱱᱚᱣᱟ ᱦᱩᱲᱩ ᱤᱛᱟᱹ ᱠᱚᱢᱟ, ᱱᱚᱣᱟ ᱠᱚᱢᱟ ᱢᱮᱱᱟᱜ ᱜᱮ᱾ ᱟᱨᱦᱚᱸ ᱵᱟᱹᱲᱛᱤᱭᱮᱱ ᱛᱟᱹᱠᱤᱱᱟ ᱟᱹᱭᱱᱤ ᱜᱟᱹᱭ ᱟᱨ ᱵᱟᱹᱭᱱᱤ ᱜᱟᱹᱭᱟᱜ ᱛᱚᱣᱟ᱾ ᱮᱢᱚᱱ ᱞᱚᱜᱚᱱ ᱠᱤᱱ ᱦᱟᱨᱟᱭᱮᱱᱟ, ᱞᱤᱠᱤ ᱞᱤᱠᱤ, ᱮᱠᱫᱚᱢ ᱵᱟᱪᱷᱟ ᱥᱟᱨ ᱜᱮᱞᱮ ᱟᱨ ᱥᱤᱨᱚᱢ ᱜᱮᱞᱮ, ᱠᱟᱫᱟᱢ ᱯᱚᱦᱟ ᱞᱮᱠᱟ ᱠᱮᱫᱮᱡ ᱠᱮᱫᱮᱡ᱾ ᱮᱭ ᱛᱚ ᱟᱫᱚ ᱢᱚᱡᱽ ᱜᱮᱠᱤᱱ ᱦᱟᱨᱟ ᱢᱟᱠᱤᱱ ᱦᱟᱨᱟᱭᱮᱱ ᱵᱤᱭᱮᱞ ᱵᱚᱭᱚᱞ, ᱢᱮᱱᱠᱷᱟᱱ ᱩᱱᱠᱤᱱ ᱢᱟ ᱢᱤᱫ ᱮᱸᱜᱟᱛ ᱟᱯᱟᱛ ᱨᱮᱱ ᱜᱤᱫᱽᱨᱟᱹ, ᱩᱱᱠᱤᱱ ᱢᱟᱠᱤᱱ ᱵᱚᱭᱦᱟ ᱠᱟᱱ, ᱩᱱᱠᱤᱱ ᱢᱟ ᱪᱮᱫ ᱦᱚᱸ ᱵᱟᱹᱠᱤᱱ ᱵᱟᱰᱟᱭ᱾ ᱟᱨ ᱟᱹᱠᱤᱱ ᱢᱚᱛᱚ ᱛᱟᱦᱮᱸ ᱞᱮᱱ ᱨᱮᱦᱚᱸ ᱵᱟᱝ ᱜᱟᱱᱚᱜᱼᱟ᱾ ᱟᱹᱠᱤᱱ ᱢᱚᱛᱚ ᱛᱟᱦᱮᱸ ᱠᱟᱛᱮ ᱡᱩᱫᱤ ᱦᱟᱨᱟ ᱵᱩᱨᱩ ᱠᱟᱛᱮ, ᱦᱟᱲᱟᱢ ᱵᱩᱲᱦᱤ ᱠᱟᱛᱮ ᱠᱤᱱ ᱜᱩᱡᱩᱜᱼᱟ, ᱛᱟᱦᱞᱮ ᱢᱟ ᱦᱟᱱᱮ ᱞᱟᱦᱟ ᱞᱮᱠᱟ ᱜᱮ ᱟᱨᱦᱚᱸ᱾ ᱡᱟᱛᱮ ᱩᱱᱠᱤᱱ ᱠᱷᱚᱱ ᱟᱨᱦᱚᱸ ᱩᱱᱠᱤᱱ ᱞᱮᱠᱟ ᱢᱟᱹᱱᱢᱤ ᱠᱚ ᱵᱟᱹᱲ ᱵᱟᱲᱦᱚᱱᱚᱜ ᱢᱟ, ᱚᱱᱟ ᱦᱚᱛᱮᱡ ᱛᱮ ᱢᱤᱫ ᱫᱤᱱ ᱫᱚᱭ ᱢᱮᱛᱟ ᱠᱤᱱ ᱠᱟᱱᱟ, "ᱮ ᱜᱚᱲᱚᱢ ᱠᱚᱲᱟ, ᱜᱚᱲᱚᱢ ᱠᱩᱲᱤ, ᱨᱟᱹᱥᱠᱟᱹᱭ ᱞᱟᱹᱜᱤᱫ ᱨᱟᱱ ᱵᱚᱱ ᱞᱟ ᱟᱹᱜᱩᱭᱟ᱾" ᱫᱚ ᱚᱛᱮ ᱜᱚᱲᱚᱢ ᱵᱟ, ᱪᱮᱫ ᱞᱮᱠᱟᱱᱟᱜ ᱨᱟᱹᱥᱠᱟᱹᱭ ᱨᱟᱱ ᱫᱚ? ᱨᱟᱹᱥᱠᱟᱹᱭ ᱨᱟᱱ ᱫᱚ ᱦᱩᱭᱩᱜ ᱠᱟᱱᱟ ᱨᱟᱹᱱᱩ ᱨᱟᱱ᱾ ᱫᱚ ᱦᱚᱲ ᱡᱟᱞᱟ, ᱚᱱᱟ ᱫᱚ ᱨᱟᱹᱥᱠᱟᱹᱭ ᱨᱟᱱ᱾ ᱟᱫᱚ ᱫᱚ ᱦᱮᱛᱚ ᱵᱟᱝᱠᱷᱟᱱ ᱟᱫᱚ ᱢᱟᱨᱟᱝ ᱵᱩᱨᱩ ᱥᱚᱨᱚᱜᱽᱯᱩᱨᱤ ᱠᱷᱚᱱ ᱯᱤᱞᱪᱟ ᱞᱟᱹᱜᱤᱫ ᱟᱹᱜᱩ ᱠᱮᱫᱟᱭ ᱤᱪᱟᱹᱜ ᱦᱟᱭᱟᱨ ᱠᱷᱚᱱᱛᱟ, ᱟᱨ ᱯᱤᱞᱪᱤ ᱞᱟᱹᱜᱤᱫ ᱟᱹᱜᱩ ᱠᱮᱫᱟᱭ ᱥᱚᱨᱚᱜᱽᱯᱩᱨᱤ ᱠᱷᱚᱱ ᱢᱟᱫ ᱴᱷᱮᱠᱟ ᱴᱩᱝᱠᱤ᱾ ᱟᱫᱚᱭ ᱢᱮᱛᱟ ᱠᱤᱱ ᱠᱟᱱᱟ, ᱦᱮ ᱜᱚᱲᱚᱢ ᱠᱚᱲᱟ, ᱜᱚᱲᱚᱢ ᱟᱹᱰᱤ ᱡᱷᱟᱹᱞ ᱠᱚ ᱛᱟᱲᱟᱢ ᱠᱮᱫᱟ, ᱟᱹᱰᱤ ᱥᱟᱺᱜᱤᱧ ᱠᱚ ᱪᱟᱞᱟᱣ ᱮᱱᱟ᱾ ᱪᱟᱞᱟᱜ ᱪᱟᱞᱟᱜ ᱛᱮ ᱟᱫᱚ ᱠᱤᱱ ᱢᱮᱱᱫᱟ, "ᱚᱠᱚᱨ ᱛᱤᱭᱳᱜᱚᱜ ᱠᱟᱱᱟ ᱜᱚᱲᱚᱢ ᱵᱟ, ᱟᱹᱱᱟᱹᱲᱤ ᱦᱚᱲ ᱛᱮ ᱢᱚᱠᱚᱧᱚᱜ ᱜᱮᱭᱟᱢ᱾ ᱫᱮᱞᱟᱝ ᱥᱮ, ᱟᱨ ᱛᱷᱚᱲᱟ ᱵᱚᱱ ᱪᱟᱞᱟᱣ ᱤᱫᱤ ᱞᱮᱱ ᱜᱮ᱾" ᱮᱭ ᱛᱚ ᱪᱟᱞᱟᱣ ᱪᱟᱞᱟᱣ ᱛᱮ, ᱪᱟᱞᱟᱜ ᱪᱟᱞᱟᱜ ᱛᱮ ᱥᱮᱴᱮᱨ ᱮᱱᱟ ᱠᱚ, ᱚᱨᱩᱱᱟ ᱵᱤᱨ ᱠᱚ ᱛᱤᱭᱳᱜ ᱠᱮᱫᱟ᱾ ᱮᱭ ᱛᱚ ᱥᱮᱴᱮᱨ ᱠᱟᱛᱮ ᱢᱟᱨᱟᱝ ᱵᱩᱨᱩ ᱫᱚ ᱟᱫᱚᱭ ᱢᱮᱛᱟ ᱠᱤᱱ ᱠᱟᱱᱟ, "ᱜᱚᱲᱚᱢ ᱠᱚᱲᱟ, ᱜᱚᱲᱚᱢ ᱠᱩᱲᱤ, ᱤᱧ ᱫᱚ ᱠᱟᱹᱴᱤᱡ ᱱᱚᱛᱮ ᱨᱤᱧ ᱫᱩᱲᱩᱵ ᱡᱤᱨᱟᱹᱣ ᱞᱮᱱ ᱜᱮ, ᱟᱨ ᱟᱵᱮᱱ ᱫᱚ ᱵᱤᱨ ᱵᱤᱨ ᱛᱮ ᱪᱟᱞᱟᱜ ᱵᱮᱱ ᱟᱨ ᱯᱟᱸᱡᱟ ᱤᱫᱤ ᱵᱮᱱ ᱟᱨ ᱦᱚᱦᱚ ᱦᱚᱦᱚ ᱛᱮ ᱪᱟᱞᱟᱜ ᱵᱮᱱ᱾ ᱧᱮᱞ ᱵᱮᱱ, ᱡᱟᱦᱟᱸ ᱴᱷᱮᱡ ᱜᱮ ᱦᱟᱸᱜ ᱨᱟᱹᱱᱩ ᱨᱟᱱ ᱢᱮᱱᱟᱜᱼᱟ, ᱚᱸᱰᱮ ᱜᱮᱭ ᱜᱚᱜᱟ, ᱩᱱᱤ ᱜᱮ ᱨᱟᱹᱱᱩ ᱨᱟᱱ ᱫᱚ᱾" ᱮᱭ ᱛᱚ ᱯᱤᱞᱪᱟ ᱢᱟ ᱟᱹᱰᱤ ᱠᱷᱟᱪᱮᱲ ᱠᱟᱛᱮᱢ ᱥᱮᱬᱟ ᱜᱚᱫ ᱠᱮᱫ᱾ ᱠᱚᱲᱟ ᱠᱚᱫᱚ ᱠᱚ ᱡᱩᱞᱩᱢ ᱧᱚᱜ ᱜᱮᱭᱟ ᱥᱮ᱾ ᱩᱱᱠᱩ ᱫᱚᱠᱚ ᱥᱟᱦᱚᱥ ᱧᱚᱜ ᱜᱮᱭᱟ᱾ ᱟᱫᱚ ᱯᱤᱞᱪᱟ ᱫᱚ ᱢᱚᱡᱽ ᱜᱮᱢ ᱥᱮᱬᱟ ᱜᱚᱫ ᱠᱮᱫ ᱟᱨ ᱵᱤᱨ ᱵᱤᱨ ᱛᱮᱭ ᱪᱟᱞᱟᱜ ᱠᱟᱱᱟ, ᱟᱨᱮ ᱦᱚᱦᱚ ᱤᱫᱤᱭᱮᱫᱟ, ᱟᱨᱮ ᱯᱟᱸᱡᱟ ᱤᱫᱤᱭᱮᱫᱟ, "ᱨᱟᱹᱱᱩ ᱨᱟᱱ! ᱨᱟᱹᱱᱩ ᱨᱟᱱ!" ᱧᱟᱢ ᱯᱤᱞᱪᱟ ᱧᱟᱢ ᱠᱮᱫ ᱯᱤᱞᱪᱟ ᱢᱟᱭᱟᱜ ᱢᱩᱭᱩᱜ ᱢᱮᱱᱫᱟᱭ, "ᱤᱧ ᱦᱚᱸᱛᱚ ᱜᱚᱲᱚᱢ ᱵᱟ ᱫᱚᱭ ᱢᱮᱱ ᱟᱠᱟᱣᱟᱫᱤᱧᱟ, ᱤᱧ ᱦᱚᱸᱛᱚ ᱨᱟᱹᱱᱩ ᱨᱟᱱ ᱫᱚ ᱧᱟᱢ ᱦᱩᱭᱩᱜ ᱛᱤᱧᱟᱹ᱾" ᱟᱫᱚ ᱩᱱᱤ ᱦᱚᱸ ᱚᱱᱠᱟ ᱜᱮ ᱵᱤᱨ ᱵᱤᱨ ᱛᱮᱭ ᱪᱟᱞᱟᱣ ᱤᱫᱤᱜ ᱠᱟᱱᱟ, ᱟᱨᱮ ᱯᱟᱸᱡᱟ ᱤᱫᱤᱭᱮᱫᱟ, ᱟᱨᱮ ᱦᱚᱦᱚ ᱤᱫᱤᱭᱮᱫᱟ, "ᱨᱟᱹᱱᱩ ᱨᱟᱱ! ᱨᱟᱹᱱᱩ ᱨᱟᱱ!" ᱯᱤᱞᱪᱩ ᱦᱚᱸ ᱚᱱᱠᱟ ᱜᱮ ᱡᱮᱢᱚᱱ ᱠᱩᱲᱤ ᱜᱤᱫᱽᱨᱟᱹ ᱛᱮᱢᱚᱱ ᱫᱚᱭ ᱧᱟᱢ ᱠᱮᱫ ᱜᱮᱭᱟ᱾ ᱟᱫᱚ ᱵᱟᱱᱟ ᱦᱚᱲ ᱜᱮᱠᱤᱱ ᱧᱟᱢ ᱠᱮᱫᱟ᱾ ᱟᱫᱚ ᱢᱮᱱ ᱫᱟᱠᱤᱱ, ᱟᱹᱞᱤᱧ ᱜᱚᱲᱚᱢ ᱵᱟᱭ ᱢᱮᱱ ᱟᱠᱟᱫ ᱞᱤᱧᱟᱹ, ᱟᱹᱞᱤᱧ ᱞᱤᱧ ᱦᱚᱦᱚ ᱟᱠᱟᱫᱟ, ᱟᱵᱮᱱ ᱵᱮᱱ ᱜᱚᱝ ᱟᱠᱟᱫᱟ, ᱟᱹᱞᱤᱧ ᱫᱚᱞᱤᱧ ᱤᱫᱤ ᱵᱤᱱᱟ᱾ ᱟᱫᱚ ᱢᱤᱫᱴᱮᱱᱮ ᱢᱮᱱ ᱜᱚᱫ ᱠᱮᱫᱟ, ᱱᱟᱥᱮ ᱟᱸᱡᱚᱢ ᱢᱮ, ᱤᱧ ᱵᱟᱝ ᱥᱟᱦᱚᱥ ᱦᱚᱲᱤᱧ ᱥᱟᱦᱚᱥ ᱦᱚᱪᱚ ᱫᱟᱲᱮᱭᱟᱠᱚᱣᱟ, ᱵᱟᱝ ᱠᱟᱹᱣᱡᱟᱹ ᱠᱷᱟᱹᱯᱟᱹᱨᱤ ᱦᱚᱲᱤᱧ ᱠᱷᱟᱹᱯᱟᱹᱨᱤ ᱦᱚᱪᱚ ᱫᱟᱲᱮᱭᱟᱠᱚᱣᱟ᱾ ᱩᱱᱤᱴᱟᱜ ᱢᱮᱱᱫᱟ, ᱤᱧ ᱦᱚᱸᱛᱚ ᱵᱟᱝ ᱨᱟᱜ ᱦᱚᱲᱤᱧ ᱨᱟᱜ ᱦᱚᱪᱚ ᱫᱟᱲᱮᱭᱟᱠᱚᱣᱟ, ᱵᱟᱝ ᱞᱟᱸᱫᱟ ᱦᱚᱲᱤᱧ ᱞᱟᱸᱫᱟ ᱦᱚᱪᱚ ᱫᱟᱲᱮᱭᱟᱠᱚᱣᱟ, ᱵᱟᱝ ᱡᱟᱹᱯᱤᱫ ᱦᱚᱲᱤᱧ ᱡᱟᱹᱯᱤᱫ ᱦᱚᱪᱚ ᱫᱟᱲᱮᱭᱟᱠᱚᱣᱟ, ᱡᱟᱹᱯᱤᱫ ᱦᱚᱲ ᱦᱚᱧ ᱵᱮᱨᱮᱫ ᱦᱚᱪᱚ ᱫᱟᱲᱮᱭᱟᱠᱚᱣᱟ᱾ ᱟᱢ ᱡᱩᱫᱤ ᱡᱟᱸᱜᱟ ᱛᱮᱢ ᱛᱟᱲᱟᱢ ᱦᱚᱪᱚ ᱫᱟᱲᱮᱭᱟᱠᱚ, ᱤᱧ ᱫᱮᱭᱟ ᱛᱮ, ᱥᱚᱲᱛᱟ ᱛᱮ, ᱯᱤᱲᱛᱟ ᱛᱮᱦᱚᱧ ᱛᱟᱲᱟᱢ ᱦᱚᱪᱚ ᱫᱟᱲᱮᱭᱟᱠᱚᱣᱟ᱾ ᱱᱚᱣᱟ ᱠᱚ ᱨᱟᱹᱥᱠᱟᱹ, ᱦᱟᱨᱠᱮᱛ, ᱜᱟᱸᱡᱚᱱ, ᱥᱟᱥᱮᱛ ᱥᱟᱦᱟᱣᱟᱵᱮᱱ, ᱮᱸᱰᱮᱠᱷᱟᱱ ᱫᱚ ᱤᱫᱤ ᱞᱤᱧ ᱵᱮᱱ, ᱟᱨ ᱵᱟᱝᱠᱷᱟᱱ ᱫᱚ ᱟᱹᱞᱤᱧ ᱫᱚ ᱦᱚᱸᱜᱼᱚ ᱱᱚᱝᱠᱟ ᱜᱩᱱ ᱢᱮᱱᱟᱜ ᱛᱟᱹᱞᱤᱧᱟ᱾ ᱟᱫᱚ ᱠᱤᱱ ᱢᱮᱱᱫᱟ, ᱟᱹᱞᱤᱧ ᱜᱚᱲᱚᱢ ᱵᱟᱭ ᱢᱮᱱ ᱟᱠᱟᱫᱟ, ᱟᱹᱞᱤᱧ ᱫᱚ ᱚᱱᱟ ᱠᱚᱫᱚ ᱵᱟᱝᱞᱤᱧ ᱵᱟᱲᱟᱭᱟ᱾ ᱟᱵᱮᱱ ᱵᱮᱱ ᱜᱚᱝ ᱟᱠᱟᱫᱟ, ᱟᱹᱞᱤᱧ ᱫᱚᱞᱤᱧ ᱤᱫᱤ ᱵᱮᱱ ᱜᱮᱭᱟ᱾ ᱜᱚᱲᱚᱢ ᱵᱟᱭ ᱧᱮᱞᱮᱫ ᱠᱤᱱᱟᱹ᱾ ᱫᱟ ᱪᱮᱫ ᱦᱳ, ᱜᱚᱲᱚᱢ ᱠᱚᱲᱟ, ᱜᱚᱲᱚᱢ ᱠᱩᱲᱤ, ᱧᱟᱢ ᱠᱮᱫᱟ ᱵᱮᱱ? ᱫᱟ ᱦᱮᱸ ᱜᱚᱲᱚᱢ ᱵᱟ, ᱦᱟᱸᱜ ᱱᱚᱰᱮ ᱠᱤᱱ ᱜᱚᱝ ᱟᱠᱟᱫᱟ᱾ ᱮᱭ ᱛᱚ ᱪᱟᱞᱟᱣ ᱥᱩᱨ ᱠᱟᱛᱮ ᱧᱮᱞᱮᱫ, ᱵᱟᱝ ᱥᱟᱹᱨᱤ ᱜᱮ ᱨᱟᱹᱱᱩ ᱨᱟᱱ ᱠᱟᱱ ᱜᱮᱭᱟ᱾ ᱟᱨ ᱜᱚᱲᱚᱢ ᱵᱟ ᱢᱟᱭ ᱵᱟᱰᱟᱭ ᱜᱮ, ᱩᱱᱠᱤᱱᱮ ᱥᱮᱬᱟ ᱦᱚᱪᱚᱭᱮᱫ ᱠᱤᱱᱟᱹ᱾ ᱛᱚᱵᱮ ᱟᱹᱱᱤᱡ ᱛᱚ ᱱᱤᱛ ᱫᱷᱟᱹᱨᱤᱡ ᱛᱮᱵᱚᱱ ᱥᱮᱬᱟ ᱟᱹᱜᱩ ᱟᱠᱟᱫᱟ, ᱛᱚᱵᱚᱱ ᱠᱟᱹᱢᱤᱭᱮᱫᱟ᱾ ᱟᱫᱚ ᱧᱮᱞ ᱵᱟᱲᱟ ᱠᱟᱛᱮ ᱟᱫᱚᱭ ᱢᱮᱱᱫᱟ, ᱵᱟᱝ, ᱨᱟᱹᱱᱩ ᱨᱟᱱ ᱠᱟᱱ ᱜᱮᱭᱟ᱾ ᱟᱫᱚ ᱵᱮᱞᱪᱟᱭ ᱢᱮᱛᱟᱭ ᱠᱟᱱᱟ, ᱮ ᱜᱚᱲᱚᱢ ᱠᱚᱲᱟ, ᱟᱢ ᱫᱚ ᱱᱚᱣᱟ ᱤᱪᱟᱹᱲ ᱦᱟᱭᱟᱨ ᱠᱷᱚᱱᱛᱟ ᱛᱮ ᱯᱟᱹᱴᱩᱵ ᱜᱚᱫ ᱠᱟᱜ ᱢᱮ ᱟᱨ ᱡᱷᱟᱹᱞ ᱡᱷᱟᱹᱞ ᱜᱩᱲᱫᱟᱹᱝ ᱜᱚᱫᱚᱜ ᱢᱮ᱾ ᱟᱨ ᱯᱤᱞᱪᱤ ᱦᱚᱸᱭ ᱢᱮᱛᱟᱭ ᱠᱟᱱᱟ, ᱟᱢ ᱱᱚᱛᱮ ᱫᱮᱞᱟ ᱥᱩᱨᱩᱜ ᱢᱮ, ᱡᱚᱠᱷᱚᱱᱮ ᱜᱩᱲᱫᱟᱹᱝ ᱜᱚᱫᱚᱜᱼᱟ, ᱟᱢ ᱫᱚ ᱛᱤᱨᱮ ᱥᱟᱵᱮ ᱢᱮ ᱛᱮ ᱚᱨ ᱵᱮᱨᱮᱫ ᱜᱚᱫ ᱠᱟᱭ ᱢᱮ᱾ ᱥᱟᱹᱨᱤᱜᱮ ᱯᱤᱞᱪᱟ ᱤᱪᱟᱹᱲ ᱦᱟᱭᱟᱨ ᱠᱷᱚᱱᱛᱟ ᱛᱮ ᱯᱟᱹᱴᱩᱵ ᱜᱚᱫ ᱠᱟᱫᱟ ᱟᱨ ᱡᱷᱟᱹᱞ ᱡᱷᱟᱹᱞ ᱮ ᱜᱩᱲᱫᱟᱹᱝ ᱜᱚᱫ ᱮᱱᱟ᱾ ᱟᱨ ᱯᱤᱞᱪᱤ ᱫᱚ ᱛᱤᱨᱮ ᱥᱟᱵ ᱠᱮᱫᱮᱭᱟ ᱟᱨ ᱮ ᱚᱨ ᱵᱮᱨᱮᱫ ᱜᱚᱫ ᱠᱮᱫᱮᱭᱟ᱾ ᱚᱱᱟᱛᱮ ᱠᱟᱛᱷᱟᱭ ᱱᱤᱛ ᱨᱮᱦᱚᱸ ᱟᱵᱚ ᱦᱚᱸ ᱚᱱᱟ ᱨᱟᱹᱱᱩ ᱨᱮᱱᱟᱜ ᱨᱮᱦᱮᱫ ᱨᱮᱱᱟᱜ ᱨᱟᱥᱟ ᱛᱮᱫ ᱵᱚᱱ ᱧᱩ ᱞᱮᱠᱷᱟᱱ, ᱚᱱᱠᱟᱜᱮ ᱞᱳᱰ ᱵᱟᱹᱲᱛᱤ ᱞᱮᱱᱠᱷᱟᱱ ᱜᱩᱲᱫᱟᱹᱝ ᱜᱩᱲᱫᱟᱹᱝ ᱛᱮᱦᱚᱸ ᱵᱚᱱ ᱨᱟᱹᱥᱠᱟᱹᱭ ᱜᱮᱭᱟ᱾ ᱟᱨ ᱚᱱᱠᱟᱜᱮ ᱴᱮᱯᱮ ᱴᱮᱯᱮ ᱦᱟᱲᱟᱢ ᱵᱩᱲᱦᱤᱢ ᱛᱟᱦᱮᱱ ᱠᱷᱟᱡ ᱫᱚᱢ ᱦᱟᱹᱨ ᱥᱟᱢᱴᱟᱜ ᱜᱮᱭᱟ᱾ ᱠᱚᱨᱮ ᱵᱚᱨᱮ ᱢᱮᱨᱟ ᱮᱸᱜᱟ ᱵᱮᱴᱟ ᱟᱡ ᱵᱟ᱾ ᱱᱟᱹᱭᱦᱟᱹᱨ ᱨᱮ ᱧᱟᱢᱚᱜ ᱥᱩᱠ ᱛᱮ ᱵᱩᱜᱤ ᱛᱮᱢ ᱥᱚᱞᱚᱝ ᱟᱠᱟᱣᱱᱟ᱾ ᱟᱨ ᱱᱚᱜᱼᱚᱭ ᱜᱟᱹᱰᱤ ᱜᱷᱚᱲᱟ ᱠᱚ ᱵᱟᱹᱜᱤ ᱛᱮ ᱡᱩᱫᱤ ᱛᱮᱢ ᱜᱚᱛᱮᱡ ᱞᱮᱱᱠᱷᱟᱱ ᱚᱱᱟ ᱦᱚᱸᱛᱚ ᱡᱟᱞᱟ᱾ ᱵᱟᱢ ᱥᱟᱢᱴᱟᱣᱟᱱ ᱠᱷᱟᱱ ᱜᱚᱡ ᱜᱚᱛᱮ ᱞᱮᱱᱠᱷᱟᱱ ᱟᱢ ᱜᱮᱢ ᱨᱟᱺᱰᱤᱜᱼᱟ, ᱚᱱᱟ ᱦᱚᱸ ᱡᱟᱞᱟ ᱠᱟᱱ ᱜᱮᱭᱟ᱾ ᱟᱨ ᱱᱚᱛᱮ ᱡᱩᱜᱽ ᱡᱟᱞᱟ ᱮᱜᱮᱨ ᱦᱚᱸ ᱮᱜᱮᱨ ᱜᱮᱭᱟ᱾ ᱟᱫᱚ ᱚᱱᱠᱟ ᱜᱮ ᱩᱱᱠᱤᱱ ᱦᱚᱸ ᱥᱟᱢᱴᱟᱣ ᱥᱟᱢᱴᱤᱭᱮᱱᱟ ᱠᱤᱱ᱾ ᱮᱭ ᱛᱚ ᱩᱱ ᱚᱠᱛᱚ ᱦᱚᱸ ᱚᱱᱠᱟ ᱠᱚ ᱨᱟᱹᱲ ᱞᱮᱫᱟ᱾ ᱛᱟᱨᱮ ᱛᱟᱱᱟ ᱛᱟᱱᱟ ᱛᱟᱨᱮ ᱛᱟᱨᱮ ᱛᱟᱱᱟ ᱛᱟᱱᱟ ᱛᱟᱨᱮ ᱦᱮᱸ ᱛᱚ ᱜᱚᱴᱟ ᱵᱟᱲᱟ ᱦᱚᱪᱚ ᱠᱮᱫ ᱠᱤᱱᱟᱹᱭ, ᱵᱟᱪᱷᱟᱣ ᱵᱟᱲᱟ ᱦᱚᱪᱚ ᱠᱮᱫ ᱠᱤᱱᱟᱹᱭ᱾ ᱟᱨᱦᱚᱸᱭ ᱢᱮᱛᱟ ᱠᱤᱱ ᱠᱟᱱᱟ, ᱜᱚᱲᱚᱢ ᱠᱚᱲᱟ, ᱜᱚᱲᱚᱢ ᱠᱩᱲᱤ, ᱫᱮᱞᱟᱝ ᱟᱨ ᱛᱷᱚᱲᱟ ᱞᱟᱦᱟ ᱥᱮᱫ ᱵᱚᱱ ᱪᱟᱞᱟᱜᱼᱟ᱾ ᱜᱚᱲᱚᱢ ᱵᱟ, ᱟᱨᱦᱚᱸ ᱛᱟᱞᱟ ᱵᱤᱨ ᱥᱮᱫ ᱜᱮᱢ ᱢᱮᱛᱟᱞᱤᱧ ᱠᱷᱟᱱ ᱫᱚ᱾ ᱫᱮᱞᱟᱝ ᱥᱮ ᱚᱱᱛᱮ ᱵᱚᱱ ᱪᱟᱞᱟᱣ ᱞᱮᱱ ᱜᱮ᱾ ᱮᱭ ᱛᱚ ᱚᱱᱛᱮ ᱨᱮ ᱪᱟᱞᱟᱣ ᱠᱟᱛᱮ ᱡᱟᱸᱜᱟ ᱡᱟᱱᱦᱮ ᱠᱚᱴᱟᱜ ᱦᱚᱪᱚ ᱠᱮᱫ ᱠᱤᱱᱟᱹ᱾ ᱟᱨᱦᱚᱸ ᱠᱟᱛᱷᱟᱭ ᱯᱤᱞᱪᱤ ᱫᱚ ᱞᱟᱲ ᱥᱟᱠᱟᱢᱮ ᱦᱮᱡ ᱦᱚᱪᱚ ᱠᱮᱫᱮᱭᱟ᱾ ᱮᱭ ᱛᱚ ᱟᱫᱚ ᱠᱚ ᱨᱩᱣᱟᱹᱲ ᱮᱱᱟ᱾ ᱨᱩᱣᱟᱹᱲ ᱠᱟᱛᱮ ᱜᱮ ᱩᱱ ᱛᱚ ᱰᱷᱤᱝᱠᱤ ᱢᱤᱝᱠᱤ ᱫᱚ ᱵᱟᱝ ᱛᱟᱦᱮᱸ ᱠᱟᱱᱟ᱾ ᱟᱫᱚ ᱚᱱᱟᱛᱮ ᱠᱟᱛᱷᱟᱭ ᱚᱱᱟ ᱰᱚᱠᱟ ᱫᱟᱨᱮ ᱢᱟᱜ ᱠᱟᱛᱮ ᱚᱱᱟ ᱨᱟᱹᱱᱩ ᱨᱟᱱ ᱫᱚ ᱫᱷᱤᱨᱤ ᱩᱠᱷᱩᱲ ᱨᱮ ᱦᱩᱲᱩᱝ ᱞᱩᱵᱩᱜ ᱦᱚᱪᱚ ᱠᱮᱫ ᱠᱤᱱᱟᱹ᱾ ᱨᱟᱹᱱᱩ ᱨᱟᱱᱮ ᱪᱟᱯᱟᱫ ᱦᱚᱪᱚ ᱠᱮᱫ ᱠᱤᱱᱟᱹ᱾ ᱨᱟᱹᱱᱩ ᱨᱟᱱᱮ ᱵᱮᱱᱟᱣ ᱦᱚᱪᱚ ᱠᱮᱫ ᱠᱤᱱᱟᱹ᱾ ᱨᱟᱹᱱᱩ ᱨᱟᱱ ᱛᱮ ᱡᱟᱨᱟ ᱡᱟᱱᱦᱮ ᱛᱮ ᱥᱤᱯᱤ ᱢᱮᱥᱟ ᱦᱚᱪᱚ ᱠᱮᱫ ᱠᱤᱱᱟᱹ᱾ ᱟᱨ ᱯᱤᱞᱪᱤ ᱫᱚ ᱞᱟᱲ ᱥᱟᱠᱟᱢᱮ ᱠᱷᱟᱞᱟᱜ ᱦᱚᱪᱚ ᱠᱮᱫᱮᱭᱟ᱾ ᱟᱨ ᱠᱟᱛᱷᱟᱭ ᱠᱷᱟᱞᱟᱜ ᱯᱚᱴᱚᱢ ᱦᱟᱺᱰᱤ ᱫᱚᱦᱚ ᱦᱚᱪᱚ ᱠᱮᱫ ᱠᱤᱱᱟᱹ᱾ ᱟᱨᱮ ᱢᱮᱛᱟᱫ ᱠᱤᱱᱟᱹ, "ᱦᱮ ᱜᱚᱲᱚᱢ ᱠᱚᱲᱟ, ᱜᱚᱲᱚᱢ ᱠᱩᱲᱤ, ᱧᱮᱞ ᱵᱮᱱ ᱦᱟᱸᱜ, ᱱᱚᱣᱟ ᱯᱚᱴᱚᱢ ᱦᱟᱺᱰᱤ ᱠᱷᱚᱱ ᱯᱮ ᱢᱟᱦᱟ ᱦᱩᱭ ᱟᱠᱟᱱ ᱥᱮ ᱡᱷᱟᱨ ᱛᱮ ᱡᱚᱨᱚᱜᱼᱟ᱾ ᱮᱱ ᱦᱤᱞᱳᱜ ᱫᱚᱵᱚᱱ ᱠᱷᱟᱞᱟᱜᱟ, ᱫᱟᱜ ᱟᱜᱼᱟ ᱵᱚᱱ ᱟᱨ ᱯᱮᱱᱮ ᱦᱚᱲ ᱵᱚᱱ ᱧᱩ ᱦᱟᱯᱟᱴᱤᱧᱟ᱾ ᱡᱩᱫᱤ ᱤᱧ ᱦᱤᱡᱩᱜ ᱛᱤᱧ ᱵᱤᱞᱚᱢᱚᱜᱼᱟ, ᱚᱠᱛᱚ ᱨᱮ ᱵᱟᱹᱧ ᱥᱮᱴᱮᱨᱚᱜᱼᱟ, ᱛᱟᱦᱚᱞᱮ ᱟᱵᱮᱱ ᱫᱚ," ᱯᱮᱞᱪᱟᱭ ᱢᱮᱛᱟᱫᱮᱭᱟ, "ᱤᱧ ᱧᱩᱛᱩᱢ ᱛᱮ ᱛᱷᱚᱲᱟ ᱫᱚ ᱦᱤᱨᱤᱡ ᱯᱟᱹᱥᱤᱨ ᱠᱟᱜ ᱢᱮ᱾" ᱟᱨ ᱵᱚᱸᱜᱟ ᱵᱟᱠᱷᱮᱲ ᱫᱚ ᱠᱟᱛᱷᱟᱭᱮ ᱥᱮᱬᱟ ᱦᱚᱴᱚᱣᱟᱫᱮᱭᱟ᱾ ᱟᱨ ᱟᱡ ᱫᱚ ᱥᱚᱨᱚᱜᱽᱯᱩᱨᱤ ᱨᱩᱣᱟᱹᱲ ᱪᱟᱞᱟᱣ ᱮᱱᱟ᱾ ᱛᱟᱦᱚᱞᱮ ᱪᱮᱫ ᱞᱮᱠᱟ ᱩᱱᱠᱤᱱ ᱵᱚᱭᱦᱟ ᱵᱮᱫᱷᱚᱨᱚᱢ ᱛᱮ ᱛᱟᱲᱟᱢ ᱦᱚᱪᱚᱭᱮᱫ ᱠᱤᱱᱟᱹ? ᱟᱫᱚ ᱥᱤᱥᱤᱨᱡᱟᱹᱣᱤᱡ ᱥᱤᱨᱡᱟᱹᱣ, ᱩᱱᱠᱤᱱᱟᱜ ᱠᱟᱹᱭ ᱫᱚ ᱵᱟᱹᱱᱩᱜ ᱛᱟᱹᱠᱤᱱᱟ᱾ ᱟᱫᱚ ᱱᱤᱛ ᱫᱚᱵᱚᱱ ᱢᱮᱱᱟ ᱡᱮ ᱦᱚᱸᱜᱼᱚ ᱱᱚᱝᱠᱟ ᱟᱵᱚ ᱫᱚ ᱯᱟᱹᱦᱤᱞ ᱠᱷᱚᱱ ᱜᱮ ᱢᱮᱱᱟᱜ ᱟᱠᱟᱫ ᱛᱟᱵᱚᱱᱟ᱾ ᱟᱫᱚ ᱯᱟᱹᱦᱤᱞ ᱠᱷᱚᱱ ᱢᱮᱱᱟᱜ ᱛᱟᱵᱚᱱ ᱫᱚ ᱱᱚᱣᱟ ᱫᱚ ᱟᱵᱚ ᱵᱚᱱ ᱥᱤᱨᱡᱟᱹᱣ ᱦᱚᱛᱮᱡ ᱛᱮ᱾ ᱢᱮᱱᱠᱷᱟᱱ ᱩᱱᱤ ᱫᱚ ᱰᱟᱵᱟ ᱰᱟᱵᱟ ᱧᱩ ᱞᱟᱹᱜᱤᱫ ᱫᱚ ᱵᱟᱭ ᱢᱮᱱ ᱟᱠᱟᱣᱟᱫ ᱵᱚᱱᱟ᱾ ᱚᱱᱟ ᱫᱚ ᱯᱨᱚᱥᱟᱫ ᱞᱮᱠᱟ ᱵᱚᱸᱜᱟ ᱥᱟᱨᱮᱡ ᱡᱟᱜᱮ ᱚᱱᱟᱜᱮ᱾ ᱟᱨ ᱵᱟᱠᱷᱟᱡ ᱯᱮ ᱢᱮᱱᱟ, "ᱟᱢ ᱜᱩᱨᱩ ᱦᱚᱲ ᱜᱮᱛᱚᱢ ᱞᱟᱹᱭ ᱠᱟᱫᱟ᱾" ᱟᱨ ᱦᱟᱸᱜ ᱜᱟᱯᱟ ᱥᱮᱛᱟᱜ ᱫᱚ ᱢᱤᱫ ᱴᱩᱠᱩᱡ ᱛᱮ᱾ ᱟᱫᱚ ᱠᱟᱛᱷᱟᱭ, ᱚᱱᱟᱛᱮ ᱩᱱ ᱚᱠᱛᱚ ᱨᱮᱦᱚᱸ ᱱᱚᱝᱠᱟ ᱠᱚ ᱨᱟᱹᱲ ᱞᱮᱫᱟ᱾ ᱫᱟᱭᱟ ᱜᱮ ᱥᱟᱥᱟᱝ ᱢᱮᱥᱟ ᱡᱷᱟᱲ ᱛᱮᱫ ᱫᱚ ᱥᱮ᱾ ᱟᱨ ᱥᱮᱫᱟᱭ ᱨᱮᱱᱟᱜ ᱨᱮᱦᱮᱫ ᱮᱠᱫᱚᱢ ᱱᱤᱯᱷᱩᱴ ᱠᱷᱟᱹᱴᱤ ᱠᱷᱟᱹᱴᱤ, ᱮᱠᱫᱚᱢ ᱫᱟᱭᱟ ᱜᱮ ᱡᱚᱨᱚ ᱜᱤᱰᱤᱜ ᱠᱟᱱᱟ, ᱥᱟᱥᱟᱝ ᱜᱮ ᱡᱷᱟᱲ ᱛᱮᱫ᱾ ᱟᱨ ᱡᱷᱟᱲ ᱛᱮᱫ ᱧᱩ ᱢᱮ ᱠᱷᱟᱱ ᱥᱟᱹᱨᱤ ᱜᱮ ᱧᱩ ᱫᱚ ᱵᱩᱡᱷᱟᱹᱣ ᱠᱟᱱ ᱜᱮᱭᱟ᱾ ᱡᱷᱟᱲ ᱛᱮᱫ ᱫᱚ ᱥᱮ ᱮᱠᱫᱚᱢ ᱢᱤᱫ ᱵᱟᱹᱴᱤ ᱦᱚᱯᱚᱱ ᱛᱟᱞᱟ ᱡᱩᱫᱤᱢ ᱧᱟᱢ ᱞᱮᱠᱷᱟᱱ ᱜᱮ ᱮᱠᱫᱚᱢ ᱵᱟᱪᱷᱟ ᱠᱩᱲᱤ ᱠᱩᱲᱤ ᱜᱮᱢ ᱵᱩᱡᱽ ᱩᱛᱟᱹᱨᱟ᱾ ᱟᱹᱰᱤ ᱥᱤᱵᱤᱞ᱾ ᱟᱫᱚ ᱯᱤᱞᱪᱟ ᱫᱚ ᱯᱤᱞᱪᱤ ᱢᱮᱛᱟᱭ ᱠᱟᱱᱟ, "ᱢᱟᱥᱮ ᱞᱮᱠᱷᱟᱭ ᱛᱟᱞᱟᱝ ᱢᱮ, ᱡᱷᱟᱲ ᱛᱮᱫ ᱫᱚ ᱡᱚᱨᱚᱜ ᱠᱟᱱ᱾" ᱟᱫᱚ ᱯᱤᱞᱪᱤ ᱞᱮᱠᱷᱟᱭᱮᱫ ᱛᱟᱹᱠᱤᱱᱟ, ᱦᱟᱸᱰᱮ ᱱᱟᱸᱰᱮ ᱰᱟᱵᱵᱟ ᱰᱟᱵᱵᱚ ᱠᱤᱵᱟᱹ ᱠᱚᱠᱚ ᱤᱸᱜᱩᱫ ᱵᱟᱲᱟᱭ ᱠᱟᱱᱟᱭ᱾ ᱞᱮᱠᱷᱟ ᱛᱚ ᱟᱨ ᱵᱟᱭ ᱞᱟᱹᱭ ᱦᱚᱴᱚᱣᱟᱫ ᱠᱤᱱᱟᱹ ᱡᱮ ᱱᱚᱝᱠᱟ ᱠᱚ ᱞᱮᱠᱷᱟᱭᱟ᱾ ᱮᱭ ᱛᱚ ᱵᱟᱭ ᱧᱟᱢ ᱞᱮᱫᱟ ᱯᱮ ᱫᱤᱱ, ᱯᱮ ᱢᱟᱦᱟ ᱵᱟᱭ ᱧᱟᱢ ᱫᱟᱲᱮᱭᱟᱜ ᱛᱮ ᱟᱫᱚ ᱯᱤᱞᱪᱟ ᱯᱟᱹᱨᱤ ᱞᱮᱠᱷᱟᱭᱮᱫᱟ, ᱢᱮᱱᱫᱟ, "ᱱᱚᱝᱠᱟ ᱫᱚ ᱵᱟᱝ, ᱠᱟᱹᱴᱩᱵ ᱨᱤᱧ ᱞᱮᱠᱷᱟ ᱞᱮᱜᱮ᱾" ᱮᱭ ᱛᱚ ᱟᱫᱚ ᱯᱤᱞᱪᱟ ᱫᱚ ᱠᱟᱹᱴᱩᱵ ᱨᱮ ᱞᱮᱠᱷᱟᱭ ᱫᱷᱩᱨᱟᱹᱣ ᱮᱱᱟ᱾ ᱥᱟᱹᱨᱤᱜᱮ ᱢᱤᱫᱴᱮᱡ ᱵᱟᱨᱭᱟ ᱯᱮᱭᱟ ᱧᱟᱢ ᱜᱚᱫ ᱠᱮᱫᱟ, ᱫᱟᱠᱟ ᱛᱮ ᱛᱩᱱᱩᱢ ᱠᱮᱫᱟ, ᱞᱟᱹᱵᱤᱫ ᱟᱠᱟᱱ, ᱡᱷᱟᱲ ᱛᱮᱫ ᱦᱚᱸ ᱡᱚᱨᱚᱜ ᱠᱟᱱ᱾ ᱮᱭ ᱛᱚ ᱟᱫᱚ ᱠᱷᱟᱞᱟᱜ ᱠᱮᱫᱟ ᱠᱤᱱ, ᱫᱟᱜ ᱟᱫᱟ ᱠᱤᱱ, ᱜᱚᱲᱚᱢ ᱵᱟᱠᱤᱱ ᱠᱚᱭᱚᱜᱮ ᱠᱟᱱᱟ᱾ ᱮᱠᱫᱚᱢ ᱥᱮᱛᱟᱜ ᱠᱷᱚᱱ ᱛᱤᱠᱤᱱ ᱮᱱᱟ, ᱛᱟᱨᱟᱥᱤᱧ ᱮᱱᱟ, ᱪᱟᱸᱫᱚᱭ ᱦᱟᱹᱥᱩᱨ ᱮᱱᱟ, ᱮᱱᱛᱮ ᱨᱮᱦᱚᱸ ᱜᱚᱲᱚᱢ ᱵᱟ ᱫᱚ ᱵᱟᱭ ᱥᱮᱴᱮᱨ ᱞᱮᱱᱟ᱾ ᱜᱚᱲᱚᱢ ᱵᱟ ᱵᱟᱭ ᱥᱮᱴᱮᱨ ᱞᱮᱱᱛᱮ ᱦᱟᱱᱮ ᱮᱱ ᱦᱤᱞᱳᱜ ᱮ ᱞᱟᱹᱭ ᱦᱚᱴᱚ ᱟᱠᱟᱫ ᱯᱮ ᱢᱟᱦᱟ ᱞᱟᱦᱟ ᱡᱮ ᱤᱧ ᱧᱩᱛᱩᱢ ᱛᱮ ᱦᱤᱨᱤᱡ ᱯᱟᱹᱥᱤᱨ ᱠᱟᱜ ᱢᱮ᱾ ᱟᱫᱚ ᱜᱚᱲᱚᱢ ᱵᱟ ᱫᱚ ᱵᱟᱭ ᱥᱮᱴᱮᱨ ᱞᱮᱱᱛᱮ ᱟᱫᱚ ᱯᱤᱞᱪᱟ ᱫᱚ ᱢᱟᱨᱟᱝ ᱵᱩᱨᱩ ᱧᱩᱛᱩᱢ ᱛᱮ ᱟᱫᱚᱭ ᱦᱤᱨᱤᱡ ᱯᱟᱹᱥᱤᱨ ᱠᱟᱜ ᱠᱟᱱᱟ᱾ ᱚᱱᱟᱜᱮ ᱛᱷᱚᱲᱟ ᱵᱚᱱ ᱟᱸᱡᱚᱢ ᱞᱮᱜᱮ, ᱪᱮᱫ ᱞᱮᱠᱟᱭ ᱥᱮᱬᱟ ᱦᱚᱴᱚ ᱟᱫᱮ ᱛᱟᱦᱮᱸ ᱠᱟᱱᱟ᱾ ᱡᱚᱦᱟᱨ ᱜᱚᱸᱥᱟᱭ ᱢᱟᱨᱟᱝ ᱵᱩᱨᱩ, ᱱᱮ ᱡᱷᱟᱨ ᱫᱟᱜ ᱛᱟᱯᱟᱱ ᱫᱟᱜ ᱮᱢᱟᱢ ᱠᱟᱱ, ᱪᱟᱞᱟᱢ ᱠᱟᱱ, ᱠᱩᱥᱤ ᱛᱮ, ᱠᱩᱥᱟᱹᱞ ᱛᱮ, ᱱᱟᱭ ᱛᱮ, ᱱᱟᱯᱟᱭ ᱛᱮ, ᱨᱟᱹᱥᱠᱟᱹ ᱢᱚᱱᱮ ᱛᱮ ᱟᱛᱟᱝ ᱠᱟᱜ, ᱛᱮᱞᱟ ᱠᱟᱜ, ᱞᱟᱡ ᱦᱟᱹᱥᱩ, ᱵᱚᱦᱚᱜ ᱦᱟᱹᱥᱩ ᱟᱞᱚ ᱥᱤᱨᱡᱟᱹᱣ ᱠᱚ, ᱵᱤᱨᱡᱟᱹᱣ ᱠᱚ, ᱨᱟᱹᱥᱠᱟᱹ ᱨᱮ ᱦᱮᱥᱮᱡ ᱥᱮᱠᱨᱮᱡ ᱞᱤᱧ ᱛᱟᱦᱮᱸ ᱠᱚᱜ ᱢᱟ ᱵᱟᱲᱮ᱾ ᱱᱚᱝᱠᱟ ᱢᱚᱡᱽ ᱜᱮᱢ ᱵᱟᱠᱷᱮᱲ ᱜᱮ ᱟᱨ ᱞᱟᱹᱴᱩᱣᱟᱜ ᱠᱷᱟᱞᱟᱜ ᱜᱮᱢ ᱚᱨ ᱜᱚᱫ ᱠᱮᱫ᱾ ᱮᱠᱫᱚᱢ ᱡᱟᱢ ᱵᱟᱹᱴᱤ ᱞᱮᱠᱟᱱ ᱠᱷᱟᱞᱟᱜ, ᱵᱟᱨ ᱛᱤ ᱛᱮ ᱛᱩᱞ ᱟᱨ ᱫᱚᱦᱚ, ᱛᱩᱞ ᱟᱨ ᱫᱚᱦᱚ᱾ ᱴᱤᱞᱠᱤ ᱡᱩᱫᱤ ᱫᱟᱠᱟ ᱛᱮᱫ ᱠᱚᱭ ᱯᱟᱨᱚᱢ ᱟᱠᱟᱫ ᱛᱷᱚᱲᱟ ᱛᱷᱚᱲᱟ, ᱛᱟᱦᱞᱮ ᱪᱷᱟᱠᱟᱣᱟᱜ ᱢᱟ ᱢᱮᱱᱟᱜ ᱜᱮ᱾ ᱛᱟᱦᱞᱮ ᱠᱚᱢ ᱵᱟᱛᱟᱨᱚᱜ ᱠᱟᱱ ᱛᱟᱦᱮᱸ ᱠᱟᱱᱟ ᱠᱤ? ᱥᱮᱫᱟᱭ ᱫᱚ ᱛᱟᱝ ᱦᱟᱺᱰᱤ ᱮᱠᱫᱚᱢ ᱠᱚ ᱧᱩ ᱜᱚᱫ ᱠᱮᱫ ᱜᱮ, ᱟᱨ ᱛᱷᱚᱲᱟ ᱱᱚᱣᱟ ᱠᱚᱨᱮ ᱫᱟᱠᱟ ᱛᱮ ᱞᱮᱴᱮ ᱯᱮᱴᱮ ᱵᱩᱡᱷᱟᱹᱜᱼᱟ ᱥᱮ, ᱟᱫᱚ ᱞᱮᱸᱜᱟ ᱛᱤ ᱛᱮᱠᱚ ᱡᱚᱜ ᱜᱚᱫ ᱠᱮᱫ᱾ ᱟᱨ ᱮᱠᱫᱚᱢ ᱵᱟᱪᱷᱟ ᱠᱮ ᱥᱟᱠᱟᱢ ᱨᱮ ᱚᱱᱟ ᱞᱮᱴᱚ, ᱮᱠᱫᱚᱢ ᱵᱩᱰᱷᱟᱹ ᱠᱟᱹᱴᱩᱵ ᱛᱮ, ᱦᱮᱸ, ᱵᱟᱵᱟ ᱨᱮ, ᱠᱚᱢ ᱵᱟᱛᱟᱨ᱾ ᱮᱠᱫᱚᱢ ᱟᱹᱰᱤ ᱵᱟᱛᱟᱨᱚᱜ ᱠᱟᱱ ᱛᱟᱦᱮᱸᱫ᱾ ᱚᱱᱟᱛᱮ ᱥᱮᱫᱟᱭ ᱫᱚ ᱢᱚᱡᱽ ᱜᱮᱠᱚ ᱫᱚᱦᱚᱭᱮᱫ ᱛᱟᱦᱮᱸ ᱠᱟᱱᱟ᱾ ᱮᱠᱫᱚᱢ ᱚᱱᱟ ᱫᱟᱠᱟ ᱟᱹᱰᱤ ᱡᱷᱟᱹᱯᱤ ᱞᱮᱠᱟ ᱢᱚᱡᱽ ᱜᱮ ᱟᱹᱰᱤ ᱴᱷᱤᱠ ᱠᱮᱫ ᱜᱮ ᱟᱨ ᱠᱚ ᱧᱩ ᱜᱚᱫ᱾ ᱱᱮᱛᱟᱨ ᱫᱚ ᱵᱟᱹᱱᱩᱜᱼᱟ, ᱪᱟᱵᱟ᱾ ᱟᱨ ᱱᱮᱛᱟᱨ ᱫᱚ ᱛᱟᱝ ᱦᱟᱺᱰᱤ ᱦᱚᱸ ᱵᱟᱹᱱᱩᱜᱼᱟ᱾ ᱮᱠᱫᱚᱢ ᱱᱮᱛᱟᱨ ᱫᱚ ᱡᱷᱟᱹᱞᱟᱜ ᱵᱟᱝ, ᱮᱠᱫᱚᱢ ᱠᱚᱭᱚᱜ ᱠᱟᱛᱮ ᱵᱟᱹᱱᱩᱜᱼᱟ᱾ ᱟᱫᱚ ᱠᱟᱛᱷᱟᱭ ᱮᱭ ᱛᱚ, ᱢᱤᱫ ᱵᱟᱦᱟ ᱧᱩ ᱜᱚᱫ ᱟᱠᱟᱫᱟ, ᱵᱟᱵᱟ ᱨᱮ, ᱚᱠᱟ ᱞᱮᱠᱟ ᱪᱚ ᱮᱠᱫᱚᱢ ᱫᱤᱥᱚᱢ ᱩᱞᱟᱹᱴ ᱯᱟᱞᱚᱴ ᱜᱤᱧ ᱵᱩᱡᱷᱟᱹᱣᱮᱫ ᱫᱚ, ᱨᱩᱢᱩᱭ ᱨᱩᱢᱩᱭ ᱜᱮ᱾ ᱫᱮᱱ ᱥᱮ ᱟᱨ ᱛᱷᱚᱲᱟ ᱡᱩᱴᱩᱡ᱾ ᱮᱭ ᱛᱚ ᱵᱟᱨ ᱫᱚᱦᱟ ᱡᱩᱴᱩᱡ ᱛᱮᱫᱚ ᱢᱮᱱᱫᱟ, ᱵᱟᱵᱟ ᱨᱮ, ᱚᱠᱟ ᱞᱮᱠᱟ ᱨᱟᱹᱥᱠᱟᱹᱭ ᱨᱟᱹᱥᱠᱟᱹᱭ ᱛᱩᱞ ᱛᱩᱞ ᱜᱤᱧ ᱵᱩᱡᱮᱫ ᱫᱚ᱾ ᱫᱮᱱ ᱥᱮ ᱟᱨ ᱛᱷᱚᱲᱟ᱾ ᱮᱭ ᱛᱚ ᱯᱮ ᱫᱟᱦᱟ ᱡᱩᱴᱩᱡ ᱛᱮᱫᱚ ᱮᱠᱫᱚᱢ ᱵᱟᱪᱷᱟ ᱠᱮ ᱧᱩ ᱛᱩᱦᱟᱹᱣ ᱩᱛᱟᱹᱨ ᱮᱱᱟ᱾ ᱟᱫᱚ ᱯᱤᱞᱪᱤ ᱫᱚ ᱛᱷᱚᱲᱟᱭᱮᱱᱟᱭ᱾ ᱮᱭ ᱛᱚ ᱯᱤᱞᱪᱟᱹ ᱫᱚ ᱵᱟᱹᱲᱛᱤ ᱧᱚᱜ ᱮ ᱧᱩ ᱠᱮᱫ ᱛᱮ ᱟᱫᱚ ᱥᱟᱦᱚᱥ ᱦᱚᱸ ᱵᱟᱹᱲᱛᱤ ᱜᱮ᱾ ᱮᱭ ᱛᱚ ᱟᱹᱰᱤ ᱧᱤᱫᱟᱹ ᱦᱟᱹᱨᱤᱡ ᱠᱤᱱ ᱧᱩ ᱠᱮᱫᱟ᱾ ᱧᱩ ᱧᱩ ᱛᱮ ᱟᱫᱚ ᱯᱤᱞᱪᱤ ᱫᱚ ᱵᱩᱜᱤ ᱛᱮ ᱠᱟᱹᱣᱡᱟᱹ ᱠᱷᱟᱹᱯᱟᱹᱨᱤᱭᱟᱹ ᱠᱮᱫᱮᱭᱟ, ᱵᱩᱜᱤ ᱛᱮ ᱡᱷᱚᱜᱽᱲᱟ ᱵᱟᱲᱟ ᱠᱮᱫᱮᱭᱟ᱾ ᱮᱭ ᱛᱚ ᱟᱫᱚ ᱦᱟᱱᱛᱮ ᱱᱟᱛᱮ ᱠᱤᱱ ᱜᱤᱛᱤᱡ ᱥᱟᱶᱦᱟ ᱵᱟᱲᱟᱭᱮᱱᱟ᱾ ᱟᱫᱚ ᱱᱚᱝᱠᱟ ᱩᱱ ᱚᱠᱛᱚ ᱨᱮᱦᱚᱸ ᱠᱚ ᱨᱟᱹᱲ ᱞᱮᱫᱟ᱾ ᱢᱮᱫ ᱯᱷᱚᱲᱚ ᱧᱚᱜ ᱛᱮ ᱱᱟᱥᱮ ᱱᱟᱥᱮ᱾ ᱵᱷᱳᱨ ᱵᱷᱳᱨ ᱨᱮᱜᱮ ᱵᱮᱨᱮᱫ ᱟᱠᱟᱱᱟ᱾ ᱢᱮᱱᱫᱟᱭ, "ᱟᱢ ᱫᱚ ᱧᱤᱫᱟᱹᱢ ᱠᱟᱹᱣᱡᱟᱹ ᱠᱷᱟᱹᱯᱟᱹᱨᱤᱭᱟᱹᱣ ᱟᱠᱟᱫᱤᱧᱟᱹ, ᱜᱚᱲᱚᱢ ᱵᱟᱭ ᱦᱮᱡ ᱟᱠᱟᱱ ᱥᱮ ᱟᱢ ᱫᱚᱞᱟᱝ ᱞᱟᱹᱭ ᱠᱟᱢ ᱠᱟᱱ ᱫᱚ ᱵᱟᱹᱧ ᱵᱟᱛᱟᱣᱮᱫ ᱫᱚ?" ᱟᱫᱚ ᱚᱱᱠᱟᱭ ᱢᱮᱱᱮᱫ ᱛᱮ ᱥᱟᱹᱨᱤᱜᱮ ᱯᱤᱞᱪᱟ ᱫᱚ ᱵᱚᱛᱚᱨ ᱛᱮ, ᱞᱟᱡᱟᱣ ᱛᱮ ᱠᱚᱪᱟ ᱥᱮᱫ ᱨᱮ ᱠᱟᱹᱴᱤᱡ ᱯᱟᱨᱟᱭ ᱱᱟᱦᱮᱞ ᱞᱮᱠᱟᱭ ᱦᱟᱹᱲᱵᱩᱝ ᱟᱠᱟᱱᱟ, ᱥᱮᱛᱟ ᱞᱮᱠᱟᱭ ᱯᱤᱴᱤ ᱟᱠᱟᱱᱟ᱾ ᱢᱮᱱᱫᱟᱭ, "ᱮᱸᱰᱮ ᱠᱷᱟᱱ ᱦᱟᱸᱜ ᱜᱚᱲᱚᱢ ᱵᱟ ᱵᱟᱭ ᱧᱮᱞ ᱧᱟᱢᱮᱧᱟ᱾" ᱟᱨ ᱯᱤᱞᱪᱤ ᱫᱚ ᱜᱚᱲᱚᱢ ᱵᱟᱭ ᱠᱚᱭᱚᱜ ᱠᱟᱱᱟ, ᱛᱤᱨᱮ ᱦᱤᱡᱩᱜ ᱠᱟᱱᱟ, ᱛᱤᱨᱮ ᱵᱟᱝ᱾ ᱧᱮᱞ ᱧᱟᱢ ᱜᱚᱫ ᱟᱠᱟᱫᱮᱭᱟᱭ ᱦᱟᱹᱱᱤ ᱫᱟᱨᱟᱭ ᱠᱟᱱ ᱜᱚᱲᱚᱢ ᱵᱟ᱾ ᱢᱟᱥᱮ ᱵᱮᱨᱮᱫ ᱢᱮ, ᱵᱟᱞᱮ ᱟᱸᱡᱚᱢᱟ, ᱢᱟᱥᱮ ᱵᱮᱨᱮᱫ ᱢᱮ, ᱵᱟᱞᱮ ᱟᱸᱡᱚᱢᱟ, ᱦᱟᱱᱮ ᱫᱟᱨᱟᱭ ᱠᱟᱱ ᱜᱚᱲᱚᱢ ᱵᱟᱵᱟ, ᱦᱚᱞᱟ ᱨᱚᱯᱚᱲ ᱠᱟᱛᱷᱟ ᱞᱟᱹᱭ ᱠᱮᱭᱟ ᱨᱮ, ᱦᱟᱱᱮ ᱫᱟᱨᱟᱭ ᱠᱟᱱ ᱜᱚᱲᱚᱢ ᱵᱟᱵᱟ, ᱦᱚᱞᱟ ᱨᱚᱯᱚᱲ ᱠᱟᱛᱷᱟ ᱞᱟᱹᱭ ᱠᱮᱭᱟ ᱨᱮ᱾ ᱠᱮᱫᱟ᱾ ᱢᱮᱱᱫᱟᱭ, "ᱜᱚᱲᱚᱢ ᱠᱚᱲᱟ, ᱜᱚᱲᱚᱢ ᱠᱩᱲᱤ, ᱪᱮᱫ ᱠᱚᱵᱮᱱ ᱪᱤᱠᱟᱹ ᱵᱟᱲᱟᱭᱮᱫᱟ? ᱱᱟᱯᱟᱭᱟᱵᱮᱱ ᱥᱮ ᱵᱟᱝᱟ?" ᱚᱱᱟ ᱛᱮᱠᱚ ᱢᱮᱱᱟ, ᱡᱟᱦᱟᱸᱭ ᱜᱮ ᱡᱟᱦᱟᱸᱭᱟᱜ ᱚᱲᱟᱜ ᱮᱢ ᱵᱚᱞᱚᱜ ᱨᱮ, ᱠᱩᱞᱦᱤ ᱫᱩᱣᱟᱹᱨ ᱠᱷᱚᱱ ᱠᱷᱩᱜ ᱠᱷᱩᱜ ᱛᱮ ᱵᱚᱞᱚᱜ ᱢᱮ, ᱡᱮ ᱵᱩᱡᱽ ᱟᱪᱚ ᱠᱚᱢ ᱢᱤᱫ ᱦᱚᱲᱮ ᱦᱤᱡᱩᱜ ᱠᱟᱱᱟ ᱢᱮᱱᱛᱮ᱾ ᱪᱮᱫᱟᱜ ᱥᱮ ᱩᱱᱠᱩ ᱟᱠᱚ ᱚᱲᱟᱜ ᱨᱮ ᱪᱮᱫ ᱠᱚ ᱪᱤᱠᱟᱹᱭᱮᱫ ᱪᱚᱝ, ᱪᱮᱫ ᱪᱚᱝ ᱵᱟᱝ, ᱚᱱᱟ ᱵᱩᱡᱽ ᱟᱪᱚ ᱠᱚᱢ ᱡᱮ ᱢᱤᱫ ᱦᱚᱲᱮ ᱦᱤᱡᱩᱜ ᱠᱟᱱᱟ᱾ ᱚᱱᱟᱛᱮ ᱢᱟᱸᱫᱟ ᱢᱟᱸᱫᱟ ᱠᱚᱫᱚ ᱵᱟᱭ ᱧᱟᱢ ᱠᱟᱱ ᱨᱮᱦᱚᱸ, ᱚᱱᱠᱟᱭ ᱱᱟᱯᱮ ᱯᱮᱲᱟ ᱦᱚᱲ, ᱦᱮᱸ, ᱯᱮᱲᱟ ᱦᱚᱲ ᱞᱮ ᱦᱤᱡᱩᱜ ᱠᱟᱱᱟ, ᱢᱟᱱᱮ ᱦᱚᱸᱜᱼᱚ ᱱᱚᱝᱠᱟ ᱠᱚ ᱨᱚᱲ ᱨᱚᱲ ᱛᱮᱠᱚ ᱵᱚᱞᱚᱜᱼᱟ᱾ ᱟᱫᱚ ᱚᱱᱠᱟ ᱜᱮ ᱩᱱᱤ ᱜᱚᱲᱚᱢ ᱵᱟ ᱦᱚᱸ ᱠᱷᱩᱜ ᱠᱷᱩᱜ ᱛᱮᱭ ᱵᱚᱞᱚᱜ ᱠᱟᱱᱟ᱾ ᱢᱮᱱᱫᱟ, "ᱪᱮᱫ ᱪᱚᱠᱤᱱ ᱪᱤᱠᱟᱹᱭᱮᱫ ᱜᱚᱲᱚᱢ ᱠᱚᱲᱟ ᱜᱚᱲᱚᱢ ᱠᱩᱲᱤ?" ᱟᱨ ᱦᱚᱦᱚ ᱟᱹᱭᱠᱟᱹᱣ ᱮᱫᱟᱭ᱾ ᱟᱫᱚ ᱯᱤᱞᱪᱩ ᱢᱮᱱ ᱜᱚᱫ ᱠᱮᱫᱟ, "ᱜᱚᱲᱚᱢ ᱵᱟ, ᱦᱚᱞᱟ ᱦᱮᱡ ᱜᱮ ᱵᱟᱢ ᱦᱮᱡ ᱞᱮᱱᱟ᱾ ᱦᱟᱹᱱᱤ ᱟᱢ ᱨᱮᱱ ᱜᱚᱲᱚᱢ ᱢᱮ ᱠᱚᱲᱟ ᱧᱩ ᱵᱩᱞ ᱠᱟᱛᱮ ᱛᱤᱱᱟᱹᱜ ᱮ ᱠᱟᱹᱣᱡᱟᱹ ᱠᱷᱟᱹᱯᱟᱹᱨᱤᱭᱟᱹ ᱠᱤᱫᱤᱧᱟ, ᱵᱩᱜᱤ ᱛᱮ ᱨᱟᱵᱚᱲ ᱵᱟᱲᱟ ᱠᱤᱫᱤᱧᱟ᱾" ᱮ ᱜᱚᱲᱚᱢ ᱠᱩᱲᱤ, ᱚᱱᱠᱟ ᱫᱚ ᱟᱢ ᱨᱮᱱ ᱜᱚᱲᱚᱢᱮ ᱵᱩᱰᱷᱤ ᱛᱟᱹᱞᱤᱧ ᱦᱚᱸᱞᱤᱧ ᱠᱟᱹᱣᱡᱟᱹ ᱠᱷᱟᱹᱯᱟᱹᱨᱤ ᱜᱮᱭᱟ᱾ ᱚᱱᱟ ᱫᱚ ᱦᱟᱸᱜ ᱡᱚᱛᱚ ᱢᱩᱡ ᱜᱟᱰᱟ ᱨᱮ ᱵᱚᱞᱚᱜᱼᱟ᱾ ᱦᱟᱲᱟᱢ ᱵᱩᱲᱦᱤ ᱠᱷᱟᱹᱯᱟᱹᱨᱤ ᱟᱨ ᱦᱟᱲᱟᱢ ᱵᱩᱲᱦᱤ ᱡᱷᱚᱜᱽᱲᱟ ᱫᱚ ᱚᱠᱚᱭ ᱴᱷᱮᱱ ᱦᱚᱸ ᱵᱟᱠᱚ ᱞᱟᱹᱭᱟ᱾ ᱦᱟᱲᱟᱢ ᱵᱩᱲᱦᱤ ᱨᱚᱯᱚᱲ ᱠᱟᱛᱷᱟ ᱵᱟᱝ ᱜᱮᱠᱚ ᱞᱟᱹᱭᱟ᱾ ᱦᱟᱲᱟᱢ ᱵᱩᱲᱦᱤ ᱨᱚᱯᱚᱲ ᱠᱟᱛᱷᱟ ᱵᱟᱝ ᱜᱮᱠᱚ ᱞᱟᱹᱭᱟ᱾ ᱢᱟᱨᱟᱝ ᱚᱲᱟᱜ ᱫᱚ ᱠᱟᱛᱷᱟ ᱵᱟᱠᱚ ᱯᱟᱨᱚᱢ, ᱫᱤᱥᱚᱢ ᱠᱚᱨᱮ ᱰᱟᱢᱟᱰᱚᱞᱚᱜᱼᱟ᱾ ᱢᱟᱨᱟᱝ ᱚᱲᱟᱜ ᱫᱚ ᱠᱟᱛᱷᱟ ᱵᱟᱠᱚ ᱯᱟᱨᱚᱢ, ᱫᱤᱥᱚᱢ ᱦᱮᱢᱵᱨᱚᱢ ᱠᱚᱲᱟ ᱢᱟᱹᱫᱟᱹᱲᱤᱭᱟᱹ ᱠᱤᱱ ᱨᱩᱭ ᱫᱟ ᱥᱮ, ᱨᱟᱹᱥᱠᱟᱹ ᱫᱚᱠᱤᱱ ᱵᱩᱜᱤᱭᱟ, ᱟᱲᱟᱜ ᱜᱮ ᱵᱟᱝ ᱥᱟᱱᱟᱭᱮᱫ ᱠᱤᱱ᱾ ᱮᱠᱫᱚᱢ ᱡᱷᱟᱹᱞ ᱨᱟᱹᱥᱠᱟᱹ, ᱮᱠᱫᱚᱢ ᱱᱚᱰᱮ ᱠᱷᱚᱱ ᱠᱷᱟᱲᱵᱟᱲ ᱦᱩᱭ᱾ ᱠᱚᱢ ᱵᱟᱝ ᱡᱚᱢ ᱵᱟᱝ᱾ ᱟᱫᱚ ᱮᱭ ᱛᱚ ᱠᱟᱛᱷᱟᱭ, ᱱᱚᱜᱼᱚ ᱱᱚᱝᱠᱟ ᱵᱤᱪᱟᱹᱨ ᱵᱟᱲᱟ ᱠᱟᱫ ᱛᱟᱹᱠᱤᱱᱟ᱾ ᱟᱫᱚ ᱢᱮᱱᱫᱟᱭ, "ᱮ ᱜᱚᱲᱚᱢᱵᱟ, ᱛᱚᱵᱮ ᱦᱚᱞᱟ ᱵᱟᱢ ᱦᱮᱡ ᱞᱮᱱᱛᱮ ᱵᱟᱝ, ᱛᱷᱚᱲᱟ ᱫᱚᱞᱤᱧ ᱥᱟᱨᱮᱡ ᱟᱠᱟᱣᱟᱫ ᱢᱮᱜᱮᱭᱟ᱾" ᱮ ᱜᱚᱲᱚᱢ ᱠᱩᱲᱤ, ᱤᱧ ᱢᱟ ᱪᱚ ᱟᱹᱣᱨᱤᱧ ᱫᱟᱜ ᱫᱟᱹᱛᱟᱹᱱᱤ, ᱢᱟᱥᱮ ᱚᱱᱟ ᱫᱚ ᱟᱵᱮᱱ ᱜᱮ ᱧᱩ ᱠᱟᱜ ᱵᱮᱱ, ᱵᱟᱹᱧ ᱨᱩᱣᱟᱹᱲ ᱪᱟᱞᱟᱣ ᱞᱮᱱ ᱛᱮ᱾ ᱟᱫᱚ ᱜᱚᱲᱚᱢᱵᱟ ᱫᱚ ᱱᱚᱝᱠᱟ ᱞᱟᱹᱭ ᱵᱟᱲᱟ ᱠᱟᱛᱮ ᱥᱚᱨᱚᱜᱽᱯᱩᱨᱤ ᱨᱩᱣᱟᱹᱲ ᱪᱟᱞᱟᱣ ᱮᱱᱟ᱾ ᱵᱮᱞᱪᱟ ᱢᱟ ᱢᱚᱡᱽ ᱜᱮ ᱠᱚᱪᱟ ᱥᱮᱫ ᱠᱷᱚᱱ ᱡᱚᱛᱚ ᱠᱟᱛᱷᱟᱢ ᱟᱸᱡᱚᱢ ᱠᱮᱫ, ᱡᱮ ᱫᱳᱥ ᱫᱚ ᱤᱧ ᱴᱷᱮᱱ ᱢᱟ ᱵᱟᱝ ᱯᱟᱲᱟᱣ ᱟᱠᱟᱱ, ᱢᱚᱡᱽ ᱜᱮ ᱩᱲᱜᱩ ᱯᱩᱲᱜᱩᱢ ᱵᱮᱨᱮᱫ ᱮᱱ ᱟᱨ ᱚᱱᱟ ᱥᱟᱨᱮᱡ ᱵᱟᱨᱮᱡ ᱛᱮᱫ ᱦᱚᱸ ᱡᱚᱛᱚ ᱧᱩ ᱪᱟᱵᱟ᱾ ᱡᱟᱨᱮ ᱦᱚᱫᱚᱲ ᱠᱮ ᱯᱚᱭᱚᱲ᱾ ᱫᱟᱹᱛᱟᱹᱱᱤ ᱥᱩᱫᱷᱟᱹ ᱵᱟᱭ ᱫᱟᱹᱛᱟᱹᱱᱤ ᱞᱮᱱᱟ᱾ ᱮᱠᱫᱚᱢ ᱵᱮᱨᱮᱫ ᱛᱚᱨᱟ ᱚᱱᱟ ᱜᱮᱢ ᱧᱩ ᱠᱟᱜ᱾ ᱡᱟᱨᱮ ᱡᱟᱨᱮ, ᱟᱫᱚ ᱵᱟᱛᱟᱨᱮᱱ ᱜᱮᱭᱟ᱾ ᱞᱟᱦᱟ ᱦᱤᱞᱳᱜ ᱫᱚ ᱵᱟᱹᱲᱛᱤ ᱧᱚᱜ, ᱟᱫᱚ ᱵᱷᱟᱹᱜᱤ ᱵᱟᱝ ᱵᱩᱡᱩᱜᱼᱟ ᱥᱮ᱾ ᱛᱟᱭᱚᱢ ᱦᱤᱞᱳᱜ ᱫᱚ ᱫᱚᱥᱚ ᱢᱚᱥᱚ, ᱟᱫᱚ ᱢᱮᱱᱟ ᱛᱷᱚᱲᱟ ᱢᱤᱫ ᱯᱟᱴ ᱜᱟᱱ ᱧᱟᱢ ᱞᱮᱠᱷᱟᱱ ᱵᱟᱛᱟᱨ ᱠᱚᱜ ᱜᱮᱭᱟ᱾ ᱟᱫᱚ ᱚᱱᱟ ᱵᱟᱛᱟᱨ ᱛᱮᱫ ᱢᱟ ᱦᱩᱭᱮᱱ ᱛᱟᱭ ᱜᱮ᱾ ᱚᱱᱟ ᱛᱮᱠᱚ ᱢᱮᱱᱟ, ᱦᱟᱺᱰᱤ ᱫᱚ ᱦᱟᱺᱰᱤ ᱛᱮᱜᱮᱢ ᱨᱟᱱᱚᱜᱼᱟ, ᱟᱨ ᱡᱟᱹᱱᱩᱢᱮᱢ ᱨᱚᱜ ᱞᱮᱱᱠᱷᱟᱱ ᱡᱟᱹᱱᱩᱢ ᱛᱮᱜᱮᱢ ᱥᱩᱜ ᱩᱰᱩᱠᱟ, ᱟᱨᱦᱚᱸ ᱤᱡ ᱮᱢ ᱞᱮᱵᱮᱫ ᱞᱮᱠᱷᱟᱱ ᱤᱡ ᱛᱮᱜᱮᱢ ᱥᱩᱫᱽᱫᱷᱚᱜᱼᱟ᱾ ᱢᱮᱱᱟ ᱟᱹᱭᱩᱵ ᱟᱹᱭᱩᱵ ᱫᱚ ᱛᱤᱱᱟᱹᱜ ᱮᱢ ᱰᱟᱹᱵᱽᱨᱟᱹᱜᱼᱟ, ᱛᱷᱚᱲᱟ ᱜᱩᱨᱤᱡ ᱪᱷᱤᱴᱠᱟᱹᱣ ᱡᱚᱱᱟᱜ ᱢᱮ᱾ ᱵᱟᱛᱟᱨ ᱜᱮ᱾ ᱟᱫᱚ ᱮᱭ ᱛᱚ ᱠᱟᱛᱷᱟᱭ, ᱯᱤᱞᱪᱤ ᱫᱚ ᱢᱤᱫ ᱜᱚᱨᱵᱷᱚ ᱦᱩᱭᱮᱱ ᱛᱟᱭᱟ᱾ ᱡᱚᱠᱷᱚᱱ 3 ᱪᱟᱸᱫᱚ 4 ᱪᱟᱸᱫᱚ ᱦᱩᱭᱩᱜ ᱛᱮᱫᱚ ᱵᱷᱟᱹᱜᱤ ᱵᱟᱭ ᱵᱩᱡᱷᱟᱹᱣᱟ, ᱠᱟᱹᱢᱤ ᱨᱮ ᱢᱚᱱ ᱵᱟᱝ ᱜᱟᱹᱰᱤᱭᱟᱹᱜᱼᱟ, ᱮᱭ ᱡᱚᱢ ᱠᱚ ᱵᱟᱝ ᱨᱩᱪᱤᱜᱼᱟ, ᱦᱚᱲᱢᱚ ᱛᱤ ᱡᱟᱸᱜᱟ ᱦᱟᱹᱥᱩᱭᱮᱭᱟ᱾ ᱟᱫᱚ ᱚᱱᱠᱟ ᱫᱤᱱ ᱜᱮᱭ ᱠᱳᱞ ᱠᱟᱭᱟ᱾ ᱟᱫᱚ ᱚᱱᱠᱟ ᱫᱤᱱ ᱜᱮ ᱢᱮᱛᱟᱭᱟ, "ᱫᱩᱥᱮ ᱪᱟᱞᱟᱜ ᱢᱮ ᱜᱚᱲᱚᱢᱵᱟ ᱴᱷᱮᱱ, ᱵᱚᱸᱜᱟ ᱧᱩᱛᱩᱢ ᱫᱚ ᱠᱩᱞᱤ ᱟᱹᱜᱩᱭᱮᱢ, ᱪᱮᱫ ᱨᱮ ᱵᱷᱟᱞᱟ ᱪᱤᱠᱟᱹ ᱟᱠᱟᱱᱟ?" ᱚᱱᱟᱛᱮ ᱩᱱ ᱚᱠᱛᱚ ᱨᱮᱦᱚᱸ ᱱᱚᱝᱠᱟ ᱠᱚ ᱥᱮᱨᱮᱧ ᱞᱮᱫᱟ᱾ ᱨᱮ ᱨᱮ ᱦᱟᱥᱚᱭᱮ ᱜᱚᱲᱚᱢ ᱵᱷᱟᱞᱟ᱾ ᱮᱭ ᱛᱚ ᱱᱚᱝᱠᱟ ᱫᱤᱱ ᱜᱮᱭ ᱠᱩᱞ ᱠᱟᱭᱟ᱾ ᱢᱤᱫ ᱫᱤᱱ ᱫᱚ ᱮᱛᱷᱮᱢ ᱮᱛᱷᱮᱢ ᱛᱮ ᱵᱚᱞᱚᱭᱮᱱᱟ ᱜᱚᱲᱚᱢ ᱵᱟ᱾ ᱟᱨᱮ ᱠᱩᱞᱤᱭᱮᱫ ᱠᱤᱱᱟ, "ᱱᱟᱯᱟᱭ ᱜᱮᱭᱟ ᱵᱮᱱ ᱜᱚᱲᱚᱢ ᱠᱚᱲᱟ, ᱜᱚᱲᱚᱢ ᱠᱩᱲᱤ?" ᱯᱤᱞᱪᱟᱭ ᱢᱮᱱ ᱜᱚᱫ ᱠᱮᱫᱟ, "ᱵᱟᱝᱟ ᱜᱚᱲᱚᱢ ᱵᱟ, ᱦᱟᱹᱱᱤ ᱟᱢᱨᱮᱱ ᱜᱚᱲᱚᱢ ᱢᱮ ᱠᱩᱲᱤ ᱜᱮ ᱦᱤᱱᱟᱹ ᱱᱤᱭᱟᱹ ᱦᱟᱸᱰᱮ ᱱᱟᱰᱮ ᱦᱟᱹᱥᱩ ᱜᱮᱭ ᱞᱟᱹᱭᱟ, ᱢᱟᱥᱮ ᱠᱩᱞᱤ ᱡᱩᱛᱮ ᱢᱮ᱾" ᱟᱫᱚᱭ ᱠᱩᱞᱤ ᱵᱟᱲᱟᱭ ᱠᱟᱱᱟ, ᱞᱟᱹᱭ ᱵᱟᱲᱟ ᱠᱮᱫᱟᱭ ᱱᱚᱝᱠᱟ ᱦᱚᱱᱠᱟ᱾ ᱟᱫᱚᱭ ᱢᱮᱱᱫᱟ, "ᱮ ᱜᱚᱲᱚᱢ, ᱱᱚᱝᱠᱟ ᱫᱚ ᱟᱢᱨᱮᱱ ᱜᱚᱲᱚᱢ ᱢᱮ ᱵᱩᱰᱷᱤ ᱦᱚᱸᱭ ᱵᱩᱡᱷᱟᱹᱣᱮᱫ ᱛᱟᱦᱮᱸ ᱠᱟᱱᱟ, ᱱᱚᱣᱟ ᱫᱚ ᱦᱟᱸᱜ ᱡᱚᱛᱚ ᱟᱡ ᱟᱡ ᱛᱮᱜᱮ ᱢᱚᱡᱚᱜᱼᱟ᱾ ᱟᱢ ᱫᱚᱭᱟ ᱜᱚᱲᱚᱢ, ᱵᱤᱨ ᱵᱩᱨᱩ ᱠᱚᱨᱮᱱᱟᱜ ᱱᱟᱯᱟᱭ ᱱᱟᱯᱟᱭ ᱟᱲᱟᱜ ᱥᱟᱠᱟᱢ, ᱱᱟᱯᱟᱭ ᱱᱟᱯᱟᱭ ᱡᱚ ᱵᱤᱞᱤ ᱠᱚ ᱟᱹᱜᱩᱣᱟᱭ ᱢᱮ᱾ ᱱᱚᱣᱟ ᱠᱚ ᱡᱚᱢᱟ, ᱟᱨ ᱟᱹᱜᱩ ᱞᱮᱠᱷᱟᱱ ᱫᱚ ᱵᱟᱱᱟ ᱦᱚᱲ ᱜᱮᱵᱮᱱ ᱡᱚᱢᱟ᱾" ᱮᱭ ᱛᱚ ᱟᱫᱚ ᱱᱚᱝᱠᱟᱭ ᱞᱟᱹᱭ ᱵᱟᱲᱟᱣᱟᱫ ᱠᱤᱱᱟᱹ, ᱟᱨ ᱟᱡ ᱫᱚ ᱟᱨᱦᱚᱸ ᱚᱱᱠᱟ ᱜᱮ ᱥᱚᱨᱚᱜᱽᱯᱩᱨᱤ ᱨᱩᱣᱟᱹᱲ ᱪᱟᱞᱟᱣ ᱮᱱᱟ᱾ ᱮᱭ ᱛᱚ ᱠᱟᱛᱷᱟᱭ, ᱟᱫᱚ ᱫᱤᱱ ᱯᱟᱨᱚᱢᱚᱜ ᱠᱟᱱ, ᱪᱟᱸᱫᱚ ᱯᱟᱨᱚᱢᱚᱜ ᱠᱟᱱ, ᱚᱱᱟᱛᱮ ᱩᱱ ᱚᱠᱛᱚ ᱨᱮᱫᱚ ᱱᱚᱝᱠᱟ ᱠᱚ ᱥᱮᱨᱮᱧ ᱞᱮᱫᱟ᱾ 10 ᱪᱟᱸᱫᱚ 10 ᱫᱤᱱ ᱦᱩᱭᱩᱜ ᱛᱮᱫᱚ ᱦᱚᱲᱚᱜ ᱪᱟᱸᱫᱚ ᱠᱟᱱᱟ, ᱥᱮ 10 ᱪᱟᱸᱫᱚ 10 ᱫᱤᱱ ᱛᱮᱫᱚ ᱦᱚᱲᱚᱜ ᱪᱟᱸᱫᱚ ᱠᱟᱱᱟ᱾ ᱚᱱᱠᱟᱜᱮ ᱢᱤᱫ ᱫᱤᱱ ᱫᱚ ᱮᱥᱮᱢ ᱮᱥᱮᱢ ᱛᱮ ᱜᱚᱲᱚᱢ ᱵᱟᱭ ᱵᱚᱞᱚᱭᱮᱱᱟ᱾ ᱟᱨᱮ ᱢᱮᱛᱟ ᱠᱤᱱ ᱠᱟᱱᱟ, "ᱜᱚᱲᱚᱢ ᱠᱚᱲᱟ, ᱜᱚᱲᱚᱢ ᱠᱩᱲᱤ, ᱱᱟᱯᱟᱭ ᱜᱮᱭᱟ ᱯᱮ?" ᱯᱤᱞᱪᱩᱭ ᱢᱮᱱ ᱜᱚᱫ ᱠᱮᱫᱟ, "ᱵᱟᱝᱟ ᱜᱚᱲᱚᱢ ᱵᱟ, ᱦᱟᱹᱱᱤ ᱟᱢᱨᱮᱱ ᱜᱚᱲᱚᱢ ᱢᱮ ᱠᱩᱲᱤ ᱜᱮ ᱥᱮᱛᱟᱜ ᱥᱤᱢ ᱨᱟᱜ ᱠᱷᱚᱱ ᱦᱟᱹᱥᱩ ᱫᱚ ᱮᱛᱚᱦᱚᱵ ᱟᱠᱟᱣᱟᱫᱮᱭᱟ᱾ ᱫᱟ ᱮ ᱜᱚᱲᱚᱢ, ᱛᱚᱵᱮ ᱦᱩᱲᱩ ᱢᱮᱱᱟᱜᱼᱟ ᱦᱚ?" ᱟᱫᱚᱭ ᱢᱮᱱᱫᱟ, "ᱦᱮᱸ ᱜᱚᱲᱚᱢ ᱵᱟ, ᱢᱮᱱᱟᱜ ᱜᱮᱭᱟ᱾" ᱟᱫᱚᱭ ᱢᱮᱛᱟᱭ ᱠᱟᱱᱟ, "ᱢᱟ ᱛᱚᱵᱮ ᱱᱚᱣᱟ ᱫᱚ ᱪᱟᱣᱞᱮ ᱡᱟᱝ ᱛᱟᱞᱟᱝ ᱢᱮ᱾" ᱟᱫᱚ ᱦᱩᱲᱩᱭᱮ ᱪᱟᱣᱞᱮ ᱡᱟᱝ ᱦᱚᱪᱚ ᱠᱮᱫᱮᱭᱟ, ᱠᱷᱚᱫᱮ ᱡᱟᱝ ᱵᱟᱲᱟ ᱦᱚᱪᱚ ᱠᱮᱫᱮᱭᱟᱭ᱾ ᱫᱟ ᱮ ᱜᱚᱲᱚᱢ ᱵᱟ, ᱛᱚᱵᱮ ᱫᱮᱞᱟ ᱦᱟᱱᱟ ᱫᱚ ᱯᱟᱹᱴᱭᱟᱹ ᱥᱮᱫ ᱞᱟᱝ ᱪᱟᱞᱟᱣ ᱦᱮᱡ ᱞᱮᱱ ᱜᱮ᱾ ᱟᱫᱚ ᱚᱱᱛᱮ ᱠᱤᱱ ᱪᱟᱞᱟᱣ ᱮᱱ ᱛᱮ, ᱟᱫᱚ ᱵᱚᱸᱜᱟ ᱵᱟᱠᱷᱮᱬ ᱫᱚᱭ ᱥᱮᱬᱟᱣ ᱟᱫᱮᱭᱟ ᱢᱟᱨᱟᱝ ᱵᱩᱨᱩ ᱫᱚ ᱯᱤᱞᱪᱟ᱾ ᱟᱫᱚ ᱯᱤᱞᱪᱟ ᱫᱚ ᱠᱟᱛᱷᱟᱭ ᱪᱟᱣᱞᱮ ᱡᱟᱝ ᱠᱷᱩᱫᱤ ᱡᱟᱝ ᱱᱟᱣᱟ ᱯᱮᱲᱟ ᱧᱩᱛᱩᱢ ᱛᱮ ᱦᱤᱨᱤᱡ ᱯᱟᱹᱥᱤᱨ ᱠᱮᱫᱟ, ᱡᱟᱛᱮ ᱱᱟᱭᱛᱮ ᱱᱟᱯᱟᱭ ᱛᱮ ᱥᱩᱞᱩᱠ ᱛᱮ ᱥᱟᱶᱟᱨ ᱛᱮ ᱥᱟᱱᱛᱤ ᱛᱮ ᱱᱚᱣᱟ ᱫᱷᱩᱲᱤ ᱫᱷᱟᱹᱨᱛᱤ ᱨᱮᱠᱚ ᱥᱚᱦᱚᱨ ᱥᱮᱴᱮᱨ ᱠᱚᱜ ᱢᱟ᱾ ᱚᱱᱠᱟ ᱞᱮᱠᱟ ᱜᱮ ᱟᱫᱚ ᱵᱟᱠᱷᱮᱬ ᱫᱚᱭ ᱥᱮᱬᱟᱣ ᱟᱫᱮᱭᱟ᱾ ᱟᱫᱚ ᱱᱚᱝᱠᱟ ᱦᱤᱨᱤᱡ ᱯᱟᱹᱥᱤᱨ ᱵᱟᱲᱟ ᱠᱟᱛᱮ ᱟᱫᱚ ᱠᱤᱱ ᱨᱩᱣᱟᱹᱲ ᱮᱱᱟ᱾ ᱟᱹᱠᱤᱱ ᱨᱩᱣᱟᱹᱲ ᱛᱮᱜᱮ ᱠᱟᱛᱷᱟᱭ ᱧᱮᱞᱮ ᱠᱟᱱ ᱫᱚᱠᱤᱱ ᱯᱤᱞᱪᱤ ᱨᱮᱱ ᱢᱤᱫ ᱠᱩᱲᱤ ᱫᱚᱭ ᱡᱟᱱᱟᱢ ᱟᱠᱟᱱᱟ᱾ ᱮᱭ ᱛᱚ ᱩᱱᱤ ᱡᱟᱱᱟᱢ ᱟᱠᱟᱱ ᱛᱮ ᱢᱟᱨᱟᱝ ᱵᱩᱨᱩ ᱫᱚ ᱫᱷᱟᱣᱲᱟ ᱫᱷᱟᱣᱲᱤ ᱦᱚᱭ ᱯᱷᱚᱭ ᱥᱚᱨᱚᱜᱽᱯᱩᱨᱤ ᱪᱟᱞᱟᱣ ᱠᱟᱛᱮ ᱮᱱᱫᱮ ᱧᱩᱛᱩᱢᱟᱱᱤᱡ ᱢᱩᱥᱞᱟᱹᱱ ᱵᱩᱲᱦᱤ ᱟᱹᱜᱩ ᱠᱮᱫᱮ ᱛᱮ, ᱟᱹᱜᱩ ᱠᱟᱛᱮ ᱥᱟᱯᱷᱟ ᱥᱟᱹᱯᱷᱤ ᱵᱟᱲᱟ ᱦᱚᱪᱚ ᱠᱮᱫᱮᱭᱟᱭ, ᱛᱮ ᱵᱩᱠᱟᱹ ᱠᱚᱫᱚᱭ ᱜᱮᱫ ᱵᱟᱲᱟ ᱦᱚᱪᱚ ᱠᱮᱫᱮᱭᱟ᱾ ᱟᱨ ᱚᱱᱠᱟ ᱜᱮ ᱥᱚᱨᱚᱜᱽᱯᱩᱨᱤ ᱪᱟᱞᱟᱣ ᱮᱱᱟ᱾ ᱥᱚᱨᱚᱜᱽᱯᱩᱨᱤ ᱪᱟᱞᱟᱣ ᱠᱟᱛᱮ ᱞᱟᱹᱭ ᱠᱮᱫᱟᱭ ᱡᱮ ᱯᱤᱞᱪᱤ ᱨᱮᱱ ᱢᱤᱫ ᱠᱩᱲᱤ ᱡᱟᱱᱟᱢ ᱟᱠᱟᱱᱟ, ᱪᱮᱫ ᱵᱚᱱ ᱪᱤᱠᱟᱹᱭᱟ, ᱪᱮᱫ ᱫᱚ ᱵᱟᱝᱟ᱾ ᱦᱤᱡᱩᱜ ᱪᱟᱞᱟᱜ ᱛᱮᱜᱮ ᱠᱟᱛᱷᱟᱭ ᱯᱮ ᱢᱟᱦᱟ ᱫᱚ ᱦᱩᱭ ᱮᱱᱟ᱾ ᱟᱫᱚ ᱮᱱ ᱦᱤᱞᱳᱜ ᱫᱚ ᱴᱷᱟᱹᱠᱩᱨ ᱵᱟᱵᱟᱭ ᱢᱮᱱᱫᱟ, ᱫᱮᱞᱟᱝ ᱡᱚᱛᱚ ᱵᱚᱱ ᱪᱟᱞᱟᱜᱼᱟ᱾ ᱟᱫᱚ ᱮᱱ ᱦᱤᱞᱳᱜ ᱫᱚ ᱠᱟᱛᱷᱟᱭ ᱡᱚᱛᱚ ᱠᱚ ᱦᱮᱡ ᱮᱱᱟ᱾ ᱩᱱ ᱚᱠᱛᱚ ᱨᱮᱦᱚᱸ ᱱᱚᱝᱠᱟ ᱠᱚ ᱥᱮᱨᱮᱧ ᱞᱮᱫᱟ᱾ ᱚᱠᱚᱭᱮ ᱨᱚᱦᱚᱭ ᱞᱮᱱ ᱫᱚ ᱮᱯᱮᱲ ᱯᱮᱲᱮ ᱫᱚ ᱱᱮᱸᱫᱟᱨᱮ ᱫᱚ, ᱮᱯᱮᱲ ᱯᱮᱲᱮ ᱫᱚ ᱱᱮᱸᱫᱟᱨᱮ ᱫᱚ᱾ ᱯᱮ ᱢᱟᱦᱟ ᱦᱤᱞᱳᱜ ᱫᱚ ᱱᱤᱢ ᱫᱟᱜ ᱢᱟᱹᱰᱤ ᱠᱚ ᱤᱥᱤᱱ ᱠᱮᱫᱟ᱾ ᱱᱤᱢ ᱫᱟᱜ ᱢᱟᱹᱰᱤ ᱤᱥᱤᱱ ᱵᱟᱲᱟ ᱠᱟᱛᱮ ᱟᱨᱦᱚᱸ ᱚᱱᱠᱟ ᱜᱮ ᱛᱮᱞᱪᱟ ᱫᱚ ᱵᱚᱸᱜᱟ ᱵᱟᱠᱷᱮᱲ ᱠᱚ ᱥᱮᱬᱟ ᱟᱫᱮᱭᱟ᱾ ᱚᱱᱠᱟ ᱜᱮ ᱱᱤᱢ ᱫᱟᱜ ᱢᱟᱹᱰᱤ ᱦᱤᱨᱤᱡ ᱯᱟᱹᱥᱤᱨ ᱠᱟᱜ ᱠᱟᱱᱟ, ᱪᱚᱰᱚᱨ ᱠᱟᱜ ᱠᱟᱱᱟᱭ᱾ ᱡᱚᱦᱟᱨ ᱜᱚᱸᱥᱟᱭ ᱢᱟᱨᱟᱝ ᱵᱩᱨᱩ, ᱱᱮ ᱪᱷᱟᱹᱴᱭᱟᱹᱨ ᱧᱩᱛᱩᱢ ᱛᱮ ᱱᱤᱢ ᱫᱟᱜ ᱢᱟᱹᱰᱤ ᱮᱢᱟᱢ ᱠᱟᱱ, ᱪᱟᱞᱟᱢ ᱠᱟᱱ, ᱠᱩᱥᱤ ᱛᱮ, ᱠᱩᱥᱟᱹᱞ ᱛᱮ, ᱱᱟᱭ ᱛᱮ, ᱱᱟᱯᱟᱭ ᱛᱮ, ᱨᱟᱹᱥᱠᱟᱹ ᱢᱚᱱᱮ ᱛᱮ ᱟᱛᱟᱝ ᱠᱟᱜ, ᱥᱮᱞᱟ ᱠᱟᱜ, ᱞᱟᱡ ᱦᱟᱹᱥᱩ, ᱵᱚᱦᱚᱜ ᱦᱟᱹᱥᱩ ᱟᱞᱚ ᱥᱤᱨᱡᱟᱹᱣ ᱠᱚᱜ, ᱵᱤᱨᱡᱟᱹᱣ ᱠᱚᱜ, ᱨᱟᱹᱥᱠᱟᱹ ᱨᱮ ᱦᱮᱥᱮᱡ ᱥᱮᱠᱨᱮᱡ ᱞᱮ ᱛᱟᱦᱮᱸ ᱠᱚᱜ, ᱟᱨᱦᱚᱸ ᱵᱟᱲᱮ ᱱᱚᱝᱠᱟ ᱜᱮ ᱥᱟᱸᱜᱮ ᱥᱟᱸᱜᱮ ᱞᱮ ᱵᱟᱹᱰ ᱠᱚᱜ, ᱵᱟᱲᱦᱟᱣ ᱠᱚᱜ, ᱥᱟᱸᱜᱮ ᱠᱚᱜ, ᱥᱟᱨᱦᱮ ᱠᱚᱜ ᱢᱟ᱾ ᱥᱟᱨᱦᱮ ᱥᱮᱫ ᱜᱮ ᱵᱟᱠᱷᱮᱲ ᱠᱮᱫᱟ, ᱠᱚᱢ ᱥᱮᱫ ᱫᱚ ᱵᱟᱝ᱾ ᱚᱱᱟᱛᱮ ᱱᱤᱛ ᱦᱚᱸᱵᱚᱱ ᱥᱟᱨᱦᱮᱜ ᱠᱟᱱ ᱜᱮᱭᱟ, ᱮᱠᱫᱚᱢ ᱵᱩᱡᱩᱜ ᱵᱩᱡᱩᱜ ᱢᱩᱡ ᱞᱮᱠᱟ᱾ ᱮᱭ ᱛᱚ ᱟᱫᱚ ᱱᱚᱝᱠᱟ ᱵᱟᱠᱷᱮᱲ ᱵᱟᱲᱟ ᱠᱟᱛᱮ ᱟᱫᱚ ᱠᱤᱱ ᱡᱚᱢ ᱵᱟᱲᱟ ᱦᱚᱪᱚ ᱠᱮᱫ ᱠᱤᱱᱟᱹ ᱠᱚ ᱱᱤᱢ ᱫᱟᱜ ᱢᱟᱹᱰᱤ᱾ ᱟᱫᱚ ᱱᱤᱢ ᱫᱟᱜ ᱢᱟᱹᱰᱤ ᱡᱚᱢ ᱵᱟᱲᱟ ᱠᱟᱛᱮ ᱟᱫᱚ ᱠᱚ ᱢᱮᱱᱫᱟ, ᱛᱚᱵᱮ ᱪᱮᱞᱮ ᱵᱚᱱ ᱧᱩᱛᱩᱢᱮᱭᱟ? ᱩᱱ ᱫᱚ ᱠᱟᱛᱷᱟᱭ ᱜᱚᱲᱚᱢ ᱠᱚ ᱯᱟᱸᱡᱟᱭᱮᱫᱟ᱾ ᱯᱤᱞᱪᱟ ᱟᱨ ᱯᱤᱞᱪᱤ ᱨᱮᱱ ᱟᱡ ᱜᱚ ᱟᱨ ᱟᱡ ᱵᱟᱵᱟ ᱦᱟᱸᱥ ᱦᱟᱸᱥᱤᱞ ᱪᱮᱬᱮ ᱠᱩᱲᱤ ᱜᱤᱫᱽᱨᱟᱹᱭ ᱡᱟᱱᱟᱢ ᱟᱠᱟᱱᱟ, ᱛᱟᱦᱞᱮ ᱟᱡ ᱵᱟᱵᱟ ᱜᱚᱭ ᱧᱟᱢᱟ᱾ ᱟᱫᱚ ᱦᱟᱸᱥᱤᱞ ᱠᱚ ᱜᱚᱲᱚᱢ ᱟᱫᱮᱭᱟ᱾ ᱚᱱᱟᱛᱮ ᱦᱟᱸᱥᱤᱞ ᱠᱷᱚᱱ ᱧᱩᱛᱩᱢ ᱠᱚ ᱫᱚᱦᱚ ᱠᱮᱫ ᱛᱟᱭᱟ ᱦᱤᱥᱤᱞ᱾ ᱟᱡ ᱵᱟᱵᱟ ᱜᱚᱭ ᱧᱟᱢ ᱠᱮᱫᱟ ᱜᱚᱲᱚᱢ ᱠᱚ᱾ ᱟᱫᱚ ᱱᱚᱝᱠᱟ ᱜᱮ ᱠᱟᱛᱷᱟᱭ, 12 ᱜᱚᱨᱵᱷᱚ ᱨᱮ ᱥᱮ 12 ᱜᱚᱨᱵᱷᱚ ᱨᱮ ᱯᱤᱞᱪᱩ ᱨᱮᱱ ᱥᱟᱛᱴᱤ ᱠᱚᱲᱟ ᱟᱨ ᱟᱴᱴᱤ ᱠᱩᱲᱤ ᱠᱚ ᱡᱟᱱᱟᱢ ᱞᱮᱱᱟ᱾ ᱚᱱᱠᱟᱜᱮ ᱯᱩᱭᱞᱟᱹ ᱨᱮᱱ ᱠᱚᱲᱟ ᱫᱚ ᱦᱟᱸᱥ ᱠᱚ ᱜᱚᱲᱚᱢ ᱟᱫᱮ ᱛᱟᱦᱮᱸ ᱠᱟᱱᱟ᱾ ᱦᱟᱸᱥ ᱠᱷᱚᱱ ᱧᱩᱛᱩᱢ ᱠᱚ ᱫᱚᱦᱚ ᱞᱮᱫ ᱛᱟᱭᱟ ᱦᱟᱥᱟ᱾ ᱛᱟᱦᱚᱞᱮ ᱥᱟᱛᱴᱤ ᱠᱚᱲᱟ ᱚᱱᱠᱟᱜᱮ ᱯᱮ ᱢᱟᱦᱟ ᱠᱚᱨᱮ ᱠᱚ ᱪᱷᱟᱹᱴᱭᱟᱹᱨ ᱞᱮᱫ ᱠᱚᱣᱟ, ᱥᱮ ᱚᱠᱚᱭ ᱠᱚᱫᱚ ᱢᱚᱬᱮ ᱢᱟᱦᱟ ᱠᱚᱨᱮ ᱠᱚ ᱪᱷᱟᱹᱴᱭᱟᱹᱨ ᱞᱮᱫ ᱠᱚᱣᱟ᱾ ᱠᱚᱲᱟ ᱠᱚᱣᱟᱜ ᱧᱩᱛᱩᱢ ᱫᱚᱠᱚ ᱫᱚᱦᱚ ᱞᱮᱫᱟ ᱦᱟᱥᱟ, ᱴᱷᱟᱹᱠᱩᱨ, ᱠᱟᱨᱟᱱ, ᱢᱚᱦᱚᱱ, ᱦᱚᱫᱚᱨ, ᱥᱩᱨᱟᱹᱭ ᱟᱨ ᱦᱩᱰᱤᱧ ᱠᱚᱲᱟ ᱫᱚ ᱵᱤᱡᱚᱭ᱾ ᱚᱱᱠᱟᱜᱮ ᱟᱴᱴᱤ ᱠᱩᱲᱤᱭᱟᱜ ᱧᱩᱛᱩᱢ ᱦᱤᱥᱤ, ᱰᱩᱢᱱᱤ, ᱪᱷᱤᱛᱟᱹ, ᱴᱟᱹᱯᱩ, ᱯᱩᱲᱜᱤ, ᱫᱟᱱᱜᱤ, ᱵᱚᱭᱚ ᱟᱨ ᱦᱩᱰᱤᱧ ᱠᱩᱲᱤ ᱫᱚ ᱪᱤᱦᱤᱞ ᱯᱟᱱᱚ᱾ ᱦᱩᱰᱤᱧ ᱠᱚᱲᱟ ᱫᱚ ᱢᱚᱡᱽ ᱜᱮ ᱵᱤᱡᱚᱭ ᱟᱨ ᱦᱩᱰᱤᱧ ᱠᱩᱲᱤ ᱫᱚ ᱪᱤᱦᱤᱞ ᱯᱟᱱᱚ᱾ ᱟᱫᱚ ᱚᱱᱠᱟ ᱪᱮᱫ ᱞᱮᱠᱟ ᱠᱚ ᱦᱟᱨᱟ ᱟᱠᱟᱱᱟ, ᱡᱟᱱᱟᱢ ᱟᱠᱟᱱᱟ, ᱫᱤᱱ ᱫᱤᱱ ᱛᱮ ᱚᱱᱠᱟ ᱠᱚ ᱦᱟᱨᱟ ᱤᱫᱤᱜ ᱠᱟᱱᱟ᱾ ᱞᱟᱹᱴᱩ ᱧᱚᱜ ᱠᱚᱫᱚ ᱞᱟᱹᱴᱩ, ᱛᱟᱞᱟ ᱨᱮᱱ ᱫᱚ ᱛᱟᱞᱟ, ᱥᱟᱹᱡᱽᱞᱟᱹ ᱨᱮᱱ ᱫᱚ ᱥᱟᱹᱡᱽᱞᱟᱹ, ᱦᱩᱰᱤᱧ ᱥᱮᱫ ᱫᱚ ᱦᱩᱰᱤᱧ, ᱠᱩᱲᱤ ᱜᱤᱫᱽᱨᱟᱹ ᱠᱚ, ᱠᱚᱲᱟ ᱜᱤᱫᱽᱨᱟᱹ ᱠᱚ, ᱚᱱᱠᱟ ᱠᱚ ᱞᱟᱹᱴᱩ ᱤᱫᱤᱜ ᱠᱟᱱᱟ, ᱫᱤᱱ ᱫᱤᱱ ᱛᱮᱠᱚ ᱦᱟᱨᱟ ᱪᱟᱞᱟᱜ ᱠᱟᱱᱟ᱾ ᱟᱫᱚ ᱠᱚᱲᱟ ᱜᱤᱫᱽᱨᱟᱹ ᱫᱚ ᱥᱮᱸᱫᱽᱨᱟ ᱠᱟᱨᱠᱟ ᱠᱚ ᱪᱟᱞᱟᱜᱼᱟ, ᱠᱩᱞᱟᱹᱭ ᱢᱟᱸᱫᱟᱞ, ᱥᱤᱧ ᱥᱟᱨᱚᱢ᱾ ᱠᱩᱲᱤ ᱜᱤᱫᱽᱨᱟᱹ ᱠᱚ ᱪᱟᱞᱟᱜᱼᱟ ᱥᱮᱸᱫᱽᱨᱟ ᱠᱟᱨᱠᱟ, ᱩᱱᱠᱩ ᱫᱚ ᱡᱚ ᱵᱤᱞᱤ, ᱟᱲᱟᱜ ᱥᱟᱠᱟᱢ, ᱥᱟᱠᱟᱢ ᱦᱮᱡ, ᱪᱟᱨᱮᱡ ᱯᱮᱴᱮᱡ ᱮᱢᱟᱱ ᱛᱮᱭᱟᱜ᱾ ᱟᱫᱚ ᱩᱱ ᱚᱠᱛᱚ ᱨᱮᱦᱚᱸ ᱱᱚᱝᱠᱟ ᱠᱚ ᱨᱟᱹᱲ ᱞᱮᱫᱟ᱾ ᱠᱚᱲᱟ ᱠᱚ ᱠᱟᱱᱟ ᱜᱚᱭᱚ ᱠᱚᱲᱟ ᱠᱚ ᱠᱟᱱᱟ ᱜᱚᱭᱚ᱾ ᱠᱚ ᱟᱹᱜᱩᱭᱟ ᱟᱨ ᱠᱚ ᱡᱚᱢ ᱧᱩᱭᱟ᱾ ᱠᱚᱲᱟ ᱠᱚᱫᱚ ᱡᱮᱞ ᱟᱨ ᱠᱩᱲᱤ ᱠᱚᱫᱚ ᱟᱲᱟᱜ ᱥᱟᱠᱟᱢ᱾ ᱮᱭ ᱛᱚ ᱠᱷᱟᱞᱟᱜ ᱠᱷᱟᱞᱟᱜ, ᱩᱱᱠᱩᱴᱟᱜ ᱦᱚᱸ ᱱᱩᱠᱩᱴᱟᱜ ᱦᱚᱸ᱾ ᱟᱫᱚ ᱟᱠᱚᱛᱮ ᱟᱨᱡᱟᱣ ᱠᱟᱛᱮ ᱟᱹᱜᱩ ᱠᱟᱛᱮ ᱠᱚ ᱟᱹᱥᱩᱞ ᱫᱟᱲᱮᱭᱟᱜ ᱠᱟᱱᱛᱮ, ᱟᱫᱚ ᱟᱹᱰᱤ ᱥᱩᱞᱩᱠ ᱟᱨ ᱱᱤᱨᱟᱹᱭ ᱛᱮᱜᱮ ᱫᱤᱱ ᱫᱚ ᱠᱷᱮᱢᱟᱣ ᱯᱟᱨᱚᱢᱚᱜ ᱠᱟᱱ ᱛᱟᱠᱚᱣᱟ᱾ ᱟᱫᱚ ᱚᱱᱠᱟᱜᱮ ᱫᱤᱱ ᱫᱤᱱ ᱛᱮᱠᱚ ᱦᱟᱨᱟ ᱡᱩᱣᱟᱹᱱ ᱤᱫᱤᱜ ᱠᱟᱱᱛᱮ, ᱢᱟᱨᱟᱝ ᱵᱩᱨᱩ ᱫᱚ ᱟᱨᱦᱚᱸᱭ ᱢᱚᱱᱮ ᱢᱚᱱᱮ ᱛᱮ ᱢᱚᱱᱮ ᱡᱚᱝ ᱠᱟᱱᱟ, ᱱᱩᱠᱩ ᱦᱚᱸᱛᱚ ᱢᱤᱫ ᱮᱸᱜᱟᱛ ᱟᱯᱟᱛ ᱨᱮᱱ ᱜᱤᱫᱽᱨᱟᱹ ᱠᱟᱱᱟ ᱠᱚ, ᱱᱩᱠᱩ ᱦᱚᱸᱛᱚ ᱱᱩᱠᱩ ᱥᱩᱢᱩᱝ ᱛᱟᱦᱮᱸ ᱞᱮᱱᱠᱷᱟᱱ ᱵᱟᱝ ᱜᱟᱱᱚᱜᱼᱟ᱾ ᱟᱫᱚ ᱢᱤᱫ ᱫᱤᱱ ᱫᱚ ᱯᱤᱞᱪᱟ ᱴᱷᱮᱱᱮ ᱥᱮᱴᱮᱨ ᱜᱚᱫ ᱟᱠᱟᱱᱟ᱾ ᱟᱫᱚᱭ ᱢᱮᱛᱟᱭ ᱠᱟᱱᱟ, ᱮ ᱜᱚᱲᱚᱢ ᱠᱚᱲᱟ, ᱟᱨ ᱜᱤᱫᱟᱹᱨ ᱯᱤᱫᱟᱹᱨ ᱠᱚᱫᱚ ᱵᱟᱹᱧ ᱧᱮᱞᱮᱫ ᱠᱚᱫᱚ ᱦᱳ, ᱚᱠᱟ ᱠᱚᱛᱮᱭᱮᱱᱟ ᱠᱚ? ᱯᱤᱞᱪᱟ ᱫᱚᱭ ᱢᱮᱱᱫᱟ, ᱠᱩᱲᱤ ᱠᱚᱫᱚ ᱠᱚ ᱪᱟᱞᱟᱣ ᱟᱠᱟᱱᱟ ᱟᱲᱟᱜ ᱥᱟᱠᱟᱢ ᱪᱟᱨᱮᱡ ᱯᱮᱴᱮᱡ ᱟᱹᱜᱩ, ᱟᱨ ᱠᱚᱲᱟ ᱠᱚᱫᱚ ᱠᱚ ᱪᱟᱞᱟᱣ ᱟᱠᱟᱱᱟ ᱠᱩᱞᱟᱹᱭ ᱢᱟᱸᱫᱟᱞ ᱥᱤᱧ ᱥᱟᱨᱚᱢ ᱥᱮᱸᱫᱽᱨᱟ᱾ ᱮ ᱜᱚᱲᱚᱢ ᱠᱚᱲᱟ, ᱦᱤᱡᱩᱜ ᱦᱤᱡᱩᱜ ᱛᱮ ᱵᱟᱝ, ᱩᱱᱠᱩ ᱵᱤᱨ ᱫᱷᱟᱨᱮ ᱨᱮ ᱠᱩᱲᱤ ᱠᱚ ᱥᱟᱞᱟᱜ ᱤᱧ ᱧᱟᱯᱟᱢ ᱞᱮᱱᱟ᱾ ᱮᱠᱫᱚᱢ ᱞᱟᱹᱴᱩ ᱞᱟᱹᱴᱩ ᱠᱚ ᱠᱷᱟᱞᱟᱜ ᱟᱠᱟᱫᱟ, ᱟᱨ ᱢᱤᱫ ᱠᱷᱟᱞᱟᱜ ᱠᱟᱛᱮ ᱟᱲᱟᱜ ᱥᱟᱠᱟᱢ ᱡᱚ ᱵᱤᱞᱤ ᱠᱚ ᱥᱟᱡᱟᱣ ᱟᱠᱟᱫᱟ ᱟᱨ ᱠᱚ ᱡᱚᱢ ᱮᱫᱟ᱾ ᱜᱟᱯ, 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 ᱜᱟᱯ᱾ ᱫᱚ ᱥᱟᱹᱨᱤ ᱜᱮ? ᱫᱚ ᱦᱮᱸ ᱜᱚᱲᱚᱢ ᱠᱚᱲᱟ, ᱱᱤᱛ ᱜᱤᱧ ᱧᱮᱞ ᱦᱚᱴᱚ ᱠᱟᱜ ᱠᱚᱣᱟ᱾ ᱫᱚ ᱳᱦᱳ, ᱚᱱᱟ ᱛᱮᱜᱮ ᱜᱚᱲᱚᱢ ᱵᱟ, ᱚᱲᱟᱜ ᱛᱮᱫᱚ ᱛᱷᱚᱲᱟ ᱛᱷᱚᱲᱟ ᱠᱚ ᱟᱹᱜᱩᱭᱟ, ᱟᱨ ᱩᱱᱤ ᱵᱩᱲᱦᱤ ᱫᱚ ᱡᱟᱹᱱᱤᱡ ᱠᱚ ᱮᱢ ᱩᱠᱩ ᱞᱟᱦᱟᱣᱟᱭᱟ, ᱟᱨ ᱟᱞᱮ ᱠᱚᱲᱟ ᱠᱚᱫᱚ ᱛᱷᱚᱲᱟ ᱛᱷᱚᱲᱟᱭ ᱮᱢᱟ ᱞᱮᱭᱟ᱾ ᱱᱚᱜᱼᱚ ᱱᱚᱝᱠᱟ ᱩᱠᱩ ᱪᱩᱠᱩ ᱡᱚᱢ ᱠᱚ ᱥᱮᱬᱟᱣ ᱟᱠᱟᱫᱟ᱾ ᱦᱮᱡ ᱛᱮᱫ ᱠᱚ ᱦᱮᱡ ᱦᱚᱪᱚᱣᱟ᱾ ᱛᱮᱦᱮᱧ ᱫᱚ ᱦᱟᱸᱜ ᱯᱤᱞᱪᱩ ᱫᱚ ᱵᱷᱟᱹᱜᱤ ᱴᱷᱤᱠ ᱛᱮᱧ ᱨᱤᱫᱮ ᱠᱟᱱ ᱫᱚ, ᱵᱟᱹᱧ ᱵᱟᱛᱟᱣᱮᱫ ᱫᱚ᱾ ᱱᱚᱜᱼᱚ ᱱᱚᱝᱠᱟ ᱟᱞᱮ ᱯᱷᱟᱹᱠᱤ ᱠᱟᱛᱮ ᱮ ᱡᱚᱢ ᱮᱫᱟ᱾ ᱮᱢᱚᱱ ᱨᱟᱹᱜᱤ ᱨᱟᱹᱜᱤ ᱦᱚᱴᱚ ᱠᱟᱫᱮᱭᱟ, ᱮᱠᱫᱚᱢ ᱵᱟᱪᱷᱟ ᱜᱩᱲ ᱯᱤᱴᱷᱟᱹ ᱞᱮᱠᱟᱭ ᱯᱷᱩᱞᱟᱹᱣ ᱦᱚᱴᱚ ᱠᱟᱫᱮᱭᱟ, ᱯᱚᱠ ᱯᱚᱠ ᱯᱚᱠᱚᱜ ᱨᱚᱴᱮ ᱞᱮᱠᱟ᱾ ᱡᱮᱢᱱᱤᱢ ᱴᱷᱮᱯ ᱠᱚᱣᱟ ᱛᱮᱢᱱᱤ ᱠᱚ ᱯᱷᱩᱞᱟᱹᱜᱼᱟ, ᱟᱨ ᱛᱟᱲᱟᱢ ᱨᱮᱱᱟᱜ ᱢᱟ ᱰᱷᱚᱝ ᱵᱟᱹᱱᱩᱜ᱾ ᱟᱨ ᱫᱚᱥᱟᱨ ᱦᱤᱞᱳᱜ ᱦᱚᱸ ᱚᱱᱠᱟ ᱜᱮ ᱯᱤᱞᱪᱩ ᱴᱷᱮᱱᱮ ᱥᱮᱴᱮᱨ ᱜᱚᱫ ᱟᱠᱟᱱᱟ᱾ ᱩᱱᱤ ᱦᱚᱸ ᱚᱱᱠᱟ ᱜᱮ ᱢᱮᱛᱟᱭ ᱠᱟᱱᱟ, "ᱮ ᱜᱚᱲᱚᱢ ᱠᱩᱲᱤ, ᱜᱤᱫᱟᱹᱨ ᱯᱤᱫᱟᱹᱨ ᱠᱚᱫᱚ ᱠᱚ ᱚᱠᱟ ᱠᱚᱛᱮᱭᱮᱱᱟ?" ᱩᱱᱤ ᱦᱚᱸ ᱥᱟᱹᱨᱤ ᱠᱟᱛᱷᱟᱭ ᱞᱟᱹᱭ ᱮᱫᱟ, ᱠᱚᱲᱟ ᱠᱚᱫᱚ ᱠᱩᱞᱟᱹᱭ ᱢᱟᱸᱫᱟᱨ ᱥᱮᱸᱫᱽᱨᱟ, ᱠᱩᱲᱤ ᱠᱚᱫᱚ ᱟᱲᱟᱜ ᱥᱟᱠᱟᱢ ᱡᱚ ᱵᱤᱞᱤ ᱟᱹᱜᱩ ᱠᱚ ᱪᱟᱞᱟᱣ ᱟᱠᱟᱱᱟ᱾ ᱮ ᱜᱚᱲᱚᱢ ᱠᱩᱲᱤ, ᱵᱟᱲᱟᱭᱟᱢ, ᱚᱱᱟ ᱢᱩᱰᱩ ᱫᱷᱟᱨᱮ ᱨᱮ ᱵᱟᱝ, ᱠᱚᱲᱟ ᱠᱚ ᱥᱟᱞᱟᱜ ᱤᱧ ᱧᱟᱯᱟᱢ ᱞᱮᱱᱟ ᱟᱨ ᱞᱟᱹᱴᱩ ᱞᱟᱹᱴᱩ ᱠᱚ ᱠᱷᱟᱞᱟᱜ ᱟᱠᱟᱫᱟ, ᱟᱨ ᱚᱱᱟ ᱠᱷᱟᱞᱟᱜ ᱨᱮ ᱵᱟᱝ, ᱢᱤᱫ ᱠᱷᱟᱞᱟᱜ ᱠᱟᱛᱮ ᱡᱤᱞ ᱠᱚ ᱥᱟᱡᱟᱣ ᱟᱠᱟᱫᱟ ᱟᱨ ᱠᱚ ᱡᱚᱢ ᱮᱫᱟ, ᱜᱟᱯ ᱜᱟᱯ, ᱜᱟᱯ ᱜᱟᱯ, ᱨᱟᱴ ᱯᱟᱴ, ᱨᱟᱴ ᱯᱟᱴ ᱠᱚ ᱛᱚᱜᱚᱡ ᱮᱫᱟ᱾ ᱫᱟ ᱥᱟᱹᱨᱤ ᱜᱮ? ᱫᱟ ᱦᱮᱸ ᱜᱚᱲᱚᱢ ᱠᱩᱲᱤ, ᱱᱤᱛ ᱜᱤᱧ ᱧᱮᱞ ᱦᱚᱴᱚ ᱠᱟᱫ ᱠᱚᱣᱟ᱾ ᱫᱟ ᱳᱦᱳ, ᱚᱱᱟ ᱛᱮᱜᱮ ᱜᱚᱲᱚᱢ ᱵᱟ, ᱩᱱᱤ ᱦᱟᱲᱟᱢ ᱫᱚ ᱡᱟᱹᱱᱤᱡ ᱠᱚ ᱮᱢ ᱩᱠᱩᱣᱟᱭᱟ, ᱟᱨ ᱤᱧ ᱫᱚ ᱚᱱᱟᱜᱮ ᱤᱥᱤᱱᱟᱹᱧ ᱵᱟᱥᱟᱝᱟᱹᱧ ᱟᱨ ᱥᱟᱱᱟᱢ ᱦᱚᱲ ᱴᱷᱮᱱᱤᱧ ᱦᱟᱹᱴᱤᱧᱟ᱾ ᱳᱦᱳ, ᱱᱚᱜᱼᱚ ᱱᱚᱝᱠᱟ ᱩᱠᱩ ᱪᱩᱠᱩ ᱠᱚ ᱡᱚᱢ ᱮᱫᱟ᱾ ᱦᱮᱡ ᱛᱮᱫ ᱠᱚ ᱦᱤᱡᱩᱜ ᱢᱟ, ᱛᱮᱦᱮᱧ ᱫᱚ ᱦᱟᱸᱜ ᱵᱮᱞᱪᱟ ᱫᱚ ᱵᱷᱟᱜᱮ ᱴᱷᱤᱠ ᱛᱮᱧ ᱨᱤᱫᱮ ᱠᱟᱱ ᱫᱚ, ᱮᱠᱫᱚᱢ ᱥᱟᱥᱟᱝ ᱨᱤᱫ ᱞᱮᱠᱟᱧ ᱞᱮᱢᱮᱧ ᱞᱮᱢᱮᱧ ᱠᱟᱱ ᱫᱚ ᱵᱟᱹᱧ ᱵᱟᱛᱟᱣᱮᱫ ᱫᱚ᱾ ᱵᱟᱵᱟ ᱯᱤᱞᱪᱩ ᱦᱚᱸ ᱟᱹᱰᱤ ᱥᱟᱦᱚᱥ ᱮ ᱫᱮᱠᱷᱟᱣ ᱮᱫᱟ᱾ ᱮᱭ ᱛᱚ ᱠᱟᱛᱷᱟᱭ, ᱩᱱᱤ ᱦᱚᱸ ᱮᱠᱫᱚᱢ ᱨᱟᱹᱜᱤ ᱛᱮ ᱮᱠᱫᱚᱢ ᱛᱩᱧ ᱥᱩᱠᱨᱤ ᱞᱮᱠᱟ ᱴᱟᱱ ᱴᱟᱱᱟᱣ ᱦᱚᱴᱚ ᱠᱟᱫᱮᱭᱟ᱾ ᱮᱭ ᱛᱚ ᱠᱩᱲᱤ ᱠᱚᱦᱚᱸ ᱠᱚ ᱥᱮᱴᱮᱨ ᱜᱚᱫ ᱟᱠᱟᱱᱟ ᱟᱲᱟᱜ ᱥᱟᱠᱟᱢ ᱡᱚ ᱵᱤᱞᱤ ᱠᱷᱚᱱ, ᱟᱨ ᱠᱚᱲᱟ ᱠᱚᱦᱚᱸ ᱠᱚ ᱵᱚᱞᱚ ᱜᱚᱫ ᱟᱠᱟᱱᱟ ᱥᱮᱸᱫᱽᱨᱟ ᱠᱟᱨᱠᱟ ᱠᱷᱚᱱ᱾ ᱟᱨ ᱯᱤᱞᱪᱟ ᱟᱨ ᱯᱤᱞᱪᱤ ᱫᱚ ᱠᱟᱹᱣᱡᱟᱹ ᱠᱷᱟᱹᱯᱟᱹᱨᱤᱭᱟᱹ ᱠᱤᱱ ᱮᱦᱚᱵ ᱠᱮᱫᱟ᱾ ᱮᱢᱚᱱ ᱠᱤᱱ ᱠᱷᱟᱹᱯᱟᱹᱨᱤ ᱠᱟᱱᱟ, ᱠᱷᱟᱹᱯᱟᱹᱨᱤ ᱠᱷᱟᱹᱯᱟᱹᱨᱤ ᱛᱮ ᱛᱟᱭᱚᱢ ᱛᱮᱫᱚ ᱯᱤᱞᱪᱤ ᱫᱚᱭ ᱞᱮᱛᱲᱟᱣ ᱚᱪᱚᱜ ᱠᱟᱱᱟ᱾ ᱯᱤᱞᱪᱤ ᱫᱚ ᱦᱮᱱᱮ ᱯᱷᱮᱱᱮ, ᱦᱮᱱᱮ ᱯᱷᱮᱱᱮ ᱫᱟᱹᱲ ᱤᱫᱤᱭᱮᱫᱟ᱾ ᱮᱭ ᱛᱚ ᱞᱮᱛᱲᱟᱣ ᱚᱪᱚ ᱧᱮᱞ ᱛᱮ ᱯᱤᱞᱪᱟ ᱫᱚ ᱟᱨᱦᱚᱸ ᱮᱠᱫᱚᱢ ᱫᱟᱫᱟᱞ ᱜᱮ ᱡᱷᱩᱠᱟᱹᱲ ᱠᱟᱱᱟ᱾ ᱟᱨ ᱚᱱᱟ ᱵᱷᱟᱜᱽᱣᱟ ᱫᱚᱭ ᱵᱷᱩᱲᱩᱡ ᱠᱮᱫᱟᱭ, ᱴᱟᱹᱭᱤ ᱠᱮᱫᱟᱭ, ᱵᱷᱩᱲᱩᱡ ᱠᱮᱫᱟᱭ, ᱴᱟᱹᱭᱤ ᱠᱮᱫᱟᱭ᱾ ᱥᱟᱹᱨᱤᱜᱮ ᱵᱟᱵᱟ ᱦᱚᱲ ᱠᱟᱹᱯᱷᱟᱹᱨᱤ ᱨᱮ ᱮᱠᱫᱚᱢ ᱵᱟᱝ ᱫᱚ ᱚᱱᱟ ᱰᱮᱸᱜᱟ ᱨᱮᱜᱮ ᱵᱮᱥᱤ ᱫᱟᱲᱮ ᱠᱚ ᱟᱹᱭᱠᱟᱹᱣ, ᱚᱱᱟ ᱩᱨᱤᱡ ᱠᱚᱨᱟᱣᱟᱜ ᱠᱚ ᱵᱷᱩᱲᱩᱡ ᱠᱮᱫ ᱜᱮ, ᱟᱨ ᱮᱠᱫᱚᱢ ᱠᱚ ᱰᱮᱸᱜᱟ ᱠᱩᱪ ᱠᱩᱪ ᱪᱟᱞᱟᱜ ᱟᱨ ᱠᱚ ᱫᱟᱫᱟᱞ ᱜᱮᱠᱚ ᱡᱷᱩᱠᱟᱹᱲᱟ᱾ ᱟᱨ ᱢᱮᱛᱟᱭ ᱠᱟᱱᱟ, "ᱟᱢ ᱫᱚ ᱮᱠᱫᱚᱢ ᱱᱤᱛ ᱜᱮ ᱩᱰᱩᱠ ᱪᱟᱞᱟᱣ ᱜᱚᱫᱚᱜ ᱢᱮ, ᱟᱨ ᱱᱩᱠᱩ ᱜᱤᱫᱟᱹᱨ ᱯᱤᱫᱟᱹᱨ ᱠᱚᱫᱚ ᱫᱚᱦᱚ ᱦᱚᱴᱚ ᱠᱟᱠᱚ ᱢᱮ᱾ ᱱᱩᱠᱩ ᱜᱤᱫᱟᱹᱨ ᱯᱤᱫᱟᱹᱨ ᱫᱚᱠᱚ ᱤᱧ ᱨᱮᱱ ᱠᱟᱱᱟ᱾ ᱱᱚᱜᱼᱚ ᱱᱚᱰᱮ ᱩᱫᱩᱜ ᱜᱚᱫᱚᱜ ᱠᱟᱱᱟ, ᱱᱩᱠᱩ ᱜᱤᱫᱟᱹᱨ ᱯᱤᱫᱟᱹᱨ ᱫᱚᱠᱚ ᱤᱧ ᱨᱮᱱ ᱠᱟᱱᱟ᱾ ᱟᱢ ᱫᱚ ᱮᱠᱫᱚᱢ ᱱᱤᱛ ᱜᱮ ᱩᱰᱩᱠ ᱪᱟᱞᱟᱣ ᱜᱚᱫᱚᱜ ᱢᱮ᱾ ᱟᱫᱚ ᱩᱱᱤᱭᱟᱜ ᱫᱚ ᱪᱮᱫ ᱫᱟᱹᱞ ᱜᱟᱞᱟᱣ ᱟᱠᱟᱱ ᱛᱟᱭᱟ ᱠᱚᱲᱟ ᱦᱚᱲᱟᱜ ᱫᱚ? ᱪᱮᱫᱟᱜ ᱵᱟᱭ ᱜᱟᱱᱟ? ᱟᱨ ᱩᱱᱤ ᱫᱚ ᱮᱱᱛᱮ ᱩᱱᱟᱹᱜ ᱜᱟᱱ ᱜᱤᱫᱽᱨᱟᱹ ᱠᱚ ᱡᱟᱱᱟᱢ ᱟᱠᱟᱱᱟ᱾ ᱟᱨ ᱟᱡ ᱜᱮ ᱠᱟᱛᱷᱟᱭ ᱵᱤᱨᱚᱜ ᱠᱟᱱᱟ, ᱢᱮᱱᱫᱟ, "ᱤᱧ ᱨᱮᱱ ᱜᱤᱫᱽᱨᱟᱹ᱾" ᱟᱨ ᱱᱤᱛ ᱦᱚᱸ ᱧᱮᱞ ᱠᱚᱯᱮ, ᱢᱤᱫᱴᱮᱱ ᱦᱚᱸ ᱵᱟᱵᱟ ᱛᱟᱠᱚ ᱴᱷᱮᱱ ᱜᱤᱫᱽᱨᱟᱹ ᱵᱟᱹᱱᱩᱜ ᱠᱚᱣᱟ᱾ ᱟᱨ ᱚᱲᱟᱜ ᱨᱮ ᱠᱟᱹᱯᱷᱟᱹᱨᱤ ᱡᱚᱠᱷᱟᱡ ᱫᱚᱠᱚ ᱢᱮᱱᱟ, "ᱤᱧ ᱨᱮᱱ ᱜᱤᱫᱽᱨᱟᱹ᱾" ᱟᱨ ᱜᱚᱜᱚ ᱛᱟᱠᱚ ᱴᱷᱮᱱ ᱫᱚ ᱛᱤᱱᱟᱹᱜ ᱜᱤᱫᱽᱨᱟᱹ ᱢᱮᱱᱟᱜ ᱠᱚᱣᱟ, ᱚᱠᱚᱭᱴᱟᱜ ᱫᱚᱭ ᱨᱮᱵᱮ ᱟᱠᱟᱱᱟ, ᱚᱠᱚᱭᱴᱟᱜ ᱫᱚᱭ ᱡᱟᱹᱯᱤᱫ ᱮᱫᱟ, ᱟᱨ ᱩᱱᱠᱩ ᱫᱚ ᱟᱨᱟᱢ ᱥᱮᱠᱚ ᱫᱩᱲᱩᱵ ᱟᱠᱟᱱᱟ ᱮᱠᱫᱚᱢ ᱰᱟᱸᱰ ᱛᱮ᱾ ᱟᱨ ᱚᱲᱟᱜ ᱨᱮᱫᱚ ᱠᱚ ᱢᱮᱱᱟ, "ᱤᱧ ᱨᱮᱱ ᱜᱤᱫᱽᱨᱟᱹ᱾" ᱟᱫᱚ ᱩᱱ ᱡᱚᱠᱷᱟᱱ ᱜᱮ ᱯᱮᱞᱪᱟ ᱫᱚᱭ ᱥᱮᱴᱮᱨ ᱜᱚᱫ ᱟᱠᱟᱱᱟ ᱟᱨᱮ ᱢᱮᱛᱟ ᱠᱤᱱ ᱠᱟᱱᱟ, "ᱮ ᱜᱚᱲᱚᱢ ᱠᱚᱲᱟ, ᱮ ᱜᱚᱲᱚᱢ ᱠᱩᱲᱤ, ᱪᱤᱠᱟᱹᱭᱮᱱᱟ ᱵᱮᱱ ᱜᱚᱲᱚᱢ ᱠᱚᱲᱟ, ᱪᱤᱠᱟᱹᱭᱮᱱᱟ ᱵᱮᱱ ᱜᱚᱲᱚᱢ ᱠᱩᱲᱤ, ᱟᱨ ᱪᱤᱠᱟᱹᱭᱮᱱᱟ ᱵᱮᱱ?" ᱟᱡ ᱜᱮ ᱠᱟᱛᱷᱟᱭ ᱩᱨᱟᱹᱞᱮᱭᱟ᱾ ᱯᱤᱞᱪᱟ ᱦᱚᱸᱭ ᱞᱟᱹᱭᱫᱟ ᱟᱡ ᱞᱮᱠᱟ, ᱯᱤᱞᱪᱤ ᱦᱚᱸᱭ ᱞᱟᱹᱭᱫᱟ ᱟᱡ ᱞᱮᱠᱟ᱾ ᱟᱫᱚᱭ ᱢᱮᱱᱫᱟ, "ᱚᱱᱠᱟ ᱫᱚ ᱵᱟᱝ ᱦᱳ, ᱜᱤᱫᱟᱹᱨ ᱯᱤᱫᱟᱹᱨ ᱫᱚᱧ ᱦᱟᱹᱴᱤᱧ ᱟᱵᱮᱱᱟ᱾" ᱟᱫᱚ ᱠᱟᱛᱷᱟᱭ ᱛᱷᱩᱠᱩᱢ ᱛᱷᱟᱠᱟᱢ ᱵᱟᱲᱟ ᱠᱟᱫ ᱠᱤᱱᱟᱹᱭ ᱟᱨ ᱜᱤᱫᱟᱹᱨ ᱯᱤᱫᱟᱹᱨ ᱫᱚᱭ ᱦᱟᱹᱴᱤᱧᱟᱫ ᱠᱤᱱᱟᱹ᱾ ᱯᱤᱞᱪᱟ ᱫᱚᱭ ᱮᱢᱟᱫᱮᱭᱟ ᱥᱟᱛᱴᱤ ᱠᱚᱲᱟ, ᱯᱤᱞᱪᱤ ᱫᱚᱭ ᱮᱢᱟᱫᱮᱭᱟ ᱟᱴᱴᱤ ᱠᱩᱲᱤ, ᱟᱨᱮ ᱢᱮᱛᱟ ᱠᱤᱱ ᱠᱟᱱᱟ, "ᱟᱵᱮᱱ ᱫᱚ ᱢᱤᱫ ᱴᱷᱮᱱ ᱫᱚ ᱟᱞᱚᱵᱮᱱ ᱛᱟᱦᱮᱱᱟ, ᱡᱩᱫᱟᱹ ᱡᱩᱫᱟᱹ ᱛᱟᱦᱮᱱ ᱵᱮᱱ, ᱮᱸᱰᱮᱠᱷᱟᱱ ᱵᱟᱵᱮᱱ ᱧᱟᱯᱟᱢᱟ, ᱛᱚᱵᱮ ᱵᱟᱵᱮᱱ ᱛᱟᱯᱟᱢᱟ᱾" ᱟᱫᱚ ᱯᱤᱞᱪᱟ ᱫᱚᱭ ᱢᱮᱛᱟᱭ ᱠᱟᱱᱟ, "ᱟᱢ ᱫᱚ ᱠᱷᱟᱲᱮᱨᱟᱭ ᱵᱤᱨ ᱤᱫᱤ ᱠᱚᱢ", ᱯᱤᱞᱪᱤ ᱫᱚᱭ ᱢᱮᱛᱟᱭ ᱠᱟᱱᱟ, "ᱟᱢ ᱫᱚ ᱥᱩᱲᱩᱠᱩᱡ ᱵᱤᱨ ᱰᱟᱨᱦᱟᱣ ᱠᱚᱢ, ᱚᱱᱟ ᱫᱚ ᱡᱩᱫᱟᱹ ᱡᱩᱫᱟᱹ ᱜᱮᱭᱟ, ᱮᱸᱰᱮᱠᱷᱟᱱ ᱡᱩᱫᱟᱹ ᱡᱩᱫᱟᱹ ᱵᱮᱱ ᱛᱟᱦᱮᱱᱚᱜᱼᱟ᱾" ᱟᱫᱚ ᱮᱭ ᱛᱚ ᱦᱚᱸᱜᱼᱚᱭ ᱡᱷᱚᱜᱽᱲᱟ ᱫᱚᱭ ᱥᱨᱤᱥᱴᱤ ᱠᱮᱫ ᱛᱟᱹᱠᱤᱱᱟ᱾ ᱚᱱᱟᱛᱮ ᱱᱤᱛ ᱨᱮᱦᱚᱸ ᱚᱱᱠᱟ ᱜᱮ ᱦᱟᱲᱟᱢ ᱵᱩᱲᱦᱤ ᱫᱚ ᱛᱷᱚᱲᱟ ᱛᱷᱚᱲᱟ ᱫᱚᱵᱚᱱ ᱠᱷᱟᱹᱯᱟᱹᱨᱤᱜ ᱜᱮᱭᱟ᱾ ᱡᱟᱦᱟᱱᱟᱜ ᱜᱮ ᱵᱚᱞᱮ, ᱚᱱᱟ ᱫᱚᱠᱚ ᱢᱮᱛᱟᱜᱼᱟ ᱮᱲᱮ ᱮᱲᱮ ᱠᱷᱟᱹᱯᱟᱹᱨᱤ, ᱥᱟᱹᱨᱤ ᱥᱟᱹᱨᱤ ᱫᱚ ᱵᱟᱝ᱾ ᱟᱫᱚ ᱚᱱᱠᱟ ᱜᱮ ᱩᱱ ᱚᱠᱛᱚ ᱨᱮᱦᱚᱸ ᱚᱱᱠᱟ ᱠᱚ ᱥᱮᱨᱮᱧ ᱞᱮᱫᱟ᱾ ᱯᱤᱞᱪᱟ ᱯᱤᱞᱪᱤ ᱫᱚᱠᱤᱱ ᱠᱷᱟᱹᱯᱟᱹᱨᱤᱭᱮᱱ, ᱜᱤᱫᱟᱹᱨ ᱯᱤᱫᱟᱹᱨ ᱠᱤᱱ ᱦᱟᱯᱟᱴᱤᱧᱟ᱾ ᱯᱤᱞᱪᱟ ᱯᱤᱞᱪᱤ ᱫᱚᱠᱤᱱ ᱠᱷᱟᱹᱯᱟᱹᱨᱤ ᱠᱚᱣᱟ᱾ ᱪᱟᱞᱟᱣ ᱠᱟᱛᱮ ᱜᱮ ᱯᱤᱞᱪᱟ ᱫᱚ ᱢᱮᱛᱟ ᱠᱚ ᱠᱟᱱᱟᱭ, ᱮ ᱵᱮᱴᱟ ᱛᱟᱠᱚ, ᱟᱯᱮ ᱫᱚ ᱠᱷᱟᱲᱮᱨᱟᱭ ᱨᱮᱜᱮ ᱥᱮᱸᱫᱽᱨᱟ ᱠᱟᱨᱠᱟᱭ ᱯᱮ, ᱥᱩᱲᱩᱠᱩᱭ ᱥᱮᱫ ᱫᱚ ᱟᱞᱚ ᱟᱛᱟ ᱯᱮᱭᱟ᱾ ᱚᱱᱛᱮ ᱫᱚ ᱟᱹᱰᱤ ᱥᱤᱧ ᱥᱟᱫᱚᱢ ᱞᱟᱹᱜᱽᱨᱩ ᱥᱮᱛᱟ ᱢᱮᱱᱟᱜ ᱠᱚᱣᱟ, ᱡᱟᱦᱟᱸ ᱞᱮᱠᱟ ᱠᱚ ᱛᱟᱹᱦᱩᱲ ᱯᱮᱭᱟ᱾ ᱟᱫᱚ ᱵᱟᱵᱟᱭ ᱵᱟᱨᱚᱱ ᱠᱮᱫ ᱛᱮ ᱠᱚᱲᱟ ᱠᱚᱦᱚᱸ ᱟᱸᱡᱚᱢ ᱠᱮᱫᱟ ᱠᱚ᱾ ᱮᱭ ᱛᱚ ᱠᱩᱲᱤ ᱠᱚᱦᱚᱸ ᱯᱤᱞᱪᱤ ᱢᱮᱛᱟ ᱠᱚ ᱠᱟᱱᱟ, ᱮ ᱵᱤᱴᱤ ᱛᱮᱠᱚ, ᱟᱯᱮ ᱦᱚᱸ ᱥᱩᱲᱩᱠᱩᱡ ᱨᱮᱜᱮ ᱟᱲᱟᱜ ᱥᱟᱠᱟᱢ, ᱡᱚ ᱵᱤᱞᱤ, ᱥᱟᱠᱟᱢ ᱦᱮᱡ, ᱪᱟᱨᱮᱡ ᱯᱮᱴᱮᱡ ᱫᱚ ᱪᱟᱞᱟᱜ ᱯᱮ᱾ ᱦᱟᱱᱟ ᱠᱷᱟᱲᱮᱨᱟᱭ ᱥᱮᱫ ᱫᱚ ᱟᱞᱚ ᱟᱛᱟ ᱯᱮᱭᱟ᱾ ᱚᱱᱛᱮ ᱫᱚ ᱟᱹᱰᱤ ᱥᱟᱸᱜᱮ ᱥᱤᱧ ᱥᱟᱫᱚᱢ ᱞᱟᱹᱜᱽᱨᱩ ᱥᱮᱛᱟ ᱢᱮᱱᱟᱜ ᱠᱚᱣᱟ, ᱡᱟᱦᱟᱸ ᱞᱮᱠᱟ ᱠᱚ ᱛᱟᱹᱦᱩᱲ ᱯᱮᱭᱟ᱾ ᱟᱯᱮ ᱫᱚ ᱠᱩᱲᱤ ᱜᱤᱫᱽᱨᱟᱹ ᱵᱟᱝ ᱯᱮ ᱧᱤᱨ ᱫᱟᱲᱮᱭᱟᱜᱼᱟ᱾ ᱟᱫᱚ ᱜᱚᱜᱚᱭ ᱵᱟᱨᱚᱱ ᱠᱮᱫ ᱛᱮ ᱠᱩᱲᱤ ᱠᱚᱠᱚ ᱟᱸᱡᱚᱢ ᱠᱮᱫᱟ᱾ ᱮᱭ ᱛᱚ ᱠᱩᱲᱤ ᱠᱚᱫᱚ ᱟᱲᱟᱜ ᱥᱟᱠᱟᱢ ᱡᱚ ᱵᱤᱞᱤ ᱠᱚ ᱟᱹᱜᱩᱭ ᱛᱮ ᱩᱱᱠᱩ ᱫᱚ ᱴᱩᱝᱠᱤ ᱠᱚ ᱤᱫᱤᱭᱟ, ᱴᱩᱝᱠᱤ ᱨᱮᱠᱚ ᱥᱤᱵ ᱯᱮᱨᱮᱡ ᱠᱮᱫ ᱜᱮ, ᱟᱱᱮᱡ ᱫᱷᱟᱱᱮᱡ ᱡᱚᱢᱟᱱ ᱜᱮᱠᱚ ᱟᱨ ᱠᱚ ᱨᱩᱣᱟᱹᱲ ᱦᱤᱡᱩᱜᱼᱟ᱾ ᱠᱩᱲᱤ ᱠᱚ ᱡᱟᱦᱟᱸ ᱴᱷᱮᱡ ᱠᱚ ᱰᱮᱨᱟ ᱞᱮᱱᱟ, ᱚᱸᱰᱮ ᱫᱚᱠᱚ ᱢᱮᱛᱟᱜ ᱠᱟᱱᱟ ᱨᱟᱢᱲᱟ ᱜᱚᱰᱟ᱾ ᱠᱚᱲᱟ ᱠᱚ ᱡᱟᱦᱟᱸ ᱴᱷᱮᱡ ᱠᱚ ᱟᱰᱟ ᱞᱮᱱᱟ, ᱚᱸᱰᱮ ᱫᱚᱠᱚ ᱢᱮᱛᱟᱜ ᱠᱟᱱᱟ ᱨᱟᱦᱮᱲ ᱜᱚᱰᱟ᱾ ᱦᱤᱡᱩᱜ ᱟᱠᱚ, ᱪᱟᱞᱟᱜ ᱟᱠᱚ ᱟᱱᱟ ᱜᱚᱱᱟ, ᱠᱩᱲᱤ ᱠᱚᱫᱚ ᱨᱟᱢᱲᱟ ᱜᱚᱰᱟ ᱨᱮᱠᱚ ᱵᱟᱥᱟ ᱠᱮᱫᱟ᱾ ᱟᱫᱚ ᱰᱟᱹᱰᱤ ᱛᱟᱦᱮᱸ ᱠᱟᱱᱟ, ᱚᱱᱟ ᱠᱮᱨᱮ